ᱱᱚᱰᱮ ᱮᱢᱚᱱ ᱠᱳᱱᱳ ᱡᱤᱱᱤᱥ ᱵᱟᱹᱱᱩᱜᱼᱟ ᱡᱮ ᱵᱟᱞᱮ ᱥᱤᱠᱷᱱᱟᱹᱛ ᱫᱟᱲᱮᱭᱟᱫᱟ᱾ ᱥᱩᱠᱨᱤ ᱢᱮᱰᱤᱥᱤᱱ ᱠᱷᱚᱱᱟᱜ, ᱤᱧᱡᱮᱠᱥᱮᱱ ᱠᱷᱚᱱᱟᱜ, ᱠᱷᱟᱹᱥᱤ ᱠᱚᱨᱚᱱ ᱠᱷᱚᱱᱟᱜ, ᱞᱮᱡᱽ ᱠᱟᱴᱟ ᱠᱷᱚᱱᱟᱜ, ᱰᱟᱴᱟ ᱤᱭᱟᱹ ᱠᱷᱚᱱᱟᱜ, ᱡᱷᱚᱛᱚ ᱠᱤᱪᱷᱩ ᱜᱮ ᱟᱞᱮ ᱞᱮ ᱥᱮᱬᱟ ᱟᱠᱟᱫᱟ᱾ ᱠᱩᱲᱤ ᱦᱚᱯᱚᱱ ᱦᱚᱭᱛᱮ ᱡᱮ ᱟᱞᱮ ᱠᱷᱟᱹᱥᱤ ᱠᱚᱨᱚᱱ ᱞᱮ ᱥᱮᱬᱟ ᱟᱠᱟᱫᱟ, ᱚᱱᱟ ᱜᱮ ᱦᱩᱭᱩᱜ ᱠᱟᱱᱟ ᱡᱷᱚᱛᱚ ᱠᱷᱚᱱᱟᱜ ᱢᱟᱨᱟᱝ ᱠᱟᱛᱷᱟ᱾ ᱟᱛᱳ ᱚᱲᱟᱜ ᱨᱮ ᱵᱟᱵᱟ ᱦᱚᱲ ᱛᱟᱠᱚ ᱜᱮᱠᱚ ᱠᱷᱟᱹᱥᱤ ᱠᱚᱣᱟ᱾ ᱡᱩᱫᱤ ᱵᱤᱱ ᱞᱟᱹᱭᱟ ᱡᱮ ᱤᱧ ᱦᱚᱸᱧ ᱠᱷᱟᱹᱥᱤᱧ ᱥᱮᱬᱟᱭᱟ, ᱛᱚᱠᱷᱚᱱ ᱜᱮᱠᱚ ᱞᱟᱹᱭᱟ, "ᱟᱢ ᱵᱟᱹᱦᱩᱲᱤᱭᱟᱹ ᱦᱚᱭᱛᱮ ᱠᱷᱟᱹᱥᱤᱢ ᱥᱮᱬᱟᱭᱟ ᱥᱮ ᱟᱢ ᱠᱩᱲᱤ ᱦᱚᱯᱚᱱ ᱦᱚᱭᱛᱮ ᱠᱷᱟᱹᱥᱤᱢ ᱥᱮᱬᱟᱭᱟ?" ᱡᱟᱦᱟᱸ ᱨᱮ ᱵᱟᱵᱟ ᱦᱚᱲ ᱛᱟᱠᱚ ᱠᱚ ᱠᱷᱟᱹᱥᱤ ᱠᱚᱣᱟ, ᱚᱱᱟ ᱥᱩᱨ ᱜᱮ ᱟᱞᱮ ᱢᱟ ᱠᱩᱲᱤ ᱦᱚᱯᱚᱱ ᱫᱚ ᱥᱩᱨ ᱵᱟᱠᱚ ᱥᱩᱨ ᱦᱚᱪᱚ ᱟᱞᱮᱭᱟ᱾ ᱱᱚᱰᱮᱱᱟᱜ ᱡᱚᱢ ᱧᱩ ᱪᱮᱫ ᱞᱮᱠᱟ ᱛᱟᱦᱮᱸ ᱠᱟᱱ ᱛᱟᱯᱮᱭᱟ? ᱱᱚᱰᱮᱱᱟᱜ ᱡᱚᱢ ᱧᱩ ᱟᱹᱰᱤ ᱢᱚᱡᱽ, ᱟᱹᱰᱤ ᱱᱟᱯᱟᱭ᱾ ᱟᱞᱮ ᱡᱮ 4 ᱫᱤᱱ ᱞᱮ ᱛᱟᱦᱮᱸ ᱠᱟᱱᱟ, ᱡᱚᱢ ᱧᱩ ᱨᱮᱱᱟᱜ ᱠᱳᱱᱳ ᱮᱴᱠᱮᱴᱚᱬᱮ ᱵᱟᱝ ᱦᱩᱭ ᱠᱟᱱᱟ᱾ ᱢᱟᱱᱮ ᱢᱤᱫ ᱠᱟᱛᱷᱟ ᱨᱮ ᱥᱩᱠᱨᱤ ᱡᱮᱢᱚᱱ ᱠᱚ ᱦᱟᱨᱟᱜ ᱠᱟᱱᱟ ᱢᱟᱥᱮ ᱢᱟᱥᱮ ᱠᱩᱭᱤᱱᱴᱮᱞ ᱠᱩᱭᱤᱱᱴᱮᱞ, ᱟᱯᱮ ᱡᱩᱫᱤ ᱚᱱᱠᱟ ᱢᱤᱫ ᱢᱟᱥ ᱯᱮ ᱡᱚᱢ ᱠᱮᱭᱟ, ᱟᱯᱮ ᱠᱩᱭᱤᱱᱴᱮᱞ ᱠᱩᱭᱤᱱᱴᱮᱞ ᱯᱮ ᱢᱚᱴᱟ ᱠᱚᱜᱼᱟ᱾ ᱮᱠᱫᱚᱢ, ᱮᱠᱫᱚᱢ᱾ ᱡᱚᱢ ᱨᱮᱱᱟᱜ ᱠᱳᱱᱳ ᱚᱱᱚᱴᱚᱱ ᱜᱮ ᱵᱟᱝ ᱦᱩᱭ ᱠᱟᱱ ᱛᱟᱞᱮᱭᱟ᱾ ᱞᱟᱡᱟᱣ ᱵᱟᱵᱮᱱ ᱵᱩᱡᱮᱜᱼᱟ ᱡᱮ ᱥᱩᱠᱨᱤ ᱟᱹᱥᱩᱞ ᱠᱚᱵᱮᱱ ᱥᱮᱬᱟ ᱵᱟᱲᱟᱭᱮᱜᱼᱟ, ᱮᱴᱟᱜ ᱠᱤᱪᱷᱩ ᱵᱮᱱ ᱥᱮᱬᱟ ᱠᱮᱭᱟ ᱥᱮ? ᱵᱟᱝ, ᱱᱚᱣᱟ ᱞᱟᱹᱭ ᱛᱮᱫᱚ ᱞᱟᱡᱟᱣ ᱫᱚ ᱵᱟᱹᱞᱤᱧ ᱟᱹᱭᱠᱟᱹᱣ ᱮᱫᱟ᱾ ᱟᱵᱚ ᱫᱚ ᱥᱟᱱᱛᱟᱲ ᱦᱚᱯᱚᱱ ᱠᱟᱱᱟ ᱵᱚᱱ᱾ ᱥᱩᱠᱨᱤ ᱢᱟ ᱟᱹᱰᱤ ᱫᱤᱱ ᱠᱷᱚᱱᱟᱜ ᱜᱮᱵᱚᱱ ᱪᱟᱥᱮᱫ ᱠᱚ᱾ ᱟᱹᱰᱤ ᱢᱟᱨᱟᱝ ᱜᱚᱨᱚᱵᱽ ᱟᱱᱟᱜ ᱠᱟᱛᱷᱟ ᱠᱟᱱᱟ᱾ ᱢᱚᱱᱮ ᱦᱩᱭᱩᱜ ᱠᱟᱱᱟ ᱟᱯᱮ ᱡᱚᱛᱚ ᱰᱟᱠᱛᱟᱨ ᱯᱮ ᱥᱮᱬᱟᱭᱮᱜᱼᱟ᱾ ᱛᱚ ᱥᱟᱱᱟᱢ ᱫᱤᱥᱚᱢ ᱦᱚᱲ ᱠᱚ ᱡᱚᱦᱟᱨ᱾ ᱛᱮᱦᱮᱧ ᱥᱟᱶᱛᱟ ᱮᱵᱷᱮᱱ ᱮ ᱥᱮᱴᱮᱨ ᱟᱠᱟᱱᱟ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ, ᱱᱚᱣᱟ ᱠᱟᱥᱤᱯᱩᱨ ᱛᱷᱟᱱᱟ ᱨᱮᱱᱟᱜ ᱡᱟᱦᱟᱸ ᱵᱷᱟᱛᱩᱭᱠᱮᱱᱫ ᱟᱛᱳ, ᱱᱚᱣᱟ ᱵᱷᱟᱛᱩᱭᱠᱮᱱᱫ ᱟᱛᱳ ᱨᱮᱜᱮ ᱥᱟᱶᱛᱟ ᱮᱵᱷᱮᱱ ᱢᱮᱱᱟᱭᱟ᱾ ᱟᱨ ᱡᱟᱦᱟᱸ ᱱᱚᱣᱟ ᱞᱳᱠᱮᱥᱚᱱ ᱠᱟᱱᱟ ᱢᱚᱝᱜᱚᱞ ᱴᱩᱰᱩ ᱰᱮᱨᱟ᱾ ᱦᱳᱭ, ᱛᱚ ᱱᱚᱣᱟ ᱢᱚᱝᱜᱚᱞ ᱴᱩᱰᱩ ᱰᱮᱨᱟ ᱨᱮ ᱛᱮᱦᱮᱧ ᱚᱱᱠᱟᱱᱟᱜ ᱢᱤᱫ ᱠᱟᱹᱢᱤ ᱦᱚᱨᱟ ᱫᱤᱥᱚᱢ ᱛᱟᱞᱟᱨᱮ ᱥᱟᱨ ᱥᱟᱫᱽᱞᱮ ᱟᱵᱚᱱ ᱠᱟᱱᱟ, ᱡᱟᱦᱟᱸ ᱫᱚ ᱵᱤᱴᱮᱠᱥ ᱯᱷᱟᱨᱢ ᱵᱟᱞᱟ᱾ ᱟᱨ ᱱᱚᱣᱟ ᱨᱮᱱ ᱯᱷᱟᱣᱩᱱᱰᱟᱨ ᱡᱟᱦᱟᱸᱭ ᱠᱟᱱᱟᱭ, ᱡᱟᱦᱟᱸᱭ ᱫᱚ ᱪᱤᱨᱜᱟᱹᱞ ᱴᱩᱰᱩ, ᱟᱨ ᱱᱩᱭ ᱫᱚ ᱮᱱᱠᱟᱱ ᱥᱮᱱᱠᱟᱱ ᱦᱚᱲ ᱫᱚᱭ ᱵᱟᱝ ᱠᱟᱱᱟ, ᱰᱟᱝᱨᱤ ᱜᱩᱯᱤ ᱦᱚᱲ ᱦᱚᱸᱭ ᱵᱟᱝ ᱠᱟᱱᱟ, ᱟᱨ ᱢᱩᱠᱷᱩ ᱥᱩᱠᱷᱩ ᱦᱚᱲ ᱦᱚᱸᱭ ᱵᱟᱝ ᱠᱟᱱᱟ᱾ ᱱᱩᱭ ᱫᱚ ᱚᱱᱠᱟᱱ ᱢᱤᱫ ᱢᱟᱹᱱᱢᱤ ᱠᱟᱱᱟᱭ, ᱵᱤᱴᱮᱠ ᱤᱞᱮᱠᱴᱨᱤᱠᱮᱞ ᱤᱧᱡᱤᱱᱤᱭᱟᱨ᱾ ᱦᱳᱭ, ᱡᱟᱦᱟᱸ ᱫᱚ ᱱᱚᱣᱟ ᱢᱟᱲᱟᱝ ᱦᱚᱸ ᱥᱟᱶᱛᱟ ᱮᱵᱷᱮᱱ ᱱᱚᱣᱟ ᱡᱟᱭᱜᱟ ᱨᱮ ᱦᱮᱡ ᱞᱮᱱᱟ, ᱡᱟᱦᱟᱸᱭ ᱫᱚ ᱤᱧᱡᱤᱱᱤᱭᱟᱨ ᱠᱟᱱᱟ ᱠᱤᱱ ᱵᱟᱨᱭᱟ ᱠᱚᱲᱟ ᱜᱤᱫᱽᱨᱟᱹ, ᱵᱟᱨᱭᱟ ᱵᱚᱭᱦᱟ, ᱢᱟᱭᱟᱝ ᱦᱟᱹᱴᱤᱧ, ᱟᱨ ᱩᱱᱠᱤᱱ ᱵᱟᱝᱢᱟ ᱥᱩᱠᱨᱤ ᱠᱤᱱ ᱪᱟᱥᱮᱫ ᱠᱚᱣᱟ᱾ ᱛᱚ ᱛᱮᱦᱮᱧ ᱥᱟᱶᱛᱟ ᱮᱵᱷᱮᱱ ᱱᱚᱣᱟ ᱠᱟᱛᱷᱟ ᱢᱮᱢᱮᱱ ᱥᱟᱱᱟᱭᱮ ᱠᱟᱱᱟ, ᱱᱚᱣᱟ ᱯᱷᱟᱨᱢ ᱨᱮᱱ ᱡᱟᱦᱟᱸᱭ ᱟᱥᱚᱞ ᱦᱚᱲ ᱠᱟᱱ ᱛᱟᱵᱚᱱᱟᱭ, ᱢᱮᱱᱫᱚ ᱢᱟᱱᱚᱛᱟᱱ ᱡᱤᱛᱮᱱ ᱴᱩᱰᱩ ᱜᱚᱢᱠᱮ, ᱱᱩᱭᱟᱜ ᱡᱟᱦᱟᱸ ᱠᱟᱛᱷᱟ ᱠᱟᱱ ᱛᱟᱭᱟ, ᱡᱩᱫᱤ ᱵᱟᱢ ᱧᱟᱢᱟ ᱪᱟᱹᱠᱨᱤ, ᱛᱚᱵᱮ ᱟᱹᱥᱩᱞ ᱠᱚᱢ ᱥᱩᱠᱨᱤ᱾ ᱡᱩᱫᱤ ᱵᱟᱢ ᱧᱟᱢᱟ ᱪᱟᱹᱠᱨᱤ, ᱛᱚᱵᱮ ᱟᱹᱥᱩᱞ ᱠᱚᱢ ᱥᱩᱠᱨᱤ᱾ ᱟᱞᱚᱢ ᱪᱟᱞᱟᱜᱼᱟ ᱪᱮᱱᱱᱟᱭ, ᱢᱩᱢᱵᱟᱭ, ᱢᱚᱦᱟᱨᱟᱥᱴᱨᱚ, ᱜᱩᱡᱽᱨᱟᱴ᱾ ᱪᱮᱫᱟᱜ ᱥᱮ ᱟᱢ ᱫᱚ ᱟᱹᱫᱤᱵᱟᱹᱥᱤ ᱠᱟᱱᱟᱢ, ᱟᱨ ᱟᱹᱫᱤᱵᱟᱹᱥᱤ ᱦᱩᱭ ᱠᱟᱛᱮ ᱡᱩᱫᱤ ᱱᱚᱣᱟ ᱵᱟᱢ ᱠᱟᱹᱢᱤᱭᱟ, ᱵᱟᱢ ᱟᱹᱥᱩᱞ ᱫᱟᱲᱮᱭᱟᱜᱼᱟ ᱩᱱᱤ ᱥᱟᱢᱟᱱᱱᱚ ᱢᱤᱫ ᱥᱩᱠᱨᱤ, ᱛᱟᱦᱚᱞᱮ ᱟᱢ ᱫᱚ ᱡᱟᱭᱡᱩᱜᱮᱢ ᱛᱟᱦᱮᱱᱟ ᱵᱷᱤᱠᱟᱹᱨᱤ᱾ ᱛᱮᱦᱮᱧ ᱡᱟᱦᱟᱸ ᱢᱟᱲᱟᱝ ᱦᱮᱡ ᱞᱮᱱᱟ, ᱚᱱᱟ ᱫᱤᱱ ᱨᱮ ᱧᱮᱞᱮᱜᱼᱟ ᱡᱟᱦᱟᱸ ᱛᱤᱱᱟᱹᱜ ᱠᱚ ᱥᱮᱴᱮᱨ ᱞᱮᱱᱟ ᱱᱚᱣᱟ ᱡᱟᱭᱜᱟ ᱨᱮ, ᱢᱮᱱᱠᱷᱟᱱ ᱛᱮᱦᱮᱧ ᱫᱚ ᱟᱹᱰᱤ ᱜᱟᱱ ᱦᱚᱲ ᱱᱚᱣᱟ ᱴᱨᱮᱱᱤᱝ ᱞᱟᱹᱜᱤᱫ ᱠᱚ ᱥᱮᱴᱮᱨ ᱟᱠᱟᱱᱟ᱾ ᱛᱚ ᱛᱮᱦᱮᱧ ᱡᱟᱦᱟᱸᱭ ᱠᱚ ᱥᱮᱴᱮᱨ ᱟᱠᱟᱱ, ᱱᱚᱰᱮ ᱥᱟᱱᱟᱢ ᱦᱚᱲ ᱵᱚᱱ ᱧᱮᱞᱮᱫ ᱠᱚᱣᱟ, ᱟᱨ ᱵᱤᱥᱮᱥ ᱠᱟᱭᱛᱮ ᱥᱟᱱᱛᱟᱲ ᱟᱹᱫᱤᱵᱟᱹᱥᱤ ᱠᱚ ᱞᱟᱹᱜᱤᱫ ᱜᱮ ᱱᱚᱝᱠᱟᱱ ᱴᱷᱟᱶ ᱮ ᱵᱮᱱᱟᱣ ᱟᱠᱟᱫᱼᱟ, ᱱᱚᱝᱠᱟᱱ ᱛᱩᱠᱟᱹᱭ ᱵᱮᱱᱟᱣ ᱟᱠᱟᱫᱼᱟ, ᱱᱚᱝᱠᱟᱱ ᱰᱮᱨᱟᱭ ᱵᱮᱱᱟᱣ ᱟᱠᱟᱫᱼᱟ, ᱱᱚᱰᱮ ᱠᱷᱚᱱ ᱟᱵᱚ ᱵᱚᱱ ᱦᱟᱨᱟ ᱵᱩᱨᱩ ᱫᱟᱲᱮᱭᱟᱜᱼᱟ᱾ ᱥᱩᱫᱷᱩ ᱡᱤᱛᱮᱱ ᱴᱩᱰᱩ ᱜᱚᱢᱠᱮ ᱥᱩᱢᱩᱝ ᱫᱚ ᱵᱟᱝ, ᱥᱟᱱᱟᱢ ᱡᱮᱜᱮᱛ ᱡᱟᱠᱟᱛ ᱨᱮᱱ ᱥᱟᱱᱛᱟᱲ ᱟᱹᱫᱤᱵᱟᱹᱥᱤ ᱠᱚ ᱞᱟᱹᱜᱤᱫ ᱱᱚᱣᱟ ᱡᱟᱭᱜᱟ ᱟᱵᱚᱭ ᱵᱮᱱᱟᱣ ᱟᱠᱟᱫ ᱛᱟᱵᱚᱱᱟ᱾ ᱢᱟᱥᱮ, ᱟᱵᱤᱱᱟᱜ ᱠᱟᱹᱴᱤᱡ ᱩᱯᱨᱩᱢ ᱵᱮᱱ ᱞᱟᱹᱭᱟ᱾ ᱟᱹᱞᱤᱧᱟᱜ ᱧᱩᱛᱩᱢ ᱫᱚ ᱚᱞᱟᱠᱟ ᱴᱩᱰᱩ, ᱥᱟᱞᱛᱳᱲᱟ ᱛᱷᱟᱱᱟ, ᱵᱟᱸᱠᱩᱲᱟ ᱡᱮᱞᱟ ᱠᱷᱚᱱ ᱞᱤᱧ ᱦᱮᱡ ᱟᱠᱟᱱᱟ᱾ ᱦᱳᱭ, ᱟᱭᱢᱟ ᱥᱟᱨᱦᱟᱣ᱾ ᱛᱚ ᱢᱟᱥᱮ, ᱛᱮᱦᱮᱧ ᱡᱟᱦᱟᱸ ᱟᱵᱮᱱ ᱛᱤᱨᱞᱟᱹ ᱦᱩᱭ ᱠᱟᱛᱮᱫ, ᱞᱟᱦᱟ ᱵᱟᱨ ᱡᱚᱠᱷᱚᱱ ᱞᱤᱧ ᱦᱮᱡ ᱞᱮᱱᱟ, ᱛᱚᱠᱷᱚᱱ ᱫᱚ ᱛᱤᱨᱞᱟᱹ ᱠᱚᱫᱚ ᱵᱟᱠᱚ ᱛᱟᱦᱮᱸ ᱠᱟᱱᱟ, ᱢᱮᱱᱠᱷᱟᱱ ᱟᱵᱮᱱ ᱛᱮᱦᱮᱧ ᱵᱮᱱ ᱥᱮᱴᱮᱨᱮᱱᱟ ᱱᱚᱣᱟ ᱡᱟᱭᱜᱟ ᱨᱮ, ᱪᱮᱫ ᱢᱚᱱᱮ ᱠᱟᱛᱮᱫ? ᱢᱮᱱᱫᱚ ᱱᱚᱰᱮ ᱥᱩᱠᱨᱤ ᱠᱚ ᱪᱟᱥᱮᱫ ᱠᱚᱣᱟ ᱟᱨ ᱱᱚᱣᱟ ᱨᱮ ᱴᱨᱮᱱᱤᱝ ᱞᱟᱭᱤᱱ ᱨᱮ ᱟᱵᱮᱱ ᱦᱚᱸᱵᱮᱱ ᱛᱤᱸᱜᱩ ᱟᱠᱟᱱᱟ ᱱᱩᱠᱩ ᱠᱚ ᱥᱟᱞᱟᱜ, ᱪᱮᱫ ᱩᱭᱦᱟᱹᱨ ᱠᱟᱛᱮᱫ ᱛᱤᱨᱞᱟᱹ ᱦᱩᱭ ᱠᱟᱛᱮᱫ ᱱᱚᱣᱟ ᱡᱟᱭᱜᱟ ᱨᱮᱵᱮᱱ ᱥᱮᱴᱮᱨᱮᱱᱟ? ᱛᱚ ᱱᱚᱰᱮ ᱞᱤᱧ ᱦᱮᱡ ᱮᱱᱟ, ᱢᱟᱱᱮ ᱯᱷᱮᱥᱵᱩᱠ ᱨᱮᱞᱤᱧ ᱧᱮᱞ ᱠᱮᱫᱟ, ᱪᱤᱨᱜᱟᱹᱞ ᱜᱚᱢᱠᱮᱭ ᱟᱲᱟᱜ ᱟᱠᱟᱫᱟ᱾ ᱛᱚ ᱡᱳᱜᱟᱡᱳᱜᱽ ᱱᱟᱢᱵᱟᱨᱮ ᱚᱱᱟᱨᱮ ᱮᱢ ᱞᱮᱫᱼᱟ, ᱟᱨ ᱡᱳᱜᱟᱡᱳᱜᱽ ᱠᱟᱛᱮᱫ ᱞᱤᱧ ᱱᱚᱰᱮ ᱞᱤᱧ ᱯᱷᱳᱱ ᱠᱮᱫᱼᱟ, ᱟᱨ ᱱᱚᱰᱮ ᱢᱟᱱᱮ ᱧᱩᱛᱩᱢ ᱞᱤᱧ ᱚᱞ ᱦᱚᱪᱚ ᱠᱮᱫᱼᱟ᱾ ᱱᱚᱰᱮ ᱦᱮᱡ ᱠᱟᱛᱮᱫ ᱟᱵᱮᱱᱟᱜ ᱡᱟᱦᱟᱸ ᱠᱩᱠᱢᱩ ᱛᱟᱦᱮᱸ ᱠᱟᱱ ᱛᱟᱵᱮᱱᱟ, ᱡᱟᱦᱟᱸ ᱠᱟᱨᱚᱱ ᱛᱮᱵᱮᱱ ᱦᱮᱡ ᱞᱮᱱᱟ, ᱚᱱᱟ ᱫᱚ ᱪᱮᱫ ᱠᱩᱠᱢᱩ ᱛᱟᱦᱮᱸ ᱠᱟᱱ ᱛᱟᱵᱮᱱᱟ? ᱱᱚᱰᱮ ᱦᱮᱡ ᱠᱟᱛᱮᱫ ᱪᱮᱫ ᱥᱮᱬᱟ ᱥᱟᱱᱟ ᱞᱮᱫ ᱵᱮᱱᱟ? ᱱᱚᱰᱮ ᱫᱚ ᱟᱹᱞᱤᱧ ᱫᱚ ᱢᱟᱱᱮ ᱵᱟᱨᱭᱟ ᱥᱩᱠᱨᱤ ᱢᱮᱱᱟᱜ ᱟᱠᱟᱫ ᱠᱤᱱ ᱛᱟᱹᱞᱤᱧᱟ᱾ ᱛᱚ ᱩᱱᱠᱤᱱ ᱟᱪᱪᱷᱟ ᱢᱚᱡᱽ ᱛᱮ ᱵᱟᱹᱠᱤᱱ, ᱚᱱᱠᱟ ᱢᱟᱱᱮ ᱧᱟᱢᱮᱫ ᱠᱤᱱᱟ ᱨᱳᱜᱽ ᱠᱚ, ᱛᱚ ᱨᱟᱱ ᱠᱚ ᱵᱟᱹᱞᱤᱧ ᱵᱟᱰᱟᱭᱟ᱾ ᱛᱚ ᱱᱚᱰᱮ ᱯᱨᱚᱥᱤᱠᱠᱷᱚᱱ ᱞᱤᱧ ᱦᱟᱛᱟᱣ ᱠᱮᱜᱼᱟ᱾ ᱛᱚ ᱢᱟᱱᱮ ᱞᱟᱹᱴᱩ ᱞᱤᱧ ᱠᱚᱨᱟᱣᱟ ᱟᱹᱞᱤᱧ ᱦᱚᱸ᱾ ᱢᱟᱱᱮ ᱱᱚᱰᱮ ᱟᱵᱮᱱ ᱯᱟᱹᱛᱭᱟᱹᱣ ᱵᱮᱱ ᱧᱟᱢ ᱠᱮᱜᱼᱟ ᱡᱮ ᱵᱟᱝᱢᱟ ᱱᱚᱰᱮ ᱦᱮᱡ ᱠᱟᱛᱮᱫ ᱡᱟᱦᱟᱸ ᱡᱟᱭᱜᱟ ᱨᱮ ᱥᱩᱠᱨᱤ ᱵᱮᱱ ᱪᱟᱥᱮᱫ ᱠᱚ ᱛᱟᱦᱮᱸᱫ, ᱱᱚᱰᱮ ᱦᱮᱡ ᱠᱟᱛᱮᱫ ᱟᱭᱢᱟ ᱵᱮᱦᱛᱟᱨ ᱥᱮ ᱱᱟᱯᱟᱭ ᱟᱵᱮᱱ ᱵᱮᱱ ᱟᱹᱥᱩᱞ ᱫᱟᱲᱮᱭᱟᱠᱚᱣᱟ᱾ ᱦᱳᱭ᱾ ᱛᱚ ᱫᱤᱥᱚᱢ ᱦᱚᱲ ᱠᱚ, ᱟᱸᱡᱚᱢ ᱥᱟᱸᱜᱮᱭᱮᱜᱼᱟ ᱵᱚᱱ, ᱟᱵᱚ ᱥᱮᱫᱟᱭ ᱠᱷᱚᱡ ᱜᱮ ᱟᱵᱚᱣᱟᱜ ᱱᱟᱜᱟᱢ ᱨᱮᱦᱚᱸ ᱢᱮᱱᱟᱜ ᱛᱟᱵᱚᱱᱟ, ᱚᱠᱟ ᱨᱮᱫᱚ ᱥᱩᱠᱨᱤ ᱠᱚᱵᱚᱱ ᱵᱚᱸᱜᱟ ᱠᱚᱣᱟ᱾ ᱱᱚᱝᱠᱟᱱᱟᱜ ᱡᱟᱭᱜᱟ ᱟᱵᱚ ᱥᱮᱫᱟᱭ ᱠᱷᱚᱡ ᱜᱮ ᱢᱮᱱᱟᱜ ᱛᱟᱵᱚᱱᱟ᱾ ᱟᱵᱚᱣᱟᱜ ᱟᱜᱟᱢ ᱱᱟᱜᱟᱢ ᱨᱮ ᱥᱩᱠᱨᱤᱭᱟᱜ ᱠᱟᱛᱷᱟ ᱢᱮᱱᱟᱜ ᱛᱟᱵᱚᱱᱟ᱾ ᱢᱮᱱᱠᱷᱟᱱ ᱱᱚᱣᱟ ᱠᱚ ᱡᱤᱱᱤᱥ ᱟᱵᱚ ᱡᱟᱦᱟᱸ ᱡᱟᱭᱜᱟ ᱨᱮ ᱟᱵᱚ ᱵᱚᱱ ᱫᱚᱦᱚ ᱠᱚᱣᱟ, ᱢᱮᱱᱫᱚ ᱥᱩᱠᱨᱤ ᱜᱩᱫᱽᱲᱤ, ᱚᱠᱟ ᱨᱮᱫᱚ ᱥᱤᱞᱯᱤᱧ ᱵᱟᱹᱱᱩᱜᱼᱟ, ᱚᱠᱟ ᱨᱮᱫᱚ ᱫᱟᱜ ᱡᱚᱨᱚᱜ ᱠᱟᱱᱟ, ᱚᱠᱟ ᱨᱮᱫᱚ ᱢᱟᱱᱮ ᱡᱟᱹᱲᱤ ᱡᱩᱜᱽᱲᱤ ᱛᱮ ᱯᱮᱨᱮᱡ ᱟᱠᱟᱱᱟ, ᱱᱚᱝᱠᱟ ᱪᱟᱥ ᱞᱮᱠᱷᱟᱱ ᱫᱚ ᱵᱟᱝ ᱦᱩᱭᱩᱜᱼᱟ᱾ ᱛᱚ ᱢᱟᱥᱮ, ᱟᱵᱮᱱᱟᱜ ᱧᱩᱛᱩᱢ ᱵᱮᱱ ᱞᱟᱹᱭ ᱛᱟᱵᱮᱱᱟ᱾ ᱟᱹᱞᱤᱧᱟᱜ ᱧᱩᱛᱩᱢ ᱫᱚ ᱥᱟᱞᱜᱮ ᱥᱚᱨᱮᱱ, ᱟᱹᱛᱩ ᱫᱚ ᱵᱚᱱᱠᱟᱴᱷᱤ, ᱛᱷᱟᱱᱟ ᱛᱤᱨᱤᱝ, ᱢᱚᱭᱩᱨᱵᱷᱚᱸᱡᱽ, ᱩᱲᱤᱥᱥᱟ᱾ ᱩᱲᱤᱥᱥᱟ ᱠᱷᱚᱱᱟᱜ᱾ ᱛᱚ ᱟᱸᱡᱚᱢᱮᱜᱼᱟ ᱵᱚᱱ, ᱥᱩᱠᱨᱤ ᱪᱟᱥ ᱞᱟᱹᱜᱤᱫ ᱩᱲᱤᱥᱥᱟ ᱯᱚᱱᱚᱛ ᱠᱷᱚᱱᱟᱜ ᱵᱮᱝᱜᱚᱞ ᱯᱚᱱᱚᱛ ᱛᱮ ᱥᱩᱠᱨᱤ ᱪᱟᱥ ᱞᱟᱹᱜᱤᱫ᱾ ᱛᱚ ᱡᱟᱭᱦᱳᱠ, ᱫᱤᱫᱤ, ᱟᱭᱢᱟ ᱥᱟᱨᱦᱟᱣ᱾ ᱢᱟᱥᱮ ᱟᱵᱮᱱ ᱪᱮᱫ ᱞᱮᱠᱟ ᱚᱱᱛᱚᱨ ᱡᱟᱯᱟᱜ ᱨᱮ ᱥᱟᱨᱥᱟᱣ ᱮᱱ ᱛᱟᱵᱮᱱ ᱛᱮ ᱛᱮᱦᱮᱧ ᱱᱚᱣᱟ ᱡᱟᱭᱜᱟ ᱨᱮ ᱢᱮᱱᱟᱜ ᱵᱮᱱᱟ? ᱛᱮᱦᱮᱧ ᱟᱹᱞᱤᱧ ᱨᱮᱱ ᱦᱚᱸ ᱥᱩᱠᱨᱤ ᱢᱮᱱᱟᱜ ᱠᱚᱣᱟ 10ᱴᱤ ᱥᱩᱠᱨᱤ᱾ 10ᱴᱤ ᱥᱩᱠᱨᱤ ᱠᱷᱚᱱᱟᱜ ᱨᱳᱜᱽ ᱵᱤᱢᱟᱨ ᱛᱮ ᱜᱚᱡ ᱮᱱᱟᱭ ᱢᱤᱫᱴᱤᱡ ᱛᱟᱹᱞᱤᱧ᱾ ᱮᱱᱠᱷᱟᱱ ᱰᱷᱮᱨ ᱟᱹᱞᱤᱧ ᱦᱚᱸ ᱱᱚᱝᱠᱟ ᱜᱮ ᱢᱟᱨᱟᱝ ᱯᱷᱟᱨᱟᱢ ᱵᱮᱱᱟᱣ ᱥᱟᱱᱟᱭᱮᱫ ᱞᱤᱧᱟ᱾ ᱛᱚ ᱪᱮᱫ ᱞᱮᱠᱟᱛᱮ ᱥᱩᱠᱨᱤ ᱞᱤᱧ ᱨᱳᱜᱽ ᱠᱷᱚᱱ ᱞᱤᱧ ᱵᱟᱧᱪᱟᱣ ᱠᱚᱣᱟ ᱟᱨ ᱪᱮᱫ ᱞᱮᱠᱟ ᱡᱚᱢᱟᱜ ᱧᱩᱣᱟᱜ ᱥᱮ ᱪᱮᱫ ᱞᱮᱠᱟ ᱴᱷᱤᱠ ᱴᱟᱭᱤᱢ ᱨᱮ ᱟᱹᱞᱤᱧ ᱱᱩᱠᱩ ᱞᱤᱧ ᱡᱚᱛᱱᱚ ᱫᱟᱲᱮᱭᱟᱠᱚᱣᱟ, ᱚᱱᱟ ᱠᱷᱟᱹᱛᱤᱨ᱾ ᱟᱵᱮᱱ ᱛᱤᱱ ᱫᱤᱱ ᱵᱮᱱ ᱛᱟᱦᱮᱸ ᱠᱟᱱᱟ ᱱᱚᱰᱮ? 4 ᱫᱤᱱ᱾ 4 ᱫᱤᱱ ᱢᱮᱱᱫᱚ 4 ᱫᱤᱱ ᱵᱮᱱ ᱛᱟᱦᱮᱸ ᱠᱟᱱᱟ᱾ ᱦᱳᱭ, ᱟᱫᱚ ᱱᱚᱣᱟ ᱡᱟᱦᱟᱸ ᱯᱚᱭᱥᱟ ᱠᱟᱱᱟ, ᱡᱟᱦᱟᱸ ᱵᱮᱱ ᱮᱢ ᱠᱮᱜᱼᱟ, ᱱᱚᱰᱮ ᱵᱮᱱ ᱤᱱᱵᱷᱮᱥᱴ ᱠᱮᱜᱼᱟ, ᱛᱚ ᱚᱱᱟ ᱞᱮᱠᱟᱛᱮ 4 ᱫᱤᱱ ᱛᱟᱦᱮᱸ ᱠᱟᱛᱮᱫ ᱚᱱᱟ ᱯᱚᱭᱥᱟ ᱟᱵᱮᱱ ᱵᱮᱱ ᱨᱩᱣᱟᱹᱲ ᱫᱟᱲᱮᱭᱟᱫᱟ, ᱢᱮᱱᱫᱚ ᱵᱮᱱ ᱥᱮᱬᱟ ᱫᱟᱲᱮᱭᱟᱫᱟ ᱵᱮᱱ, ᱴᱨᱮᱱᱤᱝ ᱫᱟᱲᱮᱭᱟᱫᱟ ᱵᱮᱱ, ᱥᱟᱹᱨᱤᱜᱮ ᱚᱱᱟ ᱯᱚᱭᱥᱟ ᱨᱩᱣᱟᱹᱲ ᱮᱱᱟ ᱛᱚ? ᱥᱮ ᱱᱚᱰᱮ ᱡᱟᱦᱟᱱᱟᱜ ᱟᱵᱮᱱ ᱵᱮᱱ ᱯᱷᱟᱥᱟᱣ ᱮᱱ ᱞᱮᱠᱟ ᱵᱩᱡᱷᱟᱹᱣ ᱮᱱᱟ, ᱚᱱᱟ ᱴᱟᱠᱟ ᱵᱟᱝ ᱨᱩᱣᱟᱹᱲ ᱞᱮᱱ ᱛᱟᱵᱮᱱ ᱞᱮᱠᱟ ᱵᱮᱱ ᱵᱩᱡᱽ ᱠᱮᱜᱼᱟ? ᱵᱟᱝᱟ, ᱚᱱᱟ ᱫᱚ ᱢᱟᱱᱮ ᱨᱩᱣᱟᱹᱲᱮᱱ ᱞᱮᱠᱟ ᱜᱮᱞᱤᱧ ᱵᱩᱡᱷᱟᱹᱣ ᱠᱮᱜᱼᱟ᱾ ᱢᱤᱫᱴᱮᱱ ᱛᱤᱨᱞᱟᱹ ᱦᱩᱭ ᱠᱟᱛᱮᱫ, ᱵᱟᱲᱟᱭᱟ ᱵᱚᱱ ᱱᱤᱛᱚᱜ ᱛᱤᱨᱞᱟᱹ ᱠᱚ ᱚᱠᱟ ᱞᱮᱠᱟ ᱟᱱᱯᱨᱚᱴᱮᱠᱥᱚᱱ ᱨᱮ ᱢᱮᱱᱟᱜ ᱠᱚᱣᱟ, ᱢᱮᱱᱠᱷᱟᱱ ᱩᱲᱤᱥᱥᱟ ᱫᱤᱥᱚᱢ ᱠᱷᱚᱱᱟᱜ ᱥᱩᱠᱨᱤ ᱪᱟᱥ ᱞᱟᱹᱜᱤᱫ ᱦᱮᱡ ᱟᱠᱟᱱᱟ ᱵᱮᱝᱜᱚᱞ ᱫᱤᱥᱚᱢ ᱨᱮ, ᱢᱮᱱᱫᱚ ᱥᱮᱬᱟᱭ ᱞᱟᱹᱜᱤᱫ᱾ ᱢᱮᱱᱠᱷᱟᱱ ᱢᱚᱦᱤᱞᱟ ᱠᱚ ᱤᱫᱤ ᱞᱟᱹᱜᱤᱫ ᱡᱟᱦᱟᱸ ᱥᱩᱨᱚᱠᱠᱷᱟ ᱠᱟᱱᱟ, ᱱᱚᱣᱟ ᱡᱟᱭᱜᱟ ᱨᱮ ᱢᱮᱱᱫᱚ ᱱᱚᱣᱟ ᱠᱚᱨᱮ ᱜᱚᱴᱟ ᱵᱤᱨ ᱢᱮᱱᱟᱜᱼᱟ, ᱱᱚᱰᱮ ᱟᱯᱮ ᱥᱟᱹᱨᱤᱜᱮ ᱱᱟᱯᱟᱭ ᱯᱮ ᱛᱟᱦᱮᱸ ᱠᱟᱱᱟ ᱢᱚᱦᱤᱞᱟ ᱠᱚ ᱤᱫᱤ ᱠᱟᱛᱮ? ᱦᱮᱸ, ᱴᱷᱤᱠ ᱜᱮᱞᱮ ᱛᱟᱦᱮᱸ ᱠᱟᱱᱟ᱾ ᱡᱮᱛᱮᱭᱟᱜ ᱜᱮ ᱥᱩᱵᱤᱫᱷᱟ ᱜᱮ, ᱩᱢᱩᱜ, ᱡᱚᱢ, ᱛᱟᱦᱮᱸ, ᱡᱚᱛᱚᱣᱟᱜ ᱜᱮ᱾ ᱢᱟᱱᱮ ᱱᱤᱡᱮᱨ ᱚᱲᱟᱜ ᱞᱮᱠᱟ ᱜᱮᱯᱮ ᱢᱚᱱᱮᱭᱮᱫ ᱛᱟᱦᱮᱸᱫ? ᱦᱮᱸ, ᱱᱤᱡᱮᱨ ᱚᱲᱟᱜ ᱞᱮᱠᱟ ᱜᱮ᱾ ᱢᱟᱥᱮ ᱟᱵᱮᱱᱟᱜ ᱩᱯᱨᱩᱢ ᱵᱮᱱ ᱞᱟᱹᱭᱟ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱞᱤᱧ ᱫᱚ ᱡᱷᱟᱲᱜᱨᱟᱢ ᱡᱮᱞᱟ ᱠᱷᱚᱱᱟᱜ ᱞᱤᱧ ᱦᱮᱡ ᱟᱠᱟᱱᱟ, ᱵᱤᱱᱯᱩᱨ ᱛᱷᱟᱱᱟ ᱠᱷᱚᱱᱟᱜ, ᱢᱟᱹᱝᱜᱽᱨᱟᱹ ᱟᱹᱛᱩ ᱠᱷᱚᱱᱟᱜ᱾ ᱟᱹᱞᱤᱧ ᱫᱚ ᱜᱩᱨᱩᱵᱟᱨᱤ ᱢᱩᱨᱢᱩ᱾ ᱟᱭᱢᱟ ᱥᱟᱨᱦᱟᱣ ᱜᱩᱨᱩᱵᱟᱨᱤ ᱢᱩᱨᱢᱩ᱾ ᱢᱟᱥᱮ ᱟᱵᱮᱱ ᱦᱚᱸ ᱟᱵᱮᱱ ᱞᱮᱠᱟᱛᱮ ᱛᱮᱦᱮᱧᱟᱜ ᱡᱟᱦᱟᱸ ᱡᱟᱭᱜᱟ ᱨᱮᱵᱮᱱ ᱥᱮᱴᱮᱨ ᱟᱠᱟᱱ ᱫᱚ, ᱱᱚᱣᱟ ᱤᱫᱤ ᱠᱟᱛᱮ ᱪᱮᱫ ᱵᱮᱱ ᱢᱮᱱᱟ ᱫᱤᱥᱚᱢ ᱦᱚᱲ ᱞᱟᱹᱜᱤᱫ? ᱟᱹᱞᱤᱧ ᱞᱤᱧ ᱥᱮᱴᱮᱨ ᱟᱠᱟᱱᱟ, ᱟᱹᱰᱤ ᱜᱟᱱ ᱠᱩᱠᱢᱩ ᱤᱫᱤ ᱠᱟᱛᱮ ᱞᱤᱧ ᱥᱮᱴᱮᱨ ᱟᱠᱟᱱᱟ ᱱᱚᱰᱮ᱾ ᱠᱟᱨᱚᱱ ᱟᱹᱞᱤᱧᱟᱜ ᱢᱟ ᱥᱮᱨᱚᱠᱚᱢ ᱠᱩᱠᱢᱩ ᱢᱟ ᱵᱟᱝ ᱛᱟᱦᱮᱸ ᱠᱟᱱᱟ ᱚᱲᱟᱜ ᱨᱮᱫᱚ᱾ ᱟᱹᱞᱤᱧ ᱫᱚ ᱟᱭᱳ ᱵᱟᱵᱟ ᱛᱟᱠᱚ ᱡᱮᱦᱮᱛᱩ ᱥᱩᱠᱨᱤ ᱠᱚ ᱪᱟᱥ ᱠᱚᱣᱟ, ᱟᱫᱚ ᱥᱩᱠᱨᱤ ᱠᱚ ᱪᱟᱥ ᱠᱚ ᱠᱷᱟᱱ ᱟᱭᱢᱟ ᱯᱷᱟᱨᱟᱢ ᱠᱚᱨᱮ ᱥᱩᱠᱨᱤ ᱡᱚᱛᱚ ᱟᱸᱡᱚᱢ ᱵᱟᱲᱟ ᱠᱟᱫᱟᱞᱤᱧ ᱞᱩᱛᱩᱨ ᱛᱮ, ᱥᱩᱠᱨᱤ ᱠᱚ ᱢᱟᱱᱮ ᱪᱟᱥᱮᱫ ᱠᱚᱣᱟ ᱠᱚ ᱡᱮ ᱢᱟᱨᱟᱝ ᱢᱟᱨᱟᱝ ᱯᱷᱟᱨᱟᱢ ᱠᱚ ᱠᱷᱩᱞᱟᱹᱣ ᱮᱫᱟ᱾ ᱟᱫᱚ ᱡᱚᱠᱷᱚᱱ ᱡᱮᱦᱮᱛᱩ ᱥᱩᱠᱨᱤ ᱠᱚ ᱢᱟᱱᱮ ᱰᱷᱮᱨ ᱤᱫᱤᱜ ᱠᱟᱱᱟ ᱠᱚ ᱫᱤᱱ ᱫᱤᱱ ᱛᱮ, ᱟᱫᱚᱞᱤᱧ ᱞᱟᱹᱭᱫᱟ ᱦᱚᱭᱛᱳ ᱡᱮ ᱩᱱᱠᱩ ᱞᱮᱠᱟ ᱟᱞᱮ ᱦᱚᱸ ᱯᱷᱟᱨᱟᱢ ᱞᱮ ᱠᱷᱩᱞᱟᱹᱣ ᱞᱮᱠᱷᱟᱱ ᱟᱹᱰᱤ ᱵᱷᱟᱜᱮᱜᱼᱟ᱾ ᱛᱚ ᱟᱞᱮ ᱡᱚᱠᱷᱚᱱ ᱩᱱᱠᱩ ᱞᱮᱠᱟ ᱢᱚᱱᱮᱭ ᱫᱟᱞᱮ, ᱛᱚ ᱟᱭᱳ ᱵᱟᱵᱟ ᱢᱟ ᱵᱟᱠᱚ ᱵᱟᱲᱟᱭᱟ ᱥᱮ᱾ ᱟᱫᱚ ᱟᱹᱞᱤᱧ ᱫᱚ ᱱᱟᱥᱮᱱᱟᱜ ᱞᱤᱧ ᱵᱩᱡᱷᱟᱹᱣᱟ, ᱚᱱᱟ ᱠᱷᱟᱹᱛᱤᱨ ᱞᱤᱧ ᱢᱚᱱᱮᱭᱮᱫᱟ ᱦᱚᱭᱛᱳ ᱟᱹᱞᱤᱧ ᱜᱮᱞᱤᱧ ᱥᱮᱬᱟ ᱞᱮᱠᱷᱟᱱ ᱟᱹᱰᱤ ᱱᱟᱯᱟᱭᱚᱜᱼᱟ᱾ ᱟᱫᱚ ᱢᱤᱫ ᱫᱤᱱ ᱫᱚ ᱥᱳᱥᱟᱞ ᱢᱤᱰᱤᱭᱟ ᱨᱮ ᱧᱮᱞᱮᱫ ᱛᱟᱦᱮᱸᱫ ᱞᱤᱧ, ᱢᱟᱱᱮ ᱵᱤᱴᱮᱠ ᱯᱷᱟᱨᱟᱢ ᱵᱟᱞᱟ ᱨᱮ, ᱡᱮ ᱱᱚᱰᱮ ᱢᱟᱱᱮ ᱯᱩᱨᱩᱞᱤᱭᱟᱹ ᱨᱮ ᱠᱚ ᱴᱨᱮᱱᱤᱝ ᱮᱫ ᱠᱚᱣᱟ᱾ ᱡᱚᱠᱷᱚᱱ ᱠᱚ ᱴᱨᱮᱱᱤᱝ ᱮᱫ ᱠᱚᱣᱟ, ᱟᱫᱚ ᱵᱷᱤᱰᱤᱭᱳ ᱞᱤᱧ ᱧᱮᱞ ᱠᱮᱫᱟ, ᱱᱟᱢᱵᱟᱨ ᱦᱚᱸᱞᱤᱧ ᱧᱟᱢ ᱠᱮᱫᱟ, ᱟᱫᱚᱞᱤᱧ ᱠᱚᱱᱴᱟᱠᱴ ᱠᱮᱫᱟ᱾ ᱟᱫᱚ ᱠᱚᱱᱴᱟᱠᱴ ᱠᱟᱛᱮ ᱟᱹᱞᱤᱧ ᱫᱚ 1000 ᱴᱟᱠᱟ ᱮᱢ ᱠᱟᱛᱮ ᱨᱮᱡᱤᱥᱴᱨᱮᱥᱚᱱ ᱠᱮᱫᱟᱞᱤᱧ᱾ ᱨᱮᱡᱤᱥᱴᱨᱮᱥᱚᱱ ᱮᱢ ᱠᱟᱛᱮ ᱟᱫᱚ ᱜᱨᱩᱯ ᱨᱮᱠᱚ ᱦᱚᱦᱚᱣᱟᱫ, ᱢᱟᱱᱮ ᱜᱨᱩᱯ ᱨᱮᱠᱚ ᱰᱷᱟᱞᱟᱣ ᱠᱮᱫ ᱞᱤᱧᱟᱹ᱾ ᱟᱫᱚ ᱦᱚᱦᱚᱣᱟᱫ ᱞᱮᱭᱟ ᱠᱚ ᱡᱮ ᱢᱟᱱᱮ ᱰᱮᱴ ᱠᱚ ᱮᱢ ᱞᱮᱫᱟ ᱛᱚ, ᱰᱮᱴ ᱚᱱᱩᱡᱟᱭᱤ ᱟᱞᱮ ᱫᱚᱞᱮ ᱥᱮᱴᱮᱨ ᱟᱠᱟᱱᱟ ᱱᱚᱰᱮ᱾ ᱡᱟᱭᱦᱳᱠ, ᱢᱟᱱᱮ ᱨᱮᱡᱤᱥᱴᱨᱮᱥᱚᱱ ᱞᱟᱹᱜᱤᱫ ᱫᱚ ᱥᱩᱢᱩᱝ 1000 ᱴᱟᱠᱟ ᱜᱮ᱾ ᱟᱨ ᱵᱟᱹᱠᱤ ᱱᱚᱰᱮ 4 ᱫᱤᱱᱮᱢ ᱛᱟᱦᱮᱱ ᱠᱟᱱᱟ, ᱡᱚᱢ ᱮᱫᱟᱢ, ᱧᱩᱭᱮᱫᱟᱢ, ᱯᱷᱩᱞ ᱯᱨᱚᱴᱮᱠᱥᱚᱱ ᱠᱮ ᱥᱟᱛᱷ ᱮᱢ ᱛᱟᱦᱮᱱ ᱠᱟᱱᱟ, ᱱᱚᱣᱟ ᱞᱟᱹᱜᱤᱫ ᱵᱟᱹᱠᱤ ᱡᱟᱦᱟᱸ ᱯᱚᱭᱥᱟ ᱠᱚ? ᱦᱮᱸ, ᱮᱢ ᱦᱩᱭ ᱠᱟᱱᱟ᱾ ᱟᱪᱪᱷᱟ, ᱟᱨ ᱵᱟᱨ ᱯᱮ ᱠᱟᱛᱷᱟ ᱡᱟᱦᱟᱱᱟᱜ? ᱱᱚᱰᱮ ᱡᱚᱢᱟᱜ ᱧᱩᱣᱟᱜ ᱠᱚᱦᱚᱸ ᱟᱹᱰᱤ ᱱᱟᱯᱟᱭ, ᱟᱹᱰᱤ ᱵᱮᱥ ᱦᱩᱭ ᱠᱟᱱᱟ᱾ ᱱᱚᱰᱮ ᱟᱹᱰᱤ ᱠᱤᱪᱷᱩ ᱞᱤᱧ ᱪᱮᱫ ᱠᱮᱫᱟ᱾ ᱟᱹᱞᱤᱧ ᱫᱚ ᱱᱤᱛᱚᱜ ᱟᱹᱰᱤ ᱮᱛᱚ ᱠᱚᱲᱟᱢ ᱫᱟᱹᱨᱭᱟᱹ ᱞᱤᱧ ᱵᱩᱡᱷᱟᱹᱣ ᱮᱫᱟ, ᱢᱟᱱᱮ 5000 ᱮᱢ ᱠᱟᱛᱮ 5 ᱠᱳᱴᱤ ᱴᱟᱠᱟ ᱞᱤᱧ ᱤᱫᱤ ᱨᱩᱣᱟᱹᱲᱮᱫ ᱞᱮᱠᱟ ᱞᱤᱧ ᱵᱩᱡᱷᱟᱹᱣᱮᱫᱼᱟ᱾ ᱟᱸᱡᱚᱢᱮᱫᱼᱟ ᱵᱚᱱ ᱫᱤᱥᱚᱢ ᱦᱚᱲ ᱠᱚ, ᱟᱹᱰᱤ ᱜᱟᱱ ᱦᱚᱲ ᱟᱹᱛᱩ ᱫᱤᱥᱚᱢ ᱨᱮᱵᱚᱱ ᱵᱟᱲᱟᱭᱟ ᱱᱩᱠᱩ ᱫᱚ ᱪᱮᱫ ᱠᱚ ᱪᱤᱠᱟᱹᱭᱟ, ᱚ, ᱱᱩᱭ ᱫᱚ ᱥᱩᱠᱨᱤᱭ ᱪᱟᱥ ᱠᱚᱣᱟ, ᱱᱩᱠᱩ ᱨᱮᱱ ᱫᱚ ᱥᱩᱠᱨᱤ ᱢᱮᱱᱟᱜ ᱠᱚᱣᱟ᱾ ᱚᱱᱟ ᱠᱟᱛᱷᱟᱢ ᱢᱮᱱ ᱞᱮᱠᱷᱟᱡ ᱜᱮ ᱡᱟᱦᱟᱸᱭ ᱦᱚᱲ ᱢᱮᱱᱟᱠᱚ ᱪᱟᱹᱠᱨᱤ ᱵᱟᱹᱠᱨᱤ ᱦᱚᱲ ᱫᱚ ᱡᱩᱫᱤ ᱢᱮᱱᱟ ᱥᱩᱠᱨᱤ ᱢᱮᱱᱟᱜ ᱠᱚᱛᱟᱭᱟ, 10 ᱢᱚᱠᱟᱭ ᱫᱚᱱ ᱛᱟᱭᱚᱢᱚᱜᱼᱟ᱾ ᱢᱮᱱᱠᱷᱟᱱ ᱱᱚᱰᱮ ᱱᱚᱝᱠᱟᱱ ᱜᱚᱢᱠᱮ ᱦᱚᱸ ᱱᱚᱣᱟ ᱡᱟᱦᱟᱸ ᱠᱟᱛᱷᱟᱭ ᱞᱟᱹᱭ ᱟᱠᱟᱫ ᱛᱟᱵᱚᱱᱟ, ᱥᱩᱠᱨᱤ ᱪᱟᱥ ᱛᱮ ᱟᱢ ᱡᱟᱦᱟᱸᱭ ᱪᱟᱹᱠᱨᱤ ᱵᱟᱹᱠᱨᱤ ᱦᱚᱲ ᱠᱟᱱᱟᱭ ᱵᱟ, ᱩᱱᱤ ᱥᱩᱫᱷᱟᱹᱢ ᱡᱟᱹᱯᱤᱫ ᱦᱚᱪᱚᱭᱮᱭᱟ᱾ ᱠᱟᱹᱴᱤᱡ ᱢᱟᱹᱴᱤᱡ ᱠᱟᱛᱷᱟ ᱫᱚ ᱵᱟᱝ ᱠᱟᱱᱟ, ᱚᱱᱟ ᱢᱤᱫᱴᱮᱱ ᱛᱤᱨᱞᱟᱹᱭ ᱨᱚᱲ ᱠᱟᱱᱟ᱾ ᱟᱞᱚᱵᱚᱱ ᱢᱮᱱ ᱢᱟ ᱡᱮ ᱥᱩᱠᱨᱤᱧ ᱪᱟᱥᱮᱫ ᱠᱚᱣᱟ, ᱤᱧ ᱫᱚ ᱥᱚᱢᱟᱡᱽ ᱛᱟᱞᱟᱨᱮ, ᱥᱟᱶᱛᱟ ᱛᱟᱞᱟᱨᱮ ᱤᱧᱟᱹᱜ ᱩᱯᱨᱩᱢ ᱫᱚ ᱟᱹᱰᱤ ᱜᱮ ᱞᱟᱛᱟᱨ ᱜᱮᱭᱟ᱾ ᱡᱟᱦᱟᱸᱭ ᱥᱩᱠᱨᱤ ᱯᱮ ᱪᱟᱥᱮᱫ ᱠᱚᱣᱟ ᱥᱮ, ᱡᱩᱫᱤ ᱥᱚᱴᱷᱤᱠ ᱥᱮᱬᱟ ᱥᱟᱱᱟᱭᱮᱫ ᱯᱮ, ᱱᱚᱰᱮ ᱦᱤᱡᱩᱜ ᱯᱮ᱾ ᱩᱱᱠᱩ ᱡᱟᱦᱟᱸᱭ ᱠᱚ ᱨᱚᱲ ᱢᱟᱜᱟᱲᱮᱫ ᱯᱮ, ᱟᱯᱮ ᱱᱚᱰᱮ ᱯᱮ ᱦᱮᱡ ᱞᱮᱱᱠᱷᱟᱱ ᱠᱚᱲᱟᱢ ᱫᱟᱹᱨᱭᱟᱹ ᱠᱟᱛᱮᱫ ᱟᱯᱮ ᱥᱩᱠᱨᱤ ᱪᱟᱥ ᱞᱟᱹᱜᱤᱫ ᱟᱨᱚ ᱵᱟᱹᱠᱤ ᱦᱚᱲ ᱯᱮ ᱞᱟᱹᱭ ᱟᱠᱚᱣᱟ ᱡᱮ ᱥᱩᱠᱨᱤ ᱪᱟᱥ ᱠᱟᱛᱮ ᱜᱮ ᱟᱢᱮᱢ ᱞᱟᱹᱴᱩ ᱫᱟᱲᱮᱭᱟᱜᱼᱟ᱾ ᱱᱚᱝᱠᱟᱱᱟᱜ ᱠᱟᱛᱷᱟ ᱠᱟᱱᱟ᱾ ᱛᱚ ᱢᱟᱥᱮ ᱟᱵᱮᱱᱟᱜ ᱩᱯᱨᱩᱢ? ᱟᱹᱞᱤᱧᱟᱜ ᱩᱯᱨᱩᱢ ᱫᱚ ᱦᱤᱨᱟᱢᱚᱱᱤ ᱠᱤᱥᱠᱩ, ᱠᱟᱥᱤᱯᱩᱨ ᱛᱷᱟᱱᱟ ᱠᱮᱞᱤᱭᱟᱛᱷᱳᱞ ᱟᱹᱛᱩ ᱠᱷᱚᱱ ᱞᱤᱧ ᱦᱮᱡ ᱟᱠᱟᱱᱟ᱾ ᱟᱭᱢᱟ ᱥᱟᱨᱦᱟᱣ᱾ ᱟᱫᱚ ᱛᱮᱦᱮᱧ ᱱᱚᱰᱮ ᱦᱮᱡ ᱠᱟᱛᱮᱫ ᱟᱵᱮᱱ ᱴᱷᱚᱠᱟᱣ ᱮᱱᱟ ᱵᱮᱱ, ᱞᱟᱵᱷ ᱠᱮᱫᱟ ᱵᱮᱱ, ᱥᱮ ᱪᱮᱫ ᱞᱟᱹᱜᱤᱫ ᱵᱮᱱ ᱦᱮᱡ ᱞᱮᱱᱟ? ᱟᱨ ᱱᱚᱰᱮ ᱦᱮᱡ ᱠᱟᱛᱮ ᱫᱚ ᱴᱷᱚᱠᱟᱣ ᱫᱚ ᱵᱟᱹᱞᱤᱧ ᱴᱷᱚᱠᱟᱣ ᱠᱟᱱᱟ, ᱟᱹᱰᱤ ᱜᱮᱞᱤᱧ ᱞᱟᱵᱷ ᱠᱮᱫ ᱞᱮᱠᱟᱞᱤᱧ ᱵᱩᱡᱽ ᱠᱮᱫᱟ᱾ ᱟᱪᱪᱷᱟ, ᱱᱚᱰᱮ ᱠᱷᱚᱱ ᱨᱩᱣᱟᱹᱲ ᱥᱮᱱ ᱠᱟᱛᱮᱫ ᱟᱵᱮᱱ ᱥᱩᱠᱨᱤ ᱡᱟᱦᱟᱸ ᱪᱟᱥ ᱥᱮ ᱡᱟᱦᱟᱸ ᱯᱨᱚᱥᱮᱥ ᱠᱚ ᱠᱟᱱᱟ, ᱱᱚᱣᱟ ᱠᱚ ᱟᱵᱮᱱ ᱵᱮᱱ ᱫᱟᱲᱮᱭᱟᱜᱼᱟ, ᱱᱤᱡᱮ ᱠᱚᱱᱯᱷᱤᱰᱮᱱᱥ ᱵᱮᱱ ᱵᱩᱡᱮᱜᱼᱟ? ᱦᱮᱸ, 100%᱾ 100%᱾ 1%, 2% ᱵᱟᱝ, 99 ᱦᱚᱸ ᱵᱟᱝ ᱠᱟᱱᱟ, ᱯᱩᱨᱟᱹ ᱯᱷᱩᱞ 100%᱾ ᱛᱚ ᱱᱚᱰᱮ ᱟᱨᱚ ᱫᱤᱫᱤ ᱢᱮᱱᱟᱭᱟ, ᱱᱩᱭᱟᱜ ᱩᱯᱨᱩᱢ ᱵᱚᱱ ᱦᱟᱛᱟᱣ ᱛᱟᱭᱟ᱾ ᱢᱟᱥᱮ ᱟᱵᱮᱱᱟᱜ ᱩᱯᱨᱩᱢ ᱵᱮᱱ ᱞᱟᱹᱭᱟ ᱛᱷᱚᱲᱟ᱾ ᱟᱹᱞᱤᱧᱟᱜ ᱧᱩᱛᱩᱢ ᱫᱚ ᱥᱟᱫᱽᱢᱚᱱᱤ ᱢᱩᱨᱢᱩ, ᱛᱷᱟᱱᱟ ᱥᱟᱞᱛᱚᱲᱟ, ᱡᱮᱞᱟ ᱵᱟᱸᱠᱩᱲᱟ ᱠᱷᱚᱱᱟᱜ ᱞᱤᱧ ᱦᱮᱡ ᱠᱟᱱᱟ᱾ ᱟᱭᱢᱟ ᱥᱟᱨᱦᱟᱣ ᱥᱟᱫᱽᱢᱚᱱᱤ ᱢᱩᱨᱢᱩ ᱢᱮᱰᱟᱢ᱾ ᱢᱟᱥᱮ ᱟᱵᱮᱱ ᱦᱚᱸ ᱛᱮᱦᱮᱧᱟᱜ ᱫᱤᱱ ᱨᱮ ᱱᱚᱣᱟ ᱡᱟᱦᱟᱸ ᱟᱭ ᱠᱟᱨᱰ ᱵᱮᱱ ᱡᱷᱤᱞᱟᱹᱣ ᱟᱠᱟᱜᱼᱟ, ᱢᱮᱱᱠᱷᱟᱱ ᱡᱟᱦᱟᱸ ᱥᱩᱠᱨᱤ ᱪᱟᱥ ᱧᱩᱛᱩᱢ ᱠᱟᱛᱮᱫ ᱦᱚᱲ ᱯᱟᱸᱪ ᱢᱚᱠᱟ ᱛᱟᱭᱱᱚᱢ ᱥᱮᱫ ᱠᱚ ᱯᱟᱹᱪᱩᱜᱼᱟ, ᱟᱨ ᱱᱚᱣᱟ ᱟᱭ ᱠᱟᱨᱰ ᱨᱮ ᱢᱟᱱᱮ ᱢᱚᱱᱮ ᱦᱩᱭᱩᱜ ᱠᱟᱱᱟ ᱟᱵᱮᱱ ᱡᱚᱛᱚ ᱰᱟᱠᱛᱟᱨ ᱯᱮ ᱥᱮᱬᱟᱭᱮᱜᱼᱟ᱾ ᱟᱹᱰᱤ ᱢᱟᱨᱟᱝ ᱜᱚᱨᱚᱵᱽ ᱟᱱᱟᱜ ᱠᱟᱛᱷᱟ ᱠᱟᱱᱟ᱾ ᱟᱫᱚ ᱢᱟᱥᱮ ᱱᱚᱣᱟ ᱡᱟᱭᱜᱟ ᱨᱮ ᱛᱤᱸᱜᱩ ᱠᱟᱛᱮᱫ ᱪᱮᱫ ᱢᱮᱢᱮᱱ ᱥᱟᱱᱟᱭᱮᱫ ᱵᱮᱱᱟ? ᱟᱹᱰᱤ ᱜᱚᱨᱚᱵᱽ ᱞᱤᱧ ᱟᱹᱭᱠᱟᱹᱣ ᱮᱫᱟ ᱱᱚᱰᱮ ᱦᱮᱡ ᱠᱟᱛᱮ, ᱢᱤᱫᱴᱮᱱ ᱛᱤᱨᱞᱟᱹ ᱦᱚᱯᱚᱱ ᱱᱩᱱᱟᱹᱜ ᱢᱟᱨᱟᱝ ᱥᱤᱠᱷᱱᱟᱹᱛ ᱞᱤᱧ ᱧᱟᱢ ᱠᱮᱫᱟ, ᱚᱱᱟ ᱞᱟᱹᱭᱛᱮ᱾ ᱴᱷᱤᱠ᱾ ᱟᱫᱚ ᱞᱟᱡᱟᱣ ᱵᱟᱵᱮᱱ ᱵᱩᱡᱮᱜᱼᱟ ᱡᱮ ᱥᱩᱠᱨᱤ ᱚᱱᱟ ᱟᱹᱥᱩᱞ ᱠᱚᱵᱮᱱ ᱥᱮᱬᱟ ᱵᱟᱲᱟᱭᱮᱫᱼᱟ, ᱮᱴᱟᱜ ᱠᱤᱪᱷᱩ ᱵᱮᱱ ᱥᱮᱬᱟ ᱠᱮᱭᱟ ᱥᱮ? ᱵᱟᱝ, ᱱᱚᱣᱟ ᱞᱟᱹᱭ ᱛᱮᱫᱚ ᱞᱟᱡᱟᱣ ᱫᱚ ᱵᱟᱹᱞᱤᱧ ᱟᱹᱭᱠᱟᱹᱣ ᱮᱫᱟ᱾ ᱟᱵᱚ ᱫᱚ ᱥᱟᱱᱛᱟᱲ ᱦᱚᱯᱚᱱ ᱠᱟᱱᱟ ᱵᱚᱱ᱾ ᱥᱩᱠᱨᱤ ᱢᱟ ᱟᱹᱰᱤ ᱫᱤᱱ ᱠᱷᱚᱱᱟᱜ ᱜᱮᱵᱚᱱ ᱪᱟᱥᱮᱫ ᱠᱚ᱾ ᱚᱱᱠᱟ ᱞᱮᱠᱟ ᱱᱤᱛᱚᱜ ᱫᱚ ᱞᱟᱡᱟᱣ ᱨᱮᱱᱟᱜ ᱫᱚ ᱪᱮᱫ ᱜᱮ ᱵᱟᱝ ᱠᱟᱱᱟ᱾ ᱮᱠᱟᱞ ᱥᱟᱹᱨᱤ ᱠᱟᱛᱷᱟ ᱠᱟᱱᱟ, ᱠᱟᱨᱚᱱ ᱡᱟᱦᱟᱸ ᱱᱚᱣᱟ ᱞᱟᱡᱟᱣ ᱨᱮᱱᱟᱜ ᱠᱟᱛᱷᱟᱭ ᱢᱮᱱᱠᱷᱟᱱ ᱱᱚᱰᱮ ᱤᱧ ᱥᱟᱨᱴᱤᱯᱷᱤᱠᱮᱴ ᱤᱧ ᱩᱫᱩᱜ ᱟᱵᱚᱱ ᱠᱟᱱᱟ᱾ ᱱᱚᱰᱮ ᱡᱟᱦᱟᱸᱭ ᱰᱟᱠᱛᱟᱨ ᱠᱟᱱᱟᱭ ᱥᱮ, ᱡᱟᱦᱟᱸᱭ ᱢᱟᱨᱟᱝ ᱰᱟᱠᱛᱟᱨ ᱠᱟᱱᱟᱭ, ᱯᱩᱨᱟᱹ ᱥᱚᱨᱠᱟᱨᱟᱜ ᱚᱱᱩᱢᱳᱫᱤᱛᱚ ᱱᱚᱣᱟ ᱡᱟᱦᱟᱸ ᱥᱟᱨᱴᱤᱯᱷᱤᱠᱮᱴ ᱯᱮ ᱧᱮᱞᱮᱜᱼᱟ, ᱯᱩᱨᱟᱹ ᱨᱮᱡᱤᱥᱴᱟᱨ ᱱᱟᱢᱵᱟᱨ ᱢᱮᱱᱟᱜᱼᱟ, ᱡᱚᱛᱚ ᱠᱤᱪᱷᱩ ᱢᱮᱱᱟᱜᱼᱟ᱾ ᱟᱨ ᱱᱚᱣᱟ ᱡᱟᱦᱟᱸᱭ ᱰᱟᱠᱛᱟᱨ ᱠᱟᱱᱟᱭ, ᱡᱟᱦᱟᱸᱭ ᱫᱚ ᱥᱟᱭᱯᱷᱩᱞ ᱢᱚᱱᱰᱚᱞ, ᱥᱟᱭᱯᱷᱩᱞ ᱢᱚᱱᱰᱚᱞ ᱡᱟᱦᱟᱸᱭ ᱠᱟᱱᱟᱭ, ᱢᱤᱫ ᱢᱩᱥᱞᱟᱹ ᱠᱟᱱᱟᱭ, ᱴᱷᱤᱠ ᱜᱮᱭᱟ, ᱡᱟᱦᱟᱸᱭ ᱫᱚ ᱥᱩᱠᱨᱤ ᱠᱷᱚᱱᱟᱜ ᱛᱤᱱᱟᱹᱜ ᱥᱟᱺᱜᱤᱧ ᱨᱮᱠᱚ ᱛᱟᱦᱮᱱᱟ᱾ ᱢᱮᱱᱠᱷᱟᱱ ᱩᱱᱤ ᱥᱟᱭᱯᱷᱩᱞ ᱢᱚᱱᱰᱚᱞ ᱡᱟᱦᱟᱸᱭ ᱢᱩᱥᱞᱟᱹ, ᱩᱱᱤ ᱱᱤᱛᱚᱜ ᱥᱟᱱᱛᱟᱲᱮ ᱥᱮᱬᱟ ᱟᱵᱚᱱ ᱠᱟᱱᱟ᱾ ᱡᱟᱦᱟᱸ ᱟᱵᱚᱣᱟᱜ ᱵᱚᱸᱜᱟ ᱵᱩᱨᱩ ᱨᱮ ᱢᱮᱱᱟᱜᱼᱟ ᱥᱩᱠᱨᱤ, ᱟᱵᱚᱣᱟᱜ ᱱᱟᱜᱟᱢ ᱨᱮ ᱢᱮᱱᱟᱜᱼᱟ ᱥᱩᱠᱨᱤ, ᱞᱟᱡᱟᱣ ᱨᱮᱱᱟᱜ ᱠᱟᱛᱷᱟ ᱠᱟᱱᱟ, ᱩᱱᱠᱩ ᱵᱮᱱᱟᱣ ᱟᱠᱟᱱᱟ ᱰᱟᱠᱛᱟᱨ, ᱥᱩᱠᱨᱤ ᱨᱮᱱ ᱰᱟᱠᱛᱟᱨ, ᱟᱨ ᱟᱵᱚ ᱫᱚᱵᱚᱱ ᱵᱮᱱᱟᱜ ᱠᱟᱱᱟ, ᱱᱤᱛᱚᱜ ᱵᱚᱱ ᱥᱮᱬᱟ ᱡᱚᱝ ᱠᱟᱱᱟ᱾ ᱛᱟᱦᱚᱞᱮ ᱛᱤᱱᱟᱹᱜ ᱥᱟᱺᱜᱤᱧ ᱨᱮ ᱢᱮᱱᱟᱜ ᱵᱚᱱᱟ? ᱛᱚ ᱱᱚᱰᱮ ᱦᱮᱡ ᱠᱟᱛᱮ ᱥᱟᱹᱨᱤᱜᱮ ᱵᱟᱹᱲᱤᱡᱚᱜ ᱠᱟᱱᱟ ᱢᱮᱱᱛᱮ ᱫᱚ ᱱᱩᱠᱩ ᱵᱟᱠᱚ ᱞᱟᱹᱭᱮᱜᱼᱟ᱾ ᱟᱨ ᱡᱮᱦᱮᱛᱩ ᱯᱷᱤᱢᱮᱞ ᱠᱟᱱᱟ ᱠᱚ, ᱢᱚᱦᱤᱞᱟ ᱠᱟᱱᱟ ᱠᱚ, ᱱᱚᱣᱟ ᱞᱮᱠᱟᱛᱮ ᱯᱷᱩᱞ ᱯᱨᱚᱴᱮᱠᱥᱚᱱ ᱠᱮ ᱥᱟᱛᱷ ᱢᱮᱱᱟᱜ ᱠᱚᱣᱟ ᱟᱨ ᱚᱲᱟᱜ ᱨᱮ ᱞᱮᱠᱟ, ᱜᱷᱟᱨᱚᱸᱡᱽ ᱨᱮ ᱞᱮᱠᱟ ᱢᱮᱱᱟᱜ ᱠᱚ ᱞᱮᱠᱟ ᱠᱚ ᱵᱩᱡᱷᱟᱹᱣᱮᱜᱼᱟ, ᱥᱮ ᱪᱮᱫ ᱞᱮᱠᱟ? ᱦᱮᱸ, ᱚᱱᱠᱟ ᱜᱮ᱾ ᱛᱚ ᱡᱟᱭᱦᱳᱠ, ᱱᱚᱰᱮ ᱟᱨ ᱢᱤᱫ ᱦᱚᱲ ᱵᱚᱱ ᱧᱟᱢ ᱟᱠᱟᱫᱮᱭᱟ, ᱟᱨ ᱱᱩᱭᱟᱜ ᱠᱟᱛᱷᱟ ᱦᱚᱸᱵᱚᱱ ᱦᱟᱛᱟᱣ ᱛᱮ᱾ ᱢᱮᱰᱟᱢ, ᱟᱵᱮᱱᱟᱜ ᱩᱯᱨᱩᱢ? ᱯᱳᱭᱞᱳ ᱛᱮ ᱥᱟᱱᱟᱢ ᱠᱚ ᱡᱚᱦᱟᱨ᱾ ᱟᱨ ᱱᱚᱰᱮ ᱡᱟᱦᱟᱸᱭ ᱜᱚᱢᱠᱮ ᱪᱟᱹᱞᱩ ᱟᱠᱟᱫ ᱛᱟᱵᱚᱱᱟᱭ ᱡᱤᱛᱮᱱ ᱜᱚᱢᱠᱮ ᱱᱚᱣᱟ ᱵᱤᱴᱮᱪ ᱟᱠᱷᱲᱟ, ᱩᱱᱤ ᱦᱚᱸ ᱟᱭᱢᱟ ᱤᱧ ᱯᱟᱦᱴᱟ ᱥᱮᱫ ᱠᱷᱚᱱᱟᱜ ᱥᱟᱨᱦᱟᱣ᱾ ᱤᱧᱟᱹᱜ ᱧᱩᱛᱩᱢ ᱫᱚ ᱦᱩᱭᱩᱜ ᱠᱟᱱᱟ ᱵᱮᱞᱢᱩᱱᱤ ᱥᱚᱨᱮᱱ, ᱟᱹᱛᱩ ᱫᱚ ᱪᱟᱠᱩᱞᱤᱭᱟ, ᱵᱚᱞᱚᱨᱟᱢᱯᱩᱨ PS, Purulia district. ᱟᱨ ᱛᱮᱦᱮᱧ ᱱᱚᱣᱟ ᱵᱤᱴᱮᱪ ᱟᱠᱷᱲᱟ ᱛᱮ ᱦᱮᱡ ᱥᱮᱴᱮᱨ ᱦᱩᱭ ᱠᱟᱱᱟ ᱱᱩᱭ ᱟᱵᱚᱨᱮᱱ ᱢᱟᱱᱚᱛᱟᱱ ᱪᱤᱨᱜᱟᱹᱞ ᱴᱩᱰᱩ ᱜᱚᱢᱠᱮᱭᱟᱜ ᱯᱷᱮᱥᱵᱩᱠ ᱨᱮᱱᱟᱜ ᱪᱮᱱᱮᱞ ᱧᱮᱞ ᱢᱟᱫᱽᱫᱷᱚᱢ ᱠᱟᱛᱮ᱾ ᱦᱳᱭ᱾ ᱦᱳᱭ, ᱟᱫᱚ ᱢᱟᱥᱮ ᱡᱟᱦᱟᱸ ᱞᱟᱹᱜᱤᱫ ᱵᱮᱱ ᱦᱮᱡ ᱞᱮᱱᱟ, ᱚᱱᱟ ᱡᱤᱱᱤᱥ ᱱᱚᱰᱮ ᱵᱮᱱ ᱧᱟᱢ ᱠᱮᱜᱼᱟ ᱥᱮ ᱵᱟᱝ? ᱦᱳᱭ, ᱟᱹᱞᱤᱧᱟᱜ ᱡᱟᱦᱟᱸ ᱠᱩᱠᱢᱩ ᱛᱟᱦᱮᱸ ᱠᱟᱱᱟ, ᱢᱮᱱᱫᱚ ᱢᱟᱲᱟᱝ ᱠᱷᱚᱱᱟᱜ ᱜᱮ ᱟᱹᱞᱤᱧ ᱥᱩᱠᱨᱤ ᱪᱟᱥ ᱨᱮᱭᱟᱜ ᱤᱱᱴᱟᱨᱮᱥᱴ ᱛᱟᱦᱮᱸ ᱠᱟᱱ ᱛᱟᱹᱞᱤᱧᱟ, ᱚᱞᱚᱜ ᱯᱟᱲᱦᱟᱣ ᱥᱟᱶ ᱥᱟᱶᱛᱮ ᱥᱩᱠᱨᱤ ᱪᱟᱥ᱾ ᱟᱫᱚ ᱱᱚᱝᱠᱟᱱᱟᱜ ᱢᱤᱫᱴᱟᱝ ᱥᱩᱡᱳᱜᱽ ᱥᱩᱵᱤᱫᱷᱟ ᱞᱤᱧ ᱧᱮᱞ ᱠᱮᱜᱼᱟ ᱱᱤᱛᱚᱜ ᱯᱷᱮᱥᱵᱩᱠ ᱢᱟᱫᱽᱫᱷᱚᱢ ᱛᱮ, ᱡᱮ ᱱᱚᱝᱠᱟ ᱚᱲᱟᱜ ᱨᱮ ᱪᱷᱳᱴᱳ ᱠᱷᱟᱴᱳ ᱪᱟᱥ ᱠᱟᱛᱮ ᱫᱚ ᱵᱟᱭ ᱦᱩᱭᱩᱜᱼᱟ᱾ ᱢᱟᱱᱮ ᱱᱚᱝᱠᱟᱱᱟᱜ ᱢᱤᱫᱴᱟᱝ ᱧᱮᱞ ᱮᱱᱟ ᱱᱚᱰᱮᱱᱟᱜ ᱯᱷᱟᱨᱢ ᱤᱫᱤ ᱠᱟᱛᱮ ᱡᱟᱦᱟᱸ ᱞᱮᱠᱟ, ᱡᱮ ᱵᱟᱝ, ᱛᱟᱦᱞᱮ ᱱᱤᱛᱚᱝ ᱥᱮᱭ ᱥᱩᱠᱨᱤ ᱪᱟᱥ ᱜᱮ ᱞᱟᱜᱟᱜ ᱠᱟᱱᱟ, ᱛᱟᱦᱞᱮ ᱱᱚᱝᱠᱟᱱᱟᱜ ᱵᱤᱡᱽᱱᱮᱥ ᱟᱛᱮ ᱜᱮ ᱪᱟᱥ ᱦᱩᱭᱩᱜᱼᱟ᱾ ᱟᱫᱚ ᱱᱚᱰᱮ ᱡᱟᱦᱟᱸ ᱦᱮᱡ ᱠᱟᱛᱮ ᱧᱮᱞ ᱦᱩᱭᱱᱟ ᱡᱮ ᱥᱩᱠᱨᱤ ᱪᱟᱥ ᱠᱟᱛᱮ ᱪᱮᱫᱟᱜ ᱥᱮ ᱵᱟᱭᱨᱮ ᱠᱷᱚᱱᱟᱜ ᱰᱟᱠᱛᱟᱨ ᱟᱵᱚ ᱵᱚᱱ ᱨᱩᱣᱟᱹ ᱦᱟᱹᱥᱩ ᱚᱠᱛᱚ ᱵᱚᱱ ᱟᱹᱜᱩᱭᱮᱫ ᱠᱚᱣᱟ, ᱡᱟᱛᱮ ᱟᱹᱜᱩ ᱟᱞᱚ ᱞᱟᱜᱟᱜ ᱢᱟ᱾ ᱪᱮᱫᱟᱜ ᱥᱮ ᱟᱵᱚ ᱚᱞ ᱯᱟᱲᱦᱟᱣ ᱠᱟᱛᱮ ᱦᱚᱸ ᱛᱮᱦᱮᱧ ᱡᱩᱫᱤ ᱟᱵᱚ ᱢᱤᱫᱴᱟᱝ ᱚᱲᱟᱜ ᱨᱮ ᱥᱩᱠᱨᱤ ᱟᱹᱥᱩᱞ ᱠᱟᱛᱮ ᱱᱤᱡᱮ ᱵᱟᱵᱚᱱ ᱴᱨᱤᱴᱢᱮᱱᱴ ᱫᱟᱲᱮᱭᱟᱭᱟ, ᱚᱱᱟ ᱫᱚ ᱵᱟᱭ ᱡᱩᱛᱩᱜ ᱠᱟᱱᱟ᱾ ᱚᱱᱟ ᱢᱮᱱᱛᱮ ᱤᱧ ᱱᱚᱰᱮ ᱡᱟᱦᱟᱸ ᱞᱮᱠᱟ ᱴᱨᱤᱴᱢᱮᱱᱴ ᱨᱮᱱᱟᱜ ᱢᱤᱫᱴᱟᱝ ᱤᱭᱟᱹ ᱧᱟᱢ ᱮᱱᱟ, ᱥᱩᱡᱳᱜᱽ ᱥᱩᱵᱤᱫᱷᱟ, ᱪᱮᱫ ᱞᱮᱠᱟ ᱢᱟᱱᱮ ᱢᱟᱲᱟᱝ ᱵᱟᱹᱧ ᱵᱟᱰᱟᱭ ᱠᱟᱱ ᱛᱟᱦᱮᱸᱫ ᱡᱮ ᱛᱮᱦᱮᱧ ᱰᱟᱠᱛᱟᱨ ᱨᱮᱭᱟᱜ ᱠᱤᱪᱷᱩ ᱤᱧ ᱪᱮᱫ ᱦᱚᱸ ᱵᱟᱹᱧ ᱵᱟᱰᱟᱭ ᱠᱟᱱ ᱛᱟᱦᱮᱸᱫ᱾ ᱱᱚᱰᱮ ᱦᱮᱡ ᱠᱟᱛᱮ ᱡᱟᱦᱟᱸ ᱧᱮᱞ ᱦᱩᱭᱱᱟ ᱥᱩᱠᱨᱤ ᱤᱫᱤ ᱠᱟᱛᱮ, ᱢᱟᱱᱮ A to Z ᱨᱟᱱ ᱰᱳᱡᱽ ᱡᱟᱦᱟᱸ ᱛᱤᱱᱟᱹᱜ ᱤᱧᱡᱮᱠᱥᱮᱱ ᱠᱚ ᱥᱟᱱᱟᱢᱟᱜ ᱞᱮ ᱵᱟᱰᱟᱭ ᱠᱮᱫᱟ᱾ ᱟᱨ ᱥᱩᱠᱨᱤ ᱦᱚᱸ ᱛᱤᱱᱟᱹᱜ ᱨᱚᱠᱚᱢ ᱨᱩᱣᱟᱹ ᱢᱮᱱᱟᱜ ᱛᱟᱠᱚᱣᱟ, ᱚᱱᱟ ᱠᱚ ᱥᱟᱱᱟᱢᱟᱜ ᱵᱟᱰᱟᱭ ᱧᱟᱢ ᱮᱱᱟ᱾ ᱟᱨ ᱱᱚᱰᱮ ᱵᱟᱰᱟᱭ ᱠᱟᱛᱮ ᱛᱮᱦᱮᱧ ᱱᱤᱛᱚᱜ ᱱᱤᱡᱮ ᱦᱚᱸ ᱢᱚᱱᱮ ᱦᱩᱭᱩᱜ ᱠᱟᱱᱟ ᱡᱮ ᱤᱧ ᱜᱮ ᱱᱩᱠᱩ ᱚᱱᱟ ᱡᱟᱦᱟᱸ ᱰᱟᱴᱟ ᱠᱚᱵᱚᱱ ᱜᱮᱫᱮᱫ ᱛᱟᱠᱚᱣᱟ, ᱛᱟᱨᱯᱚᱨ ᱪᱩᱯᱤ ᱠᱚᱦᱚᱸ ᱵᱚᱱ ᱜᱮᱫᱮᱫ ᱛᱟᱠᱚᱣᱟ, ᱱᱚᱣᱟ ᱠᱚᱨᱮᱱᱟᱜ ᱠᱟᱴᱤᱝ ᱢᱟᱴᱤᱝ ᱥᱟᱱᱟᱢᱟᱜ ᱜᱮ ᱱᱚᱰᱮ ᱥᱮᱬᱟ ᱦᱩᱭᱱᱟ᱾ ᱮᱢᱚᱱ ᱪᱮᱫ ᱱᱤᱛᱚᱜ ᱫᱚ ᱚᱱᱟ ᱠᱷᱟᱹᱥᱤ ᱨᱮᱱᱟᱜ ᱦᱚᱸ ᱫᱟᱲᱮ ᱦᱩᱭᱱᱟ ᱡᱮ ᱱᱤᱡᱮ ᱢᱚᱦᱤᱞᱟ ᱦᱩᱭ ᱠᱟᱛᱮ ᱦᱚᱸᱵᱚᱱ ᱫᱟᱲᱮᱭᱟᱠᱚ ᱢᱮᱱᱛᱮ᱾ ᱴᱷᱤᱠ, ᱴᱷᱤᱠ᱾ ᱟᱭᱢᱟ ᱥᱟᱨᱦᱟᱣ᱾ ᱟᱹᱰᱤ ᱢᱟᱨᱟᱝ ᱠᱟᱛᱷᱟᱭ ᱞᱟᱹᱭ ᱠᱮᱫ ᱢᱤᱫ ᱛᱤᱨᱞᱟᱹ ᱦᱩᱭ ᱠᱟᱛᱮᱫ᱾ ᱟᱹᱛᱩ ᱫᱤᱥᱚᱢ ᱨᱮᱵᱚᱱ ᱧᱮᱞ ᱟᱠᱟᱫ ᱠᱚᱣᱟ, ᱡᱟᱦᱟᱸ ᱫᱚ ᱥᱩᱠᱨᱤ ᱠᱷᱟᱹᱥᱤ ᱠᱚ ᱞᱟᱹᱜᱤᱫ ᱦᱚᱲ ᱯᱟᱸᱡᱟ ᱵᱟᱲᱟ ᱠᱚᱢ᱾ ᱦᱟᱱᱟ ᱴᱚᱞᱟ ᱨᱮ ᱦᱟᱹᱱᱤ ᱦᱟᱲᱟᱢᱮ ᱠᱷᱟᱹᱥᱤᱭᱮᱫ ᱠᱚᱣᱟ, ᱱᱚᱣᱟ ᱴᱚᱞᱟ ᱨᱮ ᱱᱩᱭᱮ ᱠᱷᱟᱹᱥᱤᱭᱮᱫ ᱠᱚᱣᱟ, ᱦᱟᱯᱮ ᱩᱱᱤ ᱥᱚᱢᱚᱭᱚᱜ ᱠᱟᱱᱟ ᱥᱮ ᱵᱟᱝ᱾ ᱢᱮᱱᱠᱷᱟᱱ ᱛᱮᱦᱮᱧ ᱫᱚ ᱚᱱᱠᱟᱱ ᱫᱤᱱ ᱥᱮᱴᱮᱨ ᱟᱠᱟᱱᱟ, ᱡᱟᱦᱟᱸᱭ ᱫᱚ ᱚᱲᱟᱜ ᱨᱮᱱ ᱛᱤᱨᱞᱟᱹ ᱡᱟᱦᱟᱸᱭ ᱠᱟᱱᱟ ᱠᱚ, ᱡᱟᱦᱟᱸᱭ ᱥᱚᱵ ᱥᱚᱢᱚᱭ ᱚᱲᱟᱜ ᱨᱮ ᱡᱚᱛᱚᱱ ᱡᱚᱜᱟᱣ ᱛᱟᱵᱚᱱᱟ, ᱩᱱᱤ ᱛᱤᱨᱞᱟᱹ ᱢᱤᱫᱴᱮᱱ ᱥᱩᱠᱨᱤ ᱠᱷᱟᱹᱥᱤ ᱞᱟᱹᱜᱤᱫ ᱦᱚᱸ ᱟᱡ ᱴᱷᱮᱱ ᱠᱚᱱᱯᱷᱤᱰᱮᱱᱥ ᱦᱟᱨᱟᱣ ᱟᱠᱟᱱᱟ᱾ ᱵᱟᱭ ᱫᱚᱨᱠᱟᱨᱟ ᱩᱱᱤ ᱦᱟᱱᱟ ᱴᱚᱞᱟ ᱨᱮᱱ ᱦᱟᱲᱟᱢ, ᱵᱟᱭ ᱫᱚᱨᱠᱟᱨᱟ ᱡᱟᱦᱟᱸᱭ ᱰᱟᱠᱛᱟᱨ, ᱟᱡ ᱱᱤᱡᱮ ᱴᱨᱮᱱᱤᱝ ᱮ ᱦᱟᱛᱟᱣ ᱫᱟᱲᱮᱭᱟᱜᱼᱟ ᱢᱤᱫᱴᱮᱱ ᱛᱤᱨᱞᱟᱹ ᱦᱩᱭ ᱠᱟᱛᱮᱫ᱾ ᱟᱨ ᱚᱲᱟᱜ ᱨᱮᱱ ᱥᱩᱠᱨᱤ ᱟᱡ ᱱᱤᱡᱮ ᱜᱮᱭ ᱠᱟᱴᱤᱝ ᱫᱟᱲᱮᱭᱟᱭᱟ, ᱱᱤᱡᱮ ᱜᱮᱭ ᱠᱷᱟᱹᱥᱤ ᱫᱟᱲᱮᱭᱟᱭᱟ, ᱥᱮ ᱰᱟᱴᱟᱭ ᱜᱮᱫ ᱫᱟᱲᱮᱭᱟᱛᱟᱭᱟ, ᱥᱮ ᱪᱩᱯᱤᱭ ᱜᱮᱫ ᱫᱟᱲᱮᱭᱟᱛᱟᱭᱟ, ᱚᱱᱟ ᱠᱚᱱᱯᱷᱤᱰᱮᱱᱥ ᱮ ᱟᱨᱡᱟᱣ ᱡᱚᱝ ᱠᱟᱣᱱᱟ᱾ ᱥᱟᱹᱨᱤᱜᱮ ᱢᱤᱫ ᱢᱳᱴᱤᱵᱷᱮᱥᱚᱱᱟᱞ ᱱᱤᱭᱩᱡᱽ ᱠᱟᱱ ᱛᱟᱵᱚᱱᱟ, ᱟᱨ ᱱᱚᱣᱟ ᱥᱟᱱᱟᱢ ᱦᱚᱲᱟᱜ ᱟᱜᱟᱢ ᱰᱟᱦᱟᱨ ᱱᱟᱯᱟᱭ ᱞᱟᱹᱜᱤᱫ ᱥᱟᱹᱨᱤᱜᱮ ᱜᱚᱲᱚᱭ ᱮᱢᱟ ᱵᱚᱱᱟ᱾ ᱛᱚᱸᱜᱮ ᱨᱮᱵᱚᱱ ᱛᱟᱦᱮᱱ ᱢᱟ ᱥᱟᱶᱛᱟ ᱮᱵᱷᱮᱱ ᱨᱮ᱾ ᱛᱚ ᱱᱚᱰᱮ ᱟᱨ ᱢᱤᱫ ᱫᱤᱫᱤ ᱢᱮᱱᱟᱭᱟ, ᱱᱩᱭᱟᱜ ᱠᱟᱛᱷᱟ ᱦᱚᱸᱵᱚᱱ ᱟᱸᱡᱚᱢ ᱛᱟᱭᱟ᱾ ᱫᱤᱫᱤ, ᱢᱟ ᱟᱵᱮᱱᱟᱜ ᱩᱯᱨᱩᱢ ᱵᱮᱱ ᱞᱟᱹᱭᱟ᱾ ᱡᱚᱦᱟᱨ ᱜᱮ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱞᱤᱧ ᱯᱚᱥᱪᱤᱢ ᱢᱮᱫᱤᱱᱤᱯᱩᱨ ᱠᱷᱚᱱᱟᱜ ᱞᱤᱧ ᱦᱮᱡ ᱟᱠᱟᱱᱟ, ᱜᱳᱣᱟᱞᱛᱳᱲ ᱛᱷᱟᱱᱟ᱾ ᱟᱹᱞᱤᱧᱟᱜ ᱧᱩᱛᱩᱢ ᱫᱚ ᱥᱩᱢᱤᱛᱨᱟ ᱦᱟᱸᱥᱫᱟ᱾ ᱟᱭᱢᱟ ᱥᱟᱨᱦᱟᱣ᱾ ᱢᱟᱥᱮ ᱟᱵᱮᱱ ᱦᱚᱸᱞᱤᱧ ᱠᱩᱞᱤ ᱵᱮᱱᱟ, ᱛᱮᱦᱮᱧᱟᱜ ᱫᱤᱱ ᱨᱮ ᱚᱠᱟ ᱞᱮᱠᱟᱱ ᱠᱟᱛᱷᱟ ᱵᱮᱱ ᱞᱟᱹᱭᱟ? ᱟᱹᱞᱤᱧ ᱦᱚᱸ ᱥᱳᱥᱟᱞ ᱢᱤᱰᱤᱭᱟ ᱢᱟᱫᱽᱫᱷᱚᱢ ᱛᱮᱜᱮ ᱱᱚᱰᱮᱱᱟᱜ ᱠᱷᱚᱵᱚᱨ ᱫᱚᱞᱤᱧ ᱧᱟᱢ ᱠᱟᱫᱟ᱾ ᱫᱤᱭᱮ ᱱᱟᱢᱵᱟᱨ ᱛᱟᱦᱮᱸ ᱠᱟᱱᱟ ᱵᱨᱤᱴᱤᱥ ᱯᱷᱟᱨᱟᱢ ᱵᱟᱞᱟᱣᱟᱜ, ᱫᱤᱭᱮ ᱚᱱᱟ ᱯᱷᱳᱱ ᱢᱟᱫᱽᱫᱷᱚᱢ ᱛᱮᱜᱮ ᱨᱮᱡᱤᱥᱴᱨᱮᱥᱚᱱ ᱠᱚ ᱠᱚᱨᱟᱣ ᱦᱩᱭ ᱞᱮᱱᱟ᱾ ᱛᱟᱨᱯᱚᱨᱮ ᱰᱮᱴ ᱦᱩᱭ ᱠᱟᱛᱮ ᱱᱚᱰᱮ ᱞᱮ ᱦᱮᱡ ᱟᱠᱟᱱᱟ ᱴᱨᱮᱱᱤᱝ ᱞᱟᱹᱜᱤᱫ ᱛᱮ᱾ ᱛᱚᱵᱮ ᱱᱚᱰᱮ ᱴᱨᱮᱱᱤᱝ ᱦᱮᱡ ᱠᱟᱛᱮ ᱟᱞᱮ ᱡᱮ ᱛᱤᱱᱟᱹᱜ ᱟᱭᱢᱟ ᱞᱮ ᱥᱮᱬᱟ ᱫᱟᱲᱮ ᱠᱟᱣᱫᱟ, ᱚᱱᱟ ᱫᱚ ᱡᱟᱦᱟᱸᱭ ᱠᱚᱞᱮ ᱴᱨᱮᱱᱤᱝ ᱠᱟᱫᱟ ᱟᱞᱮ ᱠᱚᱜᱮ ᱞᱮ ᱵᱟᱲᱟᱭᱟ ᱪᱮᱫᱠᱟ ᱵᱷᱟᱵᱛᱮ ᱴᱨᱮᱱᱤᱝ ᱠᱟᱫᱟ᱾ ᱟᱞᱮ ᱠᱩᱲᱤ ᱦᱚᱯᱚᱱ ᱦᱚᱭᱛᱮ ᱱᱚᱰᱮ ᱛᱟᱦᱮᱱ ᱵᱮᱵᱚᱥᱛᱟ, ᱡᱚᱢ ᱧᱩ, ᱴᱨᱮᱱᱤᱝ ᱨᱮᱱᱟᱜ ᱢᱮᱰᱤᱥᱤᱱ ᱠᱚ, ᱡᱟ ᱡᱟᱵᱚᱛᱤ ᱥᱩᱠᱨᱤᱭᱟᱜ ᱨᱳᱜᱽ, ᱚᱲᱟᱜ ᱨᱮ ᱛᱟᱦᱮᱱ ᱛᱮ ᱡᱮᱢᱚᱱ ᱥᱩᱠᱨᱤ ᱠᱚ ᱜᱩᱡᱩᱜ ᱠᱟᱱ ᱛᱟᱦᱮᱸᱫ, ᱚᱱᱟ ᱠᱷᱚᱱᱟᱜ ᱱᱚᱰᱮ ᱦᱮᱡ ᱠᱟᱛᱮ ᱯᱩᱨᱟᱹ ᱟᱞᱮ ᱴᱷᱮᱱ ᱯᱩᱨᱟᱹ ᱯᱚᱨᱤᱥᱠᱟᱨ ᱮᱱᱟ ᱡᱮ ᱪᱮᱠᱟ ᱵᱷᱟᱵᱛᱮ ᱥᱩᱠᱨᱤ ᱞᱮ ᱟᱹᱥᱩᱞ ᱞᱮᱠᱚ ᱠᱷᱟᱱ ᱟᱞᱮ ᱵᱮᱥᱤ ᱵᱮᱥᱤ ᱞᱮ ᱨᱳᱡᱽᱜᱟᱨ ᱫᱟᱲᱮᱭᱟᱜᱼᱟ, ᱥᱩᱠᱨᱤ ᱠᱚ ᱵᱟᱠᱚ ᱜᱩᱡᱩᱜᱼᱟ᱾ ᱟᱛᱳ ᱚᱲᱟᱜ ᱨᱮᱱ ᱢᱟ ᱫᱚᱢᱮ ᱥᱩᱠᱨᱤ ᱠᱚ ᱜᱩᱡᱩᱜᱼᱟ᱾ ᱛᱟ ᱱᱚᱰᱮ ᱦᱮᱡ ᱠᱟᱛᱮ ᱱᱚᱣᱟ ᱜᱮ ᱯᱚᱨᱤᱥᱠᱟᱨ ᱮᱱᱟ ᱡᱮ ᱥᱩᱠᱨᱤ ᱱᱚᱝᱠᱟ ᱵᱷᱟᱵᱽᱛᱮ ᱟᱹᱥᱩᱞ ᱞᱮᱠᱚ ᱠᱷᱟᱱ ᱥᱩᱠᱨᱤ ᱵᱟᱠᱚ ᱜᱩᱡᱩᱜᱼᱟ᱾ ᱟᱸᱡᱚᱢ ᱥᱟᱸᱜᱮᱭᱮᱜᱼᱟ ᱵᱚᱱ, ᱛᱤᱨᱞᱟᱹ ᱠᱚᱫᱚ ᱵᱟᱹᱱᱩᱜ ᱠᱚᱣᱟ ᱱᱮᱛᱟᱨ ᱫᱚ, ᱡᱮ ᱥᱮᱛᱟᱜ ᱞᱮᱱ ᱠᱷᱟᱡ ᱜᱮ ᱵᱟᱹᱴᱤ ᱛᱷᱟᱹᱨᱤᱭ ᱜᱟᱥᱟᱣᱟ, ᱛᱟᱨᱯᱚᱨᱮ ᱥᱮᱸᱜᱮᱞᱮ ᱩᱥᱠᱩᱨᱟᱜᱼᱟ᱾ ᱚᱱᱠᱟᱱ ᱢᱤᱫ ᱛᱤᱨᱞᱟᱹ ᱱᱚᱰᱮ ᱠᱚ ᱵᱮᱱᱟᱜ ᱠᱟᱱ ᱫᱚ, ᱟᱜᱟᱢᱤ ᱯᱷᱤᱭᱩᱪᱟᱨ ᱞᱟᱹᱜᱤᱫ ᱢᱤᱫᱴᱮᱱ ᱠᱚᱲᱟ ᱦᱚᱯᱚᱱ ᱦᱚᱸ ᱡᱩᱫᱤ ᱡᱟᱦᱟᱸ ᱞᱮᱠᱟ ᱚᱲᱟᱜ ᱨᱮ ᱨᱳᱜᱽ ᱟᱡᱟᱨ ᱛᱟᱦᱮᱱ ᱛᱟᱭᱟ ᱥᱮ, ᱱᱩᱭ ᱜᱮ ᱩᱱᱤ ᱟᱹᱥᱩᱞ ᱫᱟᱲᱮᱭᱟᱭᱟ᱾ ᱥᱩᱠᱨᱤ ᱚᱱᱠᱟᱱ ᱵᱤᱡᱽᱱᱮᱥ ᱠᱟᱱᱟ, ᱡᱟᱦᱟᱸ ᱫᱟᱲᱮ ᱱᱚᱰᱮ ᱠᱚ ᱧᱟᱢᱮᱜᱼᱟ᱾ ᱟᱪᱪᱷᱟ, ᱡᱟᱦᱟᱸ ᱱᱚᱰᱮ ᱵᱮᱱ ᱢᱮᱱᱮᱜᱼᱟ, ᱡᱟᱦᱟᱸ ᱟᱯᱮ ᱯᱚᱭᱥᱟ ᱠᱚᱯᱮ ᱮᱢ ᱟᱠᱟᱜᱼᱟ, ᱥᱟᱹᱨᱤᱜᱮ ᱚᱱᱟ ᱯᱚᱭᱥᱟ ᱨᱩᱣᱟᱹᱲ ᱟᱠᱟᱱ ᱛᱟᱯᱮᱭᱟ? ᱡᱚᱢ ᱧᱩ ᱠᱚᱨᱮ ᱴᱷᱤᱠ ᱜᱮᱯᱮ ᱛᱟᱦᱮᱸ ᱠᱟᱱᱟ ᱛᱚ? ᱮᱠᱫᱚᱢ, ᱯᱚᱭᱥᱟ ᱠᱚᱫᱚ ᱯᱩᱨᱟᱹ ᱩᱱᱤ ᱢᱤᱫᱴᱟᱝ ᱫᱤᱫᱤ ᱞᱟᱹᱭ ᱠᱮᱫ ᱞᱮᱠᱟᱭ, 5000 ᱨᱮ 5 ᱠᱳᱴᱤ ᱞᱮᱠᱟᱞᱮ ᱧᱟᱢ ᱠᱮᱫᱟ᱾ ᱱᱚᱰᱮ ᱮᱢᱚᱱ ᱠᱳᱱᱳ ᱡᱤᱱᱤᱥ ᱵᱟᱹᱱᱩᱜᱼᱟ ᱡᱮ ᱵᱟᱞᱮ ᱥᱤᱠᱷᱱᱟᱹᱛ ᱫᱟᱲᱮᱭᱟᱫᱟ᱾ ᱥᱩᱠᱨᱤ ᱢᱮᱰᱤᱥᱤᱱ ᱠᱷᱚᱱᱟᱜ, ᱤᱧᱡᱮᱠᱥᱮᱱ ᱠᱷᱚᱱᱟᱜ, ᱠᱷᱟᱹᱥᱤ ᱠᱚᱨᱚᱱ ᱠᱷᱚᱱᱟᱜ, ᱞᱮᱡᱽ ᱠᱟᱴᱟ ᱠᱷᱚᱱᱟᱜ, ᱰᱟᱴᱟ ᱤᱭᱟᱹ ᱠᱷᱚᱱᱟᱜ, ᱡᱷᱚᱛᱚ ᱠᱤᱪᱷᱩ ᱜᱮ ᱟᱞᱮ ᱞᱮ ᱥᱮᱬᱟ ᱟᱠᱟᱫᱟ᱾ ᱠᱩᱲᱤ ᱦᱚᱯᱚᱱ ᱦᱚᱭᱛᱮ ᱡᱮ ᱟᱞᱮ ᱠᱷᱟᱹᱥᱤ ᱠᱚᱨᱚᱱ ᱞᱮ ᱥᱮᱬᱟ ᱟᱠᱟᱫᱟ, ᱚᱱᱟ ᱜᱮ ᱦᱩᱭᱩᱜ ᱠᱟᱱᱟ ᱡᱷᱚᱛᱚ ᱠᱷᱚᱱᱟᱜ ᱢᱟᱨᱟᱝ ᱠᱟᱛᱷᱟ᱾ ᱴᱷᱤᱠ, ᱴᱷᱤᱠ᱾ ᱵᱟᱠᱷᱟᱱ ᱟᱛᱳ ᱚᱲᱟᱜ ᱨᱮ ᱵᱟᱵᱟ ᱦᱚᱲ ᱛᱟᱠᱚ ᱜᱮᱠᱚ ᱠᱷᱟᱹᱥᱤ ᱠᱚᱣᱟ᱾ ᱡᱩᱫᱤ ᱵᱤᱱ ᱞᱟᱹᱭᱟ ᱡᱮ ᱤᱧ ᱦᱚᱸᱧ ᱠᱷᱟᱹᱥᱤᱧ ᱥᱮᱬᱟᱭᱟ, ᱛᱚᱠᱷᱚᱱ ᱜᱮᱠᱚ ᱞᱟᱹᱭᱟ, "ᱟᱢ ᱵᱟᱹᱦᱩᱲᱤᱭᱟᱹ ᱦᱚᱭᱛᱮ ᱠᱷᱟᱹᱥᱤᱢ ᱥᱮᱬᱟᱭᱟ ᱥᱮ ᱟᱢ ᱠᱩᱲᱤ ᱦᱚᱯᱚᱱ ᱦᱚᱭᱛᱮ ᱠᱷᱟᱹᱥᱤᱢ ᱥᱮᱬᱟᱭᱟ?" ᱡᱟᱦᱟᱸ ᱨᱮ ᱵᱟᱵᱟ ᱦᱚᱲ ᱛᱟᱠᱚ ᱠᱚ ᱠᱷᱟᱹᱥᱤ ᱠᱚᱣᱟ, ᱚᱱᱟ ᱥᱩᱨ ᱜᱮ ᱟᱞᱮ ᱢᱟ ᱠᱩᱲᱤ ᱦᱚᱯᱚᱱ ᱫᱚ ᱥᱩᱨ ᱵᱟᱠᱚ ᱥᱩᱨ ᱦᱚᱪᱚ ᱟᱞᱮᱭᱟ᱾ ᱴᱷᱤᱠ, ᱴᱷᱤᱠ᱾ ᱚᱱᱟ ᱫᱤᱱ ᱨᱮ ᱛᱮᱦᱮᱧ ᱟᱞᱮ ᱱᱤᱡᱮ ᱛᱮᱜᱮ ᱱᱤᱡᱮ ᱪᱷᱩᱨᱤ ᱥᱟᱵ ᱠᱟᱛᱮᱫ ᱞᱮ ᱠᱷᱟᱹᱥᱤ ᱠᱮᱫ ᱠᱚᱣᱟ, ᱚᱱᱟ ᱢᱟ ᱟᱭᱢᱟ ᱱᱤᱡᱮ ᱴᱷᱮᱱ᱾ ᱴᱷᱤᱠ᱾ ᱟᱹᱰᱤ ᱢᱟᱨᱟᱝ ᱠᱟᱛᱷᱟ ᱠᱟᱱᱟ, ᱱᱚᱝᱠᱟ ᱯᱚᱨᱤᱥᱠᱟᱨ ᱴᱷᱟᱢ ᱴᱷᱟᱢ ᱥᱩᱴᱷᱟᱹᱢ ᱥᱟᱺᱦᱤᱡ ᱱᱚᱣᱟ ᱠᱟᱛᱷᱟ ᱠᱚ ᱞᱟᱹᱭᱮᱜᱼᱟ᱾ ᱡᱟᱦᱟᱸ ᱨᱮ ᱛᱤᱨᱞᱟᱹ ᱠᱚ ᱛᱟᱦᱮᱱᱟ, ᱵᱟᱝᱢᱟ ᱚᱸᱰᱮ ᱠᱷᱚᱡ ᱠᱚ ᱦᱚᱵᱚᱨ ᱤᱫᱤ ᱠᱟᱛᱮ ᱜᱮ ᱥᱩᱠᱨᱤ ᱦᱟᱱᱛᱮ ᱨᱮᱠᱚ ᱠᱟᱹᱥᱤᱭᱮᱭᱟ, ᱚᱱᱟ ᱡᱩᱜᱽ ᱫᱚ ᱵᱟᱹᱱᱩᱜᱼᱟ᱾ ᱟᱞᱚᱢ ᱫᱚᱦᱚ ᱠᱟᱭᱟ ᱛᱤᱨᱞᱟᱹ ᱫᱟᱱᱟᱝ ᱨᱮ, ᱵᱟᱠᱷᱟᱱ ᱟᱢ ᱜᱮ ᱢᱤᱫ ᱫᱤᱱ ᱦᱤᱞᱳᱜ ᱮᱢ ᱫᱟᱱᱟᱝᱚᱜᱼᱟ᱾ ᱚᱱᱟ ᱛᱮᱠᱚ ᱢᱮᱱᱮᱜᱼᱟ, ᱫᱮᱞᱟ ᱥᱚᱝᱥᱟᱨ ᱨᱮ ᱡᱩᱫᱤ ᱥᱟᱢᱤ ᱥᱛᱨᱤ ᱥᱚᱢᱟᱱᱮᱢ ᱛᱟᱦᱮᱱᱟ ᱥᱮ, ᱚᱠᱚᱭ ᱦᱚᱸ ᱵᱟᱭ ᱦᱤᱞᱟᱹᱣ ᱫᱟᱲᱮᱭᱟᱢᱟ᱾ ᱟᱪᱪᱷᱟ, ᱡᱟᱦᱟᱸ ᱤᱧ ᱢᱮᱢᱮᱱ ᱥᱟᱱᱟᱧ ᱠᱟᱱ ᱛᱟᱦᱮᱸ ᱠᱟᱱᱟ, ᱱᱚᱰᱮᱱᱟᱜ ᱡᱚᱢ ᱧᱩ ᱪᱮᱫ ᱞᱮᱠᱟ ᱛᱟᱦᱮᱸ ᱠᱟᱱ ᱛᱟᱯᱮᱭᱟ? ᱱᱚᱰᱮᱱᱟᱜ ᱡᱚᱢ ᱧᱩ ᱟᱹᱰᱤ ᱢᱚᱡᱽ, ᱟᱹᱰᱤ ᱱᱟᱯᱟᱭ᱾ ᱟᱞᱮ ᱡᱮ 4 ᱫᱤᱱ ᱞᱮ ᱛᱟᱦᱮᱸ ᱠᱟᱱᱟ, ᱡᱚᱢ ᱧᱩ ᱨᱮᱱᱟᱜ ᱠᱳᱱᱳ ᱮᱴᱠᱮᱴᱚᱬᱮ ᱵᱟᱝ ᱦᱩᱭ ᱠᱟᱱᱟ᱾ ᱢᱟᱱᱮ ᱢᱤᱫ ᱠᱟᱛᱷᱟ ᱨᱮ ᱥᱩᱠᱨᱤ ᱡᱮᱢᱚᱱ ᱠᱚ ᱦᱟᱨᱟᱜ ᱠᱟᱱᱟ ᱢᱟᱥᱮ ᱢᱟᱥᱮ ᱠᱩᱭᱤᱱᱴᱮᱞ ᱠᱩᱭᱤᱱᱴᱮᱞ, ᱟᱯᱮ ᱡᱩᱫᱤ ᱚᱱᱠᱟ ᱢᱤᱫ ᱢᱟᱥ ᱯᱮ ᱡᱚᱢ ᱠᱮᱭᱟ, ᱟᱯᱮ ᱠᱩᱭᱤᱱᱴᱮᱞ ᱠᱩᱭᱤᱱᱴᱮᱞ ᱯᱮ ᱢᱚᱴᱟ ᱠᱚᱜᱼᱟ᱾ ᱮᱠᱫᱚᱢ, ᱮᱠᱫᱚᱢ᱾ ᱡᱚᱢ ᱨᱮᱱᱟᱜ ᱠᱳᱱᱳ ᱚᱱᱚᱴᱚᱱ ᱜᱮ ᱵᱟᱝ ᱦᱩᱭ ᱠᱟᱱ ᱛᱟᱞᱮᱭᱟ᱾ ᱟᱸᱡᱚᱢ ᱧᱟᱢᱮᱜᱼᱟ ᱵᱚᱱ ᱥᱟᱱᱟᱢ ᱫᱤᱥᱚᱢ ᱦᱚᱲ ᱠᱚ, ᱟᱨ ᱪᱮᱫ ᱤᱧ ᱢᱮᱱᱟ, ᱛᱤᱨᱞᱟᱹ ᱠᱚᱣᱟᱜ ᱢᱚᱪᱟ ᱟᱲᱟᱝ ᱠᱟᱱᱟ᱾ ᱡᱟᱦᱟᱸ ᱞᱮᱠᱟ ᱠᱚ ᱞᱟᱹᱭ ᱠᱮᱜᱼᱟ, ᱯᱩᱨᱟᱹ ᱯᱷᱟᱴᱟᱯᱷᱟᱴᱤ ᱴᱷᱟᱢ ᱴᱷᱟᱢ᱾ ᱱᱚᱣᱟ ᱜᱮ ᱠᱟᱱᱟ ᱥᱩᱠᱨᱤ ᱵᱤᱡᱽᱱᱮᱥ ᱨᱮᱱᱟᱜ ᱡᱟᱦᱟᱸ ᱯᱞᱟᱴᱯᱷᱚᱨᱢ, ᱡᱟᱦᱟᱸ ᱱᱚᱰᱮ ᱵᱮᱱᱟᱣᱮᱫ ᱫᱚ ᱢᱟᱹᱱ ᱢᱟᱱᱚᱛᱟᱱ ᱡᱤᱛᱮᱱ ᱴᱩᱰᱩ ᱜᱚᱢᱠᱮ, ᱟᱭᱢᱟ ᱥᱟᱨᱦᱟᱣ᱾ ᱟᱨ ᱱᱚᱣᱟ ᱡᱟᱦᱟᱸ ᱢᱚᱝᱜᱚᱞ ᱴᱩᱰᱩ ᱰᱮᱨᱟ ᱠᱟᱱᱟ, ᱱᱚᱣᱟ ᱟᱭᱢᱟ ᱵᱚᱱ ᱥᱟᱨᱦᱟᱣᱟ᱾ ᱱᱚᱣᱟ ᱰᱮᱨᱟ ᱠᱷᱚᱱᱟᱜ ᱟᱹᱰᱤᱜᱟᱱ ᱟᱹᱫᱤᱵᱟᱹᱥᱤ ᱥᱟᱱᱛᱟᱲ ᱠᱚᱠᱚ ᱰᱮᱨᱟᱜ ᱢᱟ ᱟᱨ ᱡᱩᱢᱤᱫ ᱠᱟᱛᱮᱫ ᱟᱠᱚᱣᱟᱜ ᱛᱟᱲᱟᱢ ᱰᱟᱦᱟᱨ ᱢᱟᱲᱟᱝ ᱥᱮᱫ ᱠᱚ ᱤᱫᱤᱭ ᱢᱟ᱾ ᱛᱚ ᱜᱚᱢᱠᱮ, ᱢᱟᱥᱮ ᱟᱵᱮᱱᱟᱜ ᱩᱯᱨᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱫᱷᱚᱱᱩᱨᱟᱢ ᱢᱟᱨᱰᱤ, ᱟᱨ ᱫᱤᱥᱚᱢ ᱫᱚ ᱳᱰᱤᱥᱟ ᱟᱨ ᱢᱚᱭᱩᱨᱵᱷᱚᱸᱡᱽ᱾ ᱟᱭᱢᱟ ᱥᱟᱨᱦᱟᱣ᱾ ᱱᱩᱭ ᱦᱚᱸ, ᱡᱟᱦᱟᱸ ᱫᱚ ᱜᱩᱨᱩ ᱜᱚᱢᱠᱮᱭᱟᱜ ᱡᱟᱱᱟᱢ ᱫᱤᱥᱚᱢ ᱩᱲᱤᱥᱥᱟ ᱠᱷᱚᱱᱟᱜ ᱥᱮᱴᱮᱨ ᱟᱠᱟᱱᱟ ᱱᱚᱣᱟ ᱵᱮᱝᱜᱚᱞ ᱫᱤᱥᱚᱢ ᱛᱮ, ᱚᱱᱟ ᱦᱚᱸ ᱥᱩᱠᱨᱤ ᱪᱤᱠᱟᱹ ᱛᱮᱵᱚᱱ ᱦᱟᱨᱟ ᱵᱩᱨᱩ ᱠᱚᱣᱟ ᱱᱚᱣᱟ ᱞᱟᱹᱜᱤᱫ᱾ ᱛᱚ ᱜᱚᱢᱠᱮ, ᱟᱵᱮᱱ ᱩᱲᱤᱥᱥᱟ ᱫᱤᱥᱚᱢ ᱠᱷᱚᱱ ᱦᱟᱨᱠᱮᱛ ᱥᱟᱥᱮᱛ ᱵᱮᱱ ᱥᱮᱴᱮᱨᱮᱱᱟ, ᱟᱵᱮᱱ ᱴᱨᱮᱱ ᱛᱮ ᱪᱚᱝ ᱵᱟᱥ ᱛᱮ ᱪᱚᱝ ᱵᱮᱱ ᱥᱮᱴᱮᱨ ᱟᱠᱟᱱ, ᱢᱮᱱᱠᱷᱟᱱ ᱱᱚᱰᱮ ᱦᱮᱡ ᱠᱟᱛᱮ ᱯᱚᱭᱥᱟ ᱦᱚᱸᱵᱮᱱ ᱮᱢ ᱠᱮᱜᱼᱟ, 4 ᱫᱤᱱ ᱥᱚᱢᱚᱭ ᱦᱚᱸ ᱦᱟᱛᱟᱣ ᱠᱮᱫ ᱛᱟᱵᱮᱱᱟ᱾ ᱥᱟᱹᱨᱤᱜᱮ ᱱᱚᱣᱟ ᱨᱮᱱᱟᱜ ᱡᱟᱦᱟᱸ ᱚᱨᱡᱚ ᱠᱟᱱᱟ, ᱡᱟᱦᱟᱸ ᱟᱵᱮᱱ ᱠᱮᱴᱮᱡ ᱵᱮᱱ ᱵᱩᱡᱷᱟᱹᱣᱮᱫᱼᱟ ᱥᱮ ᱵᱟᱝ, ᱪᱮᱫ ᱞᱮᱠᱟ ᱵᱮᱱ ᱵᱩᱡᱷᱟᱹᱣᱮᱫᱼᱟ? ᱦᱚᱸ, ᱟᱹᱰᱤ ᱠᱮᱴᱮᱡ ᱞᱤᱧ ᱵᱩᱡᱷᱟᱹᱣᱮᱫᱼᱟ᱾ ᱱᱚᱰᱮ ᱡᱟᱦᱟᱸ ᱛᱤᱱᱟᱹᱜ ᱯᱩᱭᱥᱟᱹ ᱞᱤᱧ ᱤᱱᱵᱷᱮᱥᱴ ᱠᱮᱜᱼᱟ ᱥᱮ, ᱡᱟᱦᱟᱸ ᱫᱤᱫᱤ ᱛᱟᱹᱠᱤᱱ ᱠᱤᱱ ᱞᱟᱹᱭ ᱠᱮᱫ ᱞᱮᱠᱟ, ᱚᱱᱟ ᱫᱚ 5 ᱞᱟᱠᱷ ᱞᱮᱠᱟ ᱞᱤᱧ ᱟᱹᱭᱠᱟᱹᱣᱮᱫᱼᱟ᱾ ᱴᱷᱤᱠ᱾ ᱢᱟᱱᱮ ᱟᱵᱮᱱ ᱥᱮᱱ ᱠᱟᱛᱮ ᱚᱸᱰᱮ ᱟᱵᱮᱱᱟᱜ ᱯᱷᱟᱨᱢ ᱨᱮᱱᱟᱜ ᱥᱟᱱᱟᱢ ᱞᱮᱠᱟᱱᱟᱜ ᱡᱟᱦᱟᱸ ᱛᱤᱱᱟᱹᱜ ᱠᱟᱹᱢᱤ ᱦᱚᱨᱟ ᱠᱟᱱᱟ, ᱡᱚᱛᱚ ᱜᱮ ᱟᱵᱮᱱ ᱢᱟᱱᱮ ᱠᱚᱱᱯᱷᱤᱰᱮᱱᱥ ᱵᱮᱱ ᱵᱩᱡᱷᱟᱹᱣᱟ ᱡᱮ ᱟᱵᱮᱱ ᱵᱮᱱ ᱫᱟᱲᱮᱭᱟᱜᱼᱟ ᱢᱮᱱᱛᱮ᱾ A to Z ᱞᱤᱧ ᱠᱟᱹᱢᱤ ᱫᱟᱲᱮᱭᱟᱜᱼᱟ᱾ ᱟᱭᱢᱟ ᱥᱟᱨᱦᱟᱣ᱾ ᱟᱫᱚ ᱡᱮᱦᱮᱛᱩ ᱩᱲᱤᱥᱥᱟ ᱵᱟᱥᱤ ᱠᱟᱱᱟ ᱵᱮᱱ, ᱩᱲᱤᱭᱟ ᱞᱮᱝᱜᱩᱭᱮᱡᱽ ᱛᱮ ᱱᱚᱣᱟ ᱠᱟᱛᱷᱟ ᱜᱮ ᱠᱟᱹᱴᱤᱡ ᱟᱵᱮᱱᱟᱜ ᱢᱚᱪᱟ ᱠᱷᱚᱱᱟᱜ ᱟᱸᱡᱚᱢ ᱥᱟᱱᱟᱭᱮᱫ ᱞᱤᱧᱟᱹ, ᱡᱟᱦᱟᱸ ᱫᱚ ᱯᱟᱥᱟᱯᱟᱥᱤ ᱟᱵᱮᱱ ᱡᱟᱦᱟᱸᱭ ᱠᱚ ᱩᱨᱩᱢ ᱵᱮᱱᱟ, ᱩᱱᱠᱩ ᱦᱚᱸ ᱱᱚᱣᱟ ᱵᱷᱤᱰᱤᱭᱳ ᱠᱚ ᱥᱮᱭᱟᱨ ᱠᱟᱛᱮ ᱡᱟᱛᱮ ᱟᱵᱮᱱᱟᱜ ᱠᱟᱛᱷᱟ ᱠᱚ ᱵᱟᱲᱟᱭ ᱫᱟᱲᱮᱭᱟᱜ ᱢᱟ ᱡᱮ ᱱᱩᱭ ᱵᱮᱝᱜᱚᱞ ᱫᱤᱥᱚᱢᱮ ᱪᱟᱞᱟᱣ ᱞᱮᱱᱟ ᱩᱲᱤᱥᱥᱟ ᱫᱤᱥᱚᱢ ᱠᱷᱚᱱᱟᱜ ᱟᱨ ᱱᱚᱣᱟᱭ ᱪᱮᱫ ᱟᱹᱜᱩ ᱟᱠᱟᱫᱼᱟ᱾ ᱚᱱᱟᱛᱮ ᱠᱟᱹᱴᱤᱡ ᱩᱲᱤᱭᱟ ᱞᱮᱝᱜᱩᱭᱮᱡᱽ ᱛᱮ ᱵᱟᱨ ᱠᱟᱛᱷᱟ ᱢᱮᱱ ᱞᱟᱹᱜᱤᱫ ᱞᱤᱧ ᱱᱮᱦᱚᱨ ᱟᱵᱮᱱᱟ᱾ ଦେଖନ୍ତୁ, ଆମେ ହେଉଛୁ ଆଦିବାସୀ। ଆମେ ସମସ୍ତେ ଗରିବ ଶ୍ରେଣୀର ଲୋକ ଅଟୁ। ଆମମାନଙ୍କ ଯେତେ ଆମେ ଉପରକୁ ପାଠ ପଢ଼ିବାକୁ ଆମେ ଯିବାକୁ ପ୍ରସ୍ତୁତ ହେଲେ ବି ଆମେ ଉପରକୁ ଯାଇପାରୁନାହିଁ କି ଚାକିରି ଆମେ ପାଇପାରୁନାହୁଁ। ସେଥିପାଇଁ ମୁଁ ଗୋଟେ ସନ୍ଦେଶ ଦେବାକୁ ଚାହେଁ ଯେ ଆମ ଓଡ଼ିଶା ଲୋକମାନଙ୍କୁ ଯେ ଆପଣମାନେ ସମସ୍ତେ ଘୁଷୁରୀ ଚାଷ କରନ୍ତୁ ଆଉ ରୋଜଗାରକ୍ଷମ ହୁଅନ୍ତୁ। ଯେପରି ଏଠାରେ ଆସିକି ଯେ ଟ୍ରେନିଂ ନିଅନ୍ତୁ, ପ୍ରଶିକ୍ଷଣ ନିଅନ୍ତୁ, ତାପରେ ତୁମେମାନେ ଘୁଷୁରୀ ଚାଷ କରିବେ। ᱟᱸᱡᱚᱢ ᱧᱟᱢᱮᱫᱼᱟ ᱵᱚᱱ, ᱱᱚᱣᱟ ᱠᱟᱛᱷᱟ ᱜᱮ ᱢᱮᱱ ᱠᱮᱜᱼᱟ ᱡᱮ ᱤᱧ ᱫᱚ ᱩᱲᱤᱥᱥᱟ ᱨᱮᱱ ᱠᱟᱹᱱᱟᱹᱧ, ᱟᱹᱫᱤᱵᱟᱹᱥᱤ ᱠᱟᱹᱱᱟᱹᱧ, ᱥᱟᱸᱜᱮ ᱫᱚ ᱵᱟᱹᱧ ᱯᱟᱲᱦᱟᱣ ᱫᱟᱲᱮ ᱠᱟᱣᱫᱟ, ᱢᱮᱱᱠᱷᱟᱱ ᱥᱩᱠᱨᱤ ᱪᱟᱥ ᱱᱚᱝᱠᱟᱱᱟᱜ ᱡᱤᱱᱤᱥ ᱠᱟᱱᱟ, ᱟᱢ ᱟᱜᱟᱢᱤ ᱫᱤᱱ ᱨᱮ ᱟᱢᱟᱜ ᱡᱤᱭᱚᱱᱮ ᱢᱟᱨᱥᱟᱞ ᱛᱟᱢᱟ᱾ ᱱᱚᱣᱟ ᱠᱟᱛᱷᱟ ᱜᱮ ᱜᱚᱢᱠᱮᱭ ᱞᱟᱹᱭᱮᱜᱼᱟ᱾ ᱛᱚ ᱥᱟᱱᱟᱢ ᱫᱤᱥᱚᱢ ᱦᱚᱲ ᱠᱚ, ᱥᱟᱱᱟᱢ ᱩᱲᱤᱥᱥᱟᱵᱟᱥᱤ ᱠᱚ, ᱡᱩᱫᱤ ᱥᱟᱹᱨᱤᱜᱮ ᱢᱮᱱᱟᱜ ᱵᱚᱱᱟ, ᱱᱩᱭ ᱜᱚᱢᱠᱮ ᱡᱮᱦᱮᱛᱩᱭ ᱥᱮᱴᱮᱨ ᱫᱟᱲᱮ ᱠᱟᱣᱫᱟ ᱟᱨ ᱟᱵᱚᱨᱮᱱ ᱜᱩᱨᱩ ᱜᱚᱢᱠᱮ ᱦᱚᱸ ᱚᱞᱪᱤᱠᱤ ᱪᱷᱟᱨᱟᱣ ᱯᱟᱥᱱᱟᱣ ᱞᱟᱹᱜᱤᱫ ᱡᱟᱦᱟᱸ ᱫᱚ ᱥᱚᱵᱚᱨᱱᱟᱠᱷᱟ ᱜᱟᱰᱟ ᱵᱟᱹᱞᱤ ᱯᱟᱨᱚᱢ ᱛᱟᱵ ᱠᱟᱛᱮ ᱱᱚᱰᱮᱭ ᱦᱮᱡ ᱞᱮᱱᱟ, ᱵᱟᱹᱠᱤ ᱪᱮᱫᱟᱜ ᱵᱟᱵᱚᱱ ᱦᱮᱡ ᱫᱟᱲᱮᱭᱟᱜᱼᱟ? ᱫᱮᱞᱟ ᱵᱚᱱ ᱱᱚᱣᱟ ᱡᱟᱦᱟᱸ ᱰᱮᱨᱟ ᱢᱮᱱᱟᱜᱼᱟ, ᱢᱮᱱᱫᱚ ᱢᱚᱝᱜᱚᱞ ᱴᱩᱰᱩ ᱰᱮᱨᱟ ᱛᱮ, ᱟᱨ ᱵᱚᱱ ᱥᱮᱬᱟ ᱡᱚᱝ ᱢᱟ᱾ ᱱᱚᱰᱮ ᱥᱟᱱᱟᱢ ᱞᱮᱠᱟᱱ ᱴᱨᱮᱱᱟᱨ ᱢᱮᱱᱟᱜ ᱠᱚᱣᱟ, ᱢᱮᱱᱫᱚ ᱟᱵᱚ ᱥᱟᱱᱛᱟᱲ ᱠᱟᱱ ᱜᱮᱭᱟ ᱠᱚ, ᱟᱢᱟᱜ ᱡᱟᱱᱟᱢ ᱟᱲᱟᱝ ᱛᱮ ᱴᱷᱟᱢ ᱴᱷᱟᱢ ᱠᱚ ᱥᱮᱬᱟ ᱟᱢᱟ ᱵᱚᱭᱦᱟ, ᱚᱠᱟ ᱴᱷᱮᱱ ᱵᱚᱛᱚᱨᱚᱜ ᱠᱟᱱᱟ? ᱜᱚᱢᱠᱮ, ᱛᱮᱦᱮᱧ ᱱᱚᱣᱟ ᱡᱟᱦᱟᱸ ᱯᱮ ᱴᱨᱮᱱᱤᱝ ᱮᱱᱟ 4 ᱫᱤᱱ, ᱛᱤᱱᱟᱹᱜ ᱜᱟᱱ ᱦᱚᱲ ᱛᱮᱦᱮᱧ ᱱᱚᱰᱮ ᱯᱮ ᱴᱨᱮᱱᱤᱝ ᱮᱱᱟ? ᱟᱞᱮ ᱫᱚᱞᱮ ᱛᱟᱦᱮᱸ ᱠᱟᱱᱟ 42 ᱦᱚᱲ ᱞᱮ ᱛᱟᱦᱮᱸ ᱠᱟᱱᱟ ᱱᱚᱰᱮ᱾ 42 ᱦᱚᱲ, ᱢᱟᱱᱮ ᱰᱚᱵᱚᱞ ᱟᱠᱟᱱᱟ ᱠᱚ᱾ ᱞᱟᱦᱟ ᱢᱟᱥ ᱡᱟᱦᱟᱸ ᱥᱟᱶᱛᱟ ᱮᱵᱷᱮᱱᱮ ᱩᱫᱩᱜ ᱞᱮᱜᱼᱟ, ᱚᱱᱟ ᱠᱷᱚᱱ ᱠᱚ ᱰᱚᱵᱚᱞ ᱟᱠᱟᱱᱟ, ᱢᱟᱱᱮ ᱤᱢᱯᱨᱩᱵᱷ ᱟᱠᱟᱱᱟ᱾ ᱥᱮ ᱱᱚᱣᱟ ᱨᱮ ᱡᱟᱦᱟᱸ ᱠᱟᱹᱢᱤ ᱠᱟᱱᱟ ᱥᱟᱹᱨᱤᱭᱟᱜ ᱱᱟᱯᱟᱭᱟᱜ ᱰᱟᱦᱟᱨ ᱛᱮ ᱪᱟᱞᱟᱜ ᱠᱟᱱ ᱛᱮᱜᱮ ᱦᱚᱲ ᱠᱚ ᱰᱷᱮᱨᱚᱜ ᱠᱟᱱᱟ, ᱵᱟᱠᱷᱟᱱ ᱱᱩᱠᱩ ᱦᱚᱲ ᱦᱚᱸ ᱱᱩᱱᱟᱹᱜ ᱜᱟᱱ ᱵᱟᱠᱚ ᱧᱮᱞ ᱧᱟᱢ ᱠᱚᱜᱼᱟ᱾ ᱛᱚ ᱟᱵᱮᱱ ᱡᱟᱦᱟᱸ ᱵᱮᱱ ᱥᱮᱴᱮᱨ ᱟᱠᱟᱱᱟ ᱟᱵᱮᱱᱟᱜ ᱫᱤᱥᱚᱢ ᱠᱷᱚᱱᱟᱜ, ᱱᱚᱰᱮ ᱦᱮᱡ ᱠᱟᱛᱮ ᱪᱮᱫ ᱵᱮᱱ ᱥᱮᱬᱟ ᱤᱫᱤ ᱠᱮᱫᱟ? ᱟᱹᱰᱤ ᱜᱚᱴᱟᱝ ᱞᱤᱧ ᱥᱮᱬᱟ ᱠᱮᱫᱟ ᱱᱚᱰᱮ ᱥᱩᱠᱨᱤ ᱵᱟᱵᱚᱫ ᱛᱮ, ᱥᱩᱠᱨᱤ ᱡᱮᱭᱥᱮ ᱢᱮᱰᱤᱥᱤᱱ ᱞᱤᱧ ᱥᱮᱬᱟ ᱠᱮᱫᱟ, ᱱᱚᱰᱮᱱᱟᱜ ᱢᱮᱱᱮᱡᱽᱢᱮᱱᱴ, ᱩᱱᱠᱩᱣᱟᱜ ᱡᱚᱢ ᱧᱩ ᱨᱮᱱᱟᱜ ᱢᱮᱱᱮᱡᱽᱢᱮᱱᱴ ᱥᱮ ᱵᱟᱭᱳ ᱥᱤᱠᱤᱭᱩᱨᱤᱴᱤ, ᱡᱟᱛᱮ ᱡᱟᱦᱟᱸ ᱞᱮᱠᱟᱛᱮ ᱟᱹᱞᱤᱧ ᱢᱟᱱᱮ ᱪᱟᱞᱟᱣ ᱠᱟᱛᱮ ᱟᱹᱞᱤᱧ ᱦᱚᱸ ᱞᱤᱧ ᱢᱟᱱᱮ ᱞᱤᱧ ᱯᱷᱟᱨᱢ ᱞᱤᱧ ᱡᱷᱤᱡ ᱫᱟᱲᱮᱜ ᱥᱮ ᱞᱤᱧ ᱰᱮᱵᱷᱞᱚᱯ ᱫᱟᱲᱮᱜ, ᱦᱮᱸ ᱥᱮ, ᱚᱱᱟ ᱠᱚ ᱥᱟᱱᱟᱢ ᱠᱤᱪᱷᱩ ᱞᱤᱧ ᱥᱮᱬᱟ ᱠᱮᱫᱟ ᱱᱚᱰᱮ᱾ ᱛᱮᱦᱮᱧ ᱡᱟᱦᱟᱸ ᱟᱥᱚᱞ ᱢᱩᱫᱽᱫᱟ ᱠᱟᱛᱷᱟ ᱠᱟᱱᱟ, ᱡᱩᱫᱤ ᱟᱢ ᱥᱟᱹᱨᱤᱜᱮ ᱥᱮᱫᱟᱭ ᱠᱷᱚᱱ ᱮᱢ ᱪᱟᱥ ᱟᱠᱟᱫ ᱠᱚᱣᱟ ᱥᱩᱠᱨᱤ, ᱢᱮᱱᱠᱷᱟᱱ ᱩᱱᱠᱩ ᱰᱷᱮᱲᱮ ᱰᱷᱮᱯᱮ ᱥᱩᱠᱨᱤ ᱡᱟᱦᱟᱸ ᱞᱮᱠᱟᱢ ᱫᱚᱦᱚ ᱞᱮᱫ ᱠᱚᱣᱟ ᱚᱱᱠᱟ ᱫᱚ ᱵᱟᱝ᱾ ᱢᱤᱫᱴᱮᱱ ᱜᱤᱫᱽᱨᱟᱹ ᱦᱚᱸ ᱡᱩᱫᱤᱢ ᱦᱟᱨᱟ ᱵᱩᱨᱩᱭᱮᱭᱟ ᱥᱮ, ᱚᱱᱟ ᱞᱟᱹᱜᱤᱫ ᱟᱢ ᱥᱚᱢᱚᱭ ᱨᱮ ᱡᱚᱢ ᱧᱩ ᱮᱢᱟᱭ ᱦᱩᱭᱩᱜ ᱛᱟᱢᱟ, ᱦᱚᱨᱚᱜ ᱵᱟᱸᱫᱮ ᱦᱩᱭᱩᱜ ᱛᱟᱢᱟ, ᱥᱠᱩᱞ ᱠᱳᱞ ᱠᱟᱭ ᱦᱩᱭᱩᱜ ᱛᱟᱢᱟ, ᱛᱚᱵᱮ ᱟᱹᱱᱤᱡ ᱯᱟᱸᱪᱴᱤ ᱦᱚᱲ ᱞᱮᱠᱟ ᱦᱚᱲᱮ ᱵᱮᱱᱟᱜᱼᱟ᱾ ᱚᱱᱟ ᱠᱟᱨᱚᱱ ᱛᱮ ᱡᱩᱫᱤ ᱟᱢ ᱥᱟᱹᱨᱤᱜᱮ ᱥᱩᱠᱨᱤ ᱠᱷᱚᱱᱟᱜ ᱵᱮᱱᱟᱣ ᱥᱟᱱᱟᱭᱮᱫ ᱢᱮᱭᱟ ᱢᱟᱨᱟᱝ ᱢᱟᱨᱟᱝ ᱢᱩᱨᱟᱹᱭ, ᱵᱮᱱᱟᱣ ᱥᱟᱱᱟᱭᱮᱫ ᱢᱮᱭᱟ ᱜᱟᱹᱰᱤ ᱵᱟᱹᱲᱤ ᱵᱤᱞᱰᱤᱝ, ᱦᱩᱭᱩᱜᱼᱟ᱾ ᱟᱢᱟᱜ ᱠᱩᱠᱢᱩ ᱥᱟᱹᱨᱤ ᱜᱮᱥᱮ ᱚᱞᱚᱜ ᱯᱟᱲᱦᱟᱣ ᱛᱮ ᱵᱟᱝ ᱦᱩᱭ ᱟᱠᱟᱱᱟ, ᱢᱮᱱᱠᱷᱟᱱ ᱥᱩᱠᱨᱤ ᱪᱟᱥ ᱛᱮ ᱦᱩᱭᱩᱜᱼᱟ᱾ ᱚᱱᱟᱛᱮ ᱟᱞᱚᱢ ᱪᱟᱞᱟᱜᱼᱟ ᱪᱮᱱᱱᱟᱭ, ᱢᱩᱢᱵᱟᱭ, ᱢᱚᱦᱟᱨᱟᱥᱴᱨᱚ, ᱜᱩᱡᱽᱨᱟᱴ᱾ ᱟᱢᱟᱜ ᱟᱛᱳ ᱚᱲᱟᱜ ᱨᱮᱜᱮ, ᱟᱢᱟᱜ ᱠᱩᱰᱟᱹᱢ ᱥᱟᱛᱮ ᱨᱮᱜᱮ ᱱᱚᱝᱠᱟᱱ ᱥᱩᱠᱨᱤ ᱯᱷᱟᱨᱢ ᱵᱮᱱᱟᱣ ᱠᱟᱛᱮᱫ ᱟᱢᱟᱜ ᱛᱟᱲᱟᱢ ᱰᱟᱦᱟᱨ ᱢᱟᱲᱟᱝ ᱥᱮᱫ ᱮᱢ ᱢᱟᱨᱥᱟᱞ ᱫᱟᱲᱮᱭᱟᱜᱼᱟ᱾ ᱜᱚᱢᱠᱮ, ᱟᱵᱮᱱ ᱫᱚ ᱚᱠᱟ ᱠᱷᱚᱱ ᱵᱮᱱ ᱥᱮᱴᱮᱨ ᱟᱠᱟᱱᱟ? ᱟᱵᱮᱱᱟᱜ ᱩᱯᱨᱩᱢ ᱵᱮᱱ ᱞᱟᱹᱭᱟ᱾ ᱯᱩᱨᱩᱞᱤᱭᱟᱹ ᱡᱮᱞᱟ ᱨᱮᱱᱟᱜ ᱯᱩᱧᱪᱟᱹ ᱛᱷᱟᱱᱟ ᱫᱷᱩᱞᱤᱭᱟᱹᱯᱟᱲᱟ ᱟᱹᱛᱩ ᱠᱷᱚᱱ ᱞᱤᱧ ᱥᱮᱴᱮᱨ ᱟᱠᱟᱱᱟ᱾ ᱤᱧᱟᱹᱜ ᱧᱩᱛᱩᱢ ᱫᱚ ᱦᱮᱢᱚᱱᱛᱚ ᱥᱚᱨᱮᱱ᱾ ᱦᱮᱢᱚᱱᱛᱚ ᱥᱚᱨᱮᱱ ᱜᱚᱢᱠᱮ, ᱟᱭᱢᱟ ᱥᱟᱨᱦᱟᱣ᱾ ᱛᱮᱦᱮᱧᱟᱜ ᱫᱤᱱ ᱨᱮ ᱱᱚᱣᱟ ᱡᱟᱦᱟᱸ ᱵᱤᱴᱮᱡᱽ ᱯᱷᱟᱨᱢ ᱨᱮ ᱥᱮᱴᱮᱨ ᱠᱟᱛᱮᱫ ᱟᱵᱮᱱ ᱪᱮᱫ ᱵᱮᱱ ᱥᱮᱬᱟ ᱠᱮᱫᱟ? ᱛᱮᱦᱮᱧ ᱱᱚᱰᱮ ᱵᱤᱴᱮᱠ ᱯᱷᱟᱨᱢ ᱨᱮᱭᱟᱜ ᱴᱨᱮᱱᱤᱝ ᱥᱮᱱᱴᱟᱨ ᱨᱮ ᱦᱮᱡ ᱠᱟᱛᱮᱫ ᱡᱟᱦᱟᱸ ᱥᱩᱠᱨᱤ ᱵᱚᱱ ᱟᱹᱥᱩᱞ ᱠᱚᱣᱟ, ᱟᱵᱚ ᱥᱟᱱᱛᱟᱲ ᱠᱚᱫᱚ ᱯᱟᱹᱦᱤᱞ ᱟᱜᱟᱢ ᱟᱨ ᱱᱟᱜᱟᱢ ᱨᱮᱜᱮ ᱡᱚᱯᱲᱟᱣ ᱢᱮᱱᱟᱜ ᱵᱚᱱᱟ, ᱠᱤᱱᱛᱩ ᱡᱟᱦᱟᱸ ᱱᱤᱛᱚᱜ ᱫᱚ ᱥᱟᱭᱮᱱᱴᱤᱯᱷᱤᱠ ᱡᱩᱜᱽ ᱠᱟᱱᱟ, ᱡᱚᱛᱚ ᱜᱮ ᱵᱳᱭᱜᱟᱱᱤᱠ ᱯᱚᱫᱽᱫᱷᱚᱛᱤ ᱛᱮ ᱵᱟᱝ ᱪᱟᱥ ᱞᱮᱠᱷᱟᱡ ᱡᱟᱦᱟᱸ ᱥᱩᱠᱨᱤ ᱠᱚ ᱦᱟᱨᱟᱜᱼᱟ ᱥᱮ ᱡᱟᱦᱟᱱᱟᱜ ᱡᱤᱱᱤᱥ ᱜᱮ ᱦᱟᱨᱟᱜᱼᱟ, ᱚᱱᱟᱛᱮ ᱵᱟᱵᱚᱱ ᱪᱟᱥ ᱞᱮᱠᱷᱟᱡ ᱫᱚ ᱚᱠᱟ ᱜᱮ ᱵᱟᱝ ᱦᱩᱭᱩᱜᱼᱟ᱾ ᱚᱱᱠᱟ ᱜᱮ ᱩᱭᱦᱟᱹᱨ ᱪᱤᱱᱛᱟᱹ ᱵᱷᱟᱵᱽᱱᱟ ᱠᱟᱛᱮᱫ ᱡᱮ ᱥᱩᱠᱨᱤ ᱪᱟᱥ ᱠᱚ ᱦᱩᱭᱩᱜᱼᱟ ᱠᱚ, ᱢᱮᱱᱠᱷᱟᱱ ᱫᱚ ᱴᱨᱮᱱᱤᱝ ᱦᱟᱛᱟᱣ ᱠᱟᱛᱮᱫ ᱩᱱᱠᱩ ᱠᱟᱹᱴᱤᱡ ᱦᱚᱯᱚᱱ ᱠᱷᱚᱡ ᱚᱠᱟ ᱞᱮᱠᱟ ᱠᱟᱛᱮᱫ ᱦᱟᱨᱟ ᱵᱩᱨᱩ ᱠᱚ ᱦᱩᱭᱩᱜᱼᱟ, ᱚᱱᱟ ᱨᱮᱱᱟᱜ ᱴᱨᱮᱱᱤᱝ ᱵᱟᱢ ᱦᱟᱛᱟᱣ ᱞᱮᱠᱷᱟᱡ ᱫᱚ ᱵᱟᱢ ᱦᱟᱨᱟ ᱵᱩᱨᱩ ᱫᱟᱲᱮᱭᱟᱠᱚᱣᱟ᱾ ᱚᱱᱟ ᱦᱚᱛᱮᱡ ᱛᱮᱜᱮ ᱩᱭᱦᱟᱹᱨ ᱵᱷᱟᱵᱽᱱᱟ ᱠᱟᱛᱮᱫ ᱫᱚ ᱱᱚᱰᱮ ᱫᱚᱧ ᱦᱮᱡ ᱟᱠᱟᱱᱟ ᱡᱮ ᱥᱮᱪᱮᱫᱚᱜ ᱞᱟᱜᱟᱜᱼᱟ, ᱛᱟᱯᱚᱨᱮ ᱥᱩᱠᱨᱤ ᱟᱹᱥᱩᱞ ᱠᱚ ᱦᱩᱭᱩᱜᱼᱟ᱾ ᱴᱷᱤᱠ᱾ ᱚᱱᱟ ᱥᱮᱪᱮᱫ ᱠᱷᱟᱹᱛᱤᱨ ᱛᱮᱜᱮ ᱱᱚᱰᱮ ᱫᱚ ᱥᱮᱴᱮᱨ ᱦᱩᱭ ᱠᱟᱱᱟ᱾ ᱥᱟᱹᱨᱤᱜᱮ ᱟᱵᱮᱱ ᱵᱮᱱ ᱟᱹᱭᱠᱟᱹᱣ ᱫᱟᱲᱮᱭᱟᱜ ᱠᱟᱱᱟ ᱦᱟᱸᱰᱮ ᱥᱮᱱ ᱠᱟᱛᱮᱫ ᱥᱩᱠᱨᱤ ᱠᱚ ᱤᱫᱤ ᱠᱟᱛᱮᱫ ᱡᱟᱵᱚᱛᱤᱭᱚ ᱡᱟᱦᱟᱸ ᱛᱤᱱᱟᱹᱜ ᱯᱨᱚᱵᱞᱮᱢ ᱠᱟᱱᱟ, ᱱᱚᱣᱟ ᱠᱚᱵᱮᱱ ᱥᱚᱢᱟᱫᱷᱟᱱ ᱫᱟᱲᱮᱭᱟᱜᱼᱟ? ᱮᱠᱫᱚᱢ ᱫᱤᱥᱚᱢ ᱦᱚᱲ ᱠᱚ, ᱱᱚᱰᱮ ᱵᱚᱱ ᱧᱮᱞᱮᱜᱼᱟ ᱡᱟᱦᱟᱸ ᱫᱚ ᱵᱤᱴᱮᱡᱽ ᱯᱷᱟᱨᱢ ᱵᱟᱞᱟᱣᱟᱜ ᱡᱟᱦᱟᱸ ᱯᱷᱟᱨᱢ ᱠᱟᱱᱟ, ᱯᱩᱨᱟᱹ ᱨᱮᱞ ᱞᱟᱭᱤᱱ ᱡᱟᱦᱟᱸ ᱫᱚ ᱵᱩᱜᱤ ᱞᱮᱠᱟ ᱧᱮᱞᱚᱜ ᱠᱟᱱᱟ᱾ ᱢᱮᱱᱠᱷᱟᱱ ᱱᱚᱰᱮ ᱡᱟᱦᱟᱸᱭ ᱜᱚᱢᱠᱮ ᱠᱟᱱᱟᱭ ᱡᱤᱛᱮᱱ ᱴᱩᱰᱩ ᱜᱚᱢᱠᱮ ᱥᱮ ᱪᱤᱨᱜᱟᱹᱞ ᱴᱩᱰᱩ ᱜᱚᱢᱠᱮ ᱛᱟᱠᱚ ᱫᱚ ᱵᱟᱠᱚ ᱢᱮᱱᱮᱜᱼᱟ ᱟᱢ ᱫᱚ ᱱᱚᱝᱠᱟ ᱨᱮᱞ ᱵᱩᱜᱤ ᱞᱮᱠᱟ ᱵᱮᱱᱟᱣ ᱢᱮ, ᱢᱮᱱᱠᱷᱟᱱ ᱟᱢ ᱫᱚ ᱢᱤᱫᱴᱮᱡ ᱥᱩᱠᱨᱤ ᱟᱛᱮᱫ ᱜᱮ ᱟᱹᱥᱩᱞ ᱠᱚᱢ ᱥᱮ, ᱡᱟᱦᱟᱸᱭ ᱥᱩᱠᱨᱤ ᱚᱱᱟ ᱜᱩᱫᱽᱲᱤ ᱨᱮᱢ ᱫᱚᱦᱚ ᱞᱮᱫᱮᱭᱟ ᱢᱤᱫᱴᱮᱡ, ᱩᱱᱠᱩ ᱥᱩᱠᱨᱤ ᱜᱮ ᱟᱢ ᱵᱤᱡᱽᱱᱮᱥ ᱟᱠᱟᱨ ᱛᱮ ᱧᱮᱞ ᱢᱮ, ᱟᱢᱟᱜ ᱡᱤᱭᱚᱱ ᱢᱟᱲᱟᱝ ᱥᱮᱫ ᱪᱟᱞᱟᱜ ᱢᱟ᱾ ᱥᱩᱠᱨᱤ ᱟᱹᱥᱩᱞ ᱠᱟᱛᱮ ᱱᱚᱣᱟ ᱰᱟᱦᱟᱨ ᱛᱮ ᱧᱮᱞ ᱢᱮ, ᱥᱟᱹᱨᱤᱜᱮ ᱟᱢᱮᱢ ᱩᱱᱱᱚᱛᱤ ᱫᱟᱲᱮᱭᱟᱜᱼᱟ, ᱟᱢᱮᱢ ᱦᱟᱨᱟ ᱵᱩᱨᱩ ᱫᱟᱲᱮᱭᱟᱜᱼᱟ᱾ ᱛᱮᱦᱮᱧ ᱱᱩᱭ ᱜᱚᱢᱠᱮ ᱢᱟᱱᱚᱛᱟᱱ ᱡᱤᱛᱮᱱ ᱴᱩᱰᱩ ᱜᱚᱢᱠᱮ ᱟᱭᱟᱜ ᱠᱩᱠᱢᱩ ᱥᱟᱹᱜᱩᱱ ᱞᱟᱹᱜᱤᱫ ᱛᱮᱫᱚ ᱵᱟᱝ, ᱫᱤᱥᱚᱢ ᱡᱟᱠ ᱨᱮᱱ ᱟᱹᱫᱤᱵᱟᱹᱥᱤ ᱥᱟᱱᱛᱟᱲ ᱠᱚᱣᱟᱜ ᱠᱩᱠᱢᱩ ᱦᱚᱸ ᱥᱟᱨ ᱠᱚᱜ ᱥᱟᱹᱜᱩᱱ ᱠᱚᱜ ᱢᱟ ᱵᱟᱲᱮ᱾ ᱚᱱᱟ ᱞᱟᱹᱜᱤᱫ ᱱᱚᱝᱠᱟᱱ ᱠᱚ ᱡᱟᱦᱟᱸᱭ ᱢᱮᱱᱟᱜ ᱠᱚᱣᱟ, ᱥᱮᱬᱟ ᱦᱚᱲ ᱠᱚ ᱥᱮ ᱡᱟᱦᱟᱸᱭ ᱠᱚ ᱪᱮᱫᱚᱜ ᱠᱟᱱ, ᱱᱩᱠᱩ ᱠᱚᱦᱚᱸ ᱱᱤᱛᱚᱜ ᱱᱚᱣᱟ ᱡᱟᱭᱜᱟᱭ ᱮᱢ ᱫᱟᱲᱮ ᱟᱠᱟᱫ ᱠᱚᱣᱟ᱾ ᱱᱚᱣᱟ ᱞᱟᱹᱜᱤᱫ ᱟᱭᱢᱟᱧ ᱥᱟᱨᱦᱟᱣᱮᱭᱟ᱾ ᱛᱚ ᱜᱚᱢᱠᱮ, ᱢᱟᱥᱮ ᱛᱮᱦᱮᱧᱟᱜ ᱡᱟᱦᱟᱸ ᱫᱚᱥᱟᱨ ᱫᱤᱱ ᱠᱟᱱᱟ, ᱟᱹᱰᱤᱜᱟᱱ ᱤᱢᱯᱨᱩᱵᱷ ᱧᱮᱞᱚᱜ ᱠᱟᱱᱟ, ᱡᱟᱦᱟᱸ ᱢᱟᱲᱟᱝ ᱫᱤᱱ ᱞᱤᱧ ᱥᱮᱴᱮᱨ ᱞᱮᱱᱟ, ᱢᱮᱱᱠᱷᱟᱱ ᱛᱮᱦᱮᱧ ᱟᱵᱮᱱ ᱪᱮᱫ ᱞᱮᱠᱟᱱ ᱠᱟᱛᱷᱟ ᱵᱮᱱ ᱫᱚᱦᱚᱭᱟ ᱫᱤᱥᱚᱢ ᱦᱚᱲ ᱞᱟᱹᱜᱤᱫ? ᱠᱟᱹᱴᱤᱡ ᱵᱟᱨ ᱠᱟᱛᱷᱟ ᱨᱚᱲ ᱞᱟᱹᱜᱤᱫ ᱫᱟᱣ ᱞᱤᱧ ᱮᱢᱟᱵᱮᱱ ᱠᱟᱱᱟ᱾ ᱫᱤᱥᱚᱢ ᱦᱚᱲ ᱞᱟᱹᱜᱤᱫ ᱱᱚᱣᱟ ᱜᱮ ᱵᱟᱨᱛᱟ ᱮᱢ ᱦᱩᱭᱩᱜ ᱠᱟᱱᱟ ᱡᱮ ᱟᱯᱮ ᱫᱚ ᱡᱮ ᱮᱠᱷᱮᱱ ᱚᱞᱚᱜ ᱯᱟᱲᱦᱟᱣ ᱥᱮᱬᱟ ᱠᱟᱛᱮ ᱡᱮ ᱥᱚᱨᱠᱟᱨᱤ ᱪᱟᱹᱠᱨᱤ ᱞᱟᱹᱜᱤᱫ ᱤᱧ ᱛᱤᱸᱜᱩ ᱛᱟᱲᱟᱜ ᱨᱤᱧ ᱛᱟᱦᱮᱱᱟ, ᱚᱱᱠᱟ ᱵᱟᱝ ᱠᱟᱛᱮ, ᱥᱚᱢᱚᱭ ᱵᱟᱝ ᱵᱤᱞᱚᱢ ᱠᱟᱛᱮ, ᱱᱤᱡᱮᱨᱟᱜ ᱡᱟᱸᱜᱟ ᱛᱮ ᱪᱤᱠᱟᱹᱛᱮᱢ ᱛᱤᱸᱜᱩᱱᱟ, ᱱᱤᱡᱮᱨᱟᱜ ᱚᱛ ᱦᱟᱥᱟ ᱪᱤᱠᱟᱹᱛᱮ ᱴᱷᱤᱠᱮᱢ ᱫᱚᱦᱚᱭᱟ, ᱱᱤᱡᱮᱨᱟᱜ ᱥᱚᱝᱥᱟᱨ ᱪᱤᱠᱟᱹᱛᱮ ᱴᱷᱤᱠᱮᱢ ᱫᱚᱦᱚᱭᱟ, ᱟᱢᱨᱮᱱ ᱦᱟᱯᱮᱱ ᱫᱤᱱ ᱨᱮᱱ ᱜᱤᱫᱟᱹᱨ ᱯᱤᱫᱟᱹᱨ ᱪᱤᱠᱟᱹᱛᱮᱢ ᱦᱟᱨᱟ ᱵᱩᱨᱩ ᱠᱚᱣᱟ, ᱚᱱᱟ ᱞᱚᱠᱠᱷᱚ ᱠᱟᱛᱮ ᱜᱮ ᱱᱚᱣᱟ ᱟᱠᱷᱲᱟ ᱫᱚ ᱵᱮᱱᱟᱣ ᱦᱩᱭ ᱠᱟᱱᱟ, ᱱᱚᱣᱟ ᱢᱚᱝᱜᱚᱞ ᱴᱩᱰᱩ ᱰᱮᱨᱟ, ᱚᱨᱛᱷᱟᱛ ᱵᱤᱴᱮᱠ ᱯᱷᱟᱨᱢᱟᱞᱟ᱾ ᱟᱫᱚ ᱱᱚᱰᱮ ᱠᱷᱚᱡ ᱢᱮᱱ ᱦᱩᱭᱩᱜ ᱠᱟᱱᱟ ᱡᱮ ᱥᱮᱬᱟ ᱢᱟᱱᱮ ᱚᱞᱚᱜ ᱯᱟᱲᱦᱟᱜ ᱤᱧ ᱥᱮᱬᱟ ᱠᱮᱫᱟ, ᱤᱱᱟᱹ ᱛᱟᱭᱱᱚᱢ ᱫᱚ ᱦᱚᱭᱛᱳ ᱪᱟᱹᱠᱨᱤ ᱵᱟᱹᱧ ᱧᱟᱢ ᱞᱮᱫᱟ, ᱟᱫᱚ ᱤᱧ ᱫᱚ ᱥᱮᱭ ᱵᱮᱠᱟᱨᱤᱧ ᱞᱮᱠᱷᱟᱜ ᱠᱟᱱᱟ᱾ ᱵᱮᱠᱟᱨ ᱫᱚ ᱵᱟᱝ, ᱟᱭᱢᱟ ᱠᱟᱹᱢᱤ ᱢᱮᱱᱟᱜᱼᱟ, ᱟᱵᱚᱣᱟᱜ ᱫᱷᱚᱨᱚᱢ ᱨᱮᱱᱟᱜ ᱠᱟᱹᱢᱤ ᱠᱟᱱᱟ ᱱᱩᱠᱩ ᱥᱩᱠᱨᱤ ᱪᱟᱥ ᱫᱚ᱾ ᱟᱫᱚ ᱟᱵᱚ ᱡᱟᱹᱛ ᱨᱮᱱᱟᱜ ᱠᱟᱱᱟ᱾ ᱱᱟᱱᱟ ᱨᱚᱠᱚᱢ ᱩᱱᱠᱩ ᱫᱤᱠᱩ ᱠᱚᱜᱮ ᱵᱮᱥᱤ ᱠᱚ ᱪᱟᱥᱮᱫ ᱠᱚᱣᱟ, ᱵᱚᱱ ᱧᱮᱞ ᱠᱟᱫᱟ ᱞᱟᱹᱴᱩ ᱞᱟᱹᱴᱩ ᱠᱚ ᱯᱷᱟᱨᱢ ᱫᱟ᱾ ᱟᱵᱚ ᱦᱚᱸ ᱡᱩᱫᱤ ᱦᱩᱰᱤᱧ ᱟᱠᱟᱨ ᱛᱮᱜᱮ, ᱡᱮᱦᱮᱛᱩ ᱠᱚᱢ ᱵᱮᱥᱤ ᱡᱚᱛᱚ ᱦᱚᱲ ᱜᱮ ᱚᱲᱟᱜ ᱨᱮ ᱥᱩᱠᱨᱤ ᱵᱚᱱ ᱫᱚᱦᱚ ᱠᱚᱣᱟ, ᱯᱨᱚᱛᱛᱮᱠ ᱟᱹᱛᱩ ᱨᱮᱜᱮ ᱢᱮᱱᱟᱜ ᱠᱚᱣᱟ᱾ ᱮᱢᱚᱱ ᱟᱹᱛᱩ ᱨᱮ ᱵᱟᱹᱱᱩᱜ ᱠᱚᱣᱟ ᱥᱩᱠᱨᱤ, ᱱᱚᱝᱠᱟ ᱠᱟᱛᱷᱟ ᱫᱚ ᱵᱟᱝᱵᱚᱱ ᱢᱮᱱ ᱫᱟᱲᱮᱭᱟᱜᱼᱟ, ᱡᱚᱛᱚ ᱟᱹᱛᱩ ᱨᱮᱜᱮ ᱢᱮᱱᱟᱜ ᱠᱚᱣᱟ᱾ ᱠᱟᱡᱮ ᱟᱵᱚ ᱦᱚᱸ ᱡᱩᱫᱤ ᱱᱟᱯᱟᱭ ᱛᱮ, ᱢᱚᱡᱽ ᱛᱮ, ᱚᱱᱮᱠ ᱥᱚᱢᱚᱭ ᱠᱚ ᱢᱮᱱᱫᱟ ᱪᱮᱫ ᱞᱮᱠᱟ, ᱡᱮ ᱫᱚᱢᱮ ᱠᱚ ᱜᱩᱡᱩᱜ ᱠᱟᱱᱟ, ᱫᱚᱢᱮ ᱠᱚ ᱨᱳᱜᱚᱜ ᱠᱟᱱᱟ, ᱠᱤᱱᱛᱩ ᱵᱮᱯᱟᱨ ᱦᱩᱭᱩᱜ ᱠᱟᱱᱟ ᱪᱮᱫ ᱞᱮᱠᱟ, ᱨᱟᱱ ᱨᱮᱦᱮᱫ ᱡᱟᱦᱟᱸ ᱫᱚ ᱥᱩᱠᱨᱤ ᱠᱚᱣᱟᱜ ᱵᱟ ᱪᱮᱫ ᱞᱮᱠᱟ ᱠᱟᱛᱮ ᱫᱚᱦᱚ ᱞᱟᱭ ᱠᱷᱟᱡ, ᱪᱮᱫ ᱞᱮᱠᱟᱱ ᱚᱲᱟᱜ ᱨᱮ ᱫᱚᱦᱚ ᱞᱟᱭ ᱠᱷᱟᱡ, ᱪᱮᱫ ᱞᱮᱠᱟᱱ ᱜᱩᱫᱽᱲᱤ ᱵᱮᱱᱟᱣ ᱞᱮᱠᱷᱟᱱ ᱴᱷᱤᱠᱚᱜᱼᱟ, ᱱᱚᱜᱼᱚᱭ ᱱᱚᱣᱟ ᱠᱚ ᱮᱠᱴᱩ ᱥᱮᱬᱟ ᱨᱮᱱᱟᱜ ᱫᱚᱨᱠᱟᱨ ᱢᱮᱱᱟᱜᱼᱟ᱾ ᱚᱱᱟ ᱠᱷᱟᱹᱛᱤᱨ ᱜᱤᱧ ᱢᱮᱱᱟ, ᱥᱟᱱᱟᱢ ᱟᱵᱚᱨᱮᱱ ᱟᱹᱫᱤᱵᱟᱹᱥᱤ, ᱵᱤᱥᱮᱥ ᱠᱟᱭᱛᱮ ᱟᱹᱫᱤᱵᱟᱹᱥᱤ ᱵᱚᱭᱦᱟ ᱵᱩᱦᱤᱱ ᱠᱚᱴᱷᱮᱡ ᱱᱮᱦᱚᱨ ᱥᱮ ᱟᱨᱫᱟᱥ ᱱᱩᱠᱩ ᱜᱤᱫᱽᱨᱟᱹ ᱠᱚᱴᱷᱮᱱ ᱡᱮ ᱟᱯᱮ ᱫᱚ ᱴᱨᱮᱱᱤᱝ ᱟᱛᱮ ᱯᱳᱭᱞᱳ ᱨᱮ ᱥᱮᱬᱟᱭ ᱯᱮ, ᱛᱟᱨᱯᱚᱨᱮ ᱦᱩᱰᱤᱧ ᱢᱟᱪᱷᱟ ᱛᱮᱜᱮ 6 ᱯᱷᱩᱴ ᱵᱟᱭ 8 ᱯᱷᱩᱴ ᱨᱮᱱᱟᱜ ᱠᱟᱛᱮ ᱵᱟᱨᱭᱟ ᱜᱩᱫᱽᱲᱤ ᱵᱮᱱᱟᱣ ᱯᱮ, ᱵᱟᱨᱭᱟ ᱥᱩᱠᱨᱤ ᱫᱚᱦᱚ ᱠᱤᱱ ᱯᱮ᱾ ᱤᱱᱟᱹ ᱛᱟᱭᱱᱚᱢ ᱠᱷᱟᱱ ᱜᱮ ᱟᱯᱮ ᱫᱚ ᱟᱯᱮ ᱛᱮᱜᱮ ᱯᱮ ᱵᱩᱡᱽ ᱫᱟᱲᱮᱭᱟᱜᱼᱟ ᱡᱮ ᱤᱧ ᱪᱮᱫ ᱞᱮᱠᱟ ᱠᱟᱛᱮ ᱤᱧ ᱥᱟᱸᱜᱮ ᱠᱚᱣᱟ, ᱥᱮ ᱩᱱᱠᱩ ᱵᱟᱨᱭᱟ ᱠᱷᱚᱱ ᱦᱚᱸ ᱟᱨᱚ 10 ᱜᱚᱴᱟᱝ ᱠᱚ ᱦᱩᱭ ᱫᱟᱲᱮᱭᱟᱜᱼᱟ, 10 ᱜᱚᱴᱟᱝ ᱠᱚ 100 ᱜᱚᱴᱟᱝ ᱠᱚ ᱦᱩᱭ ᱫᱟᱲᱮᱭᱟᱜᱼᱟ᱾ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱚᱱᱠᱟ ᱪᱮᱫᱟᱜ ᱥᱮ ᱱᱤᱡᱮ ᱜᱮ ᱪᱟᱥ ᱠᱟᱛᱮ ᱧᱮᱞ ᱠᱟᱜ ᱠᱚᱣᱟᱧ, ᱧᱮᱞ ᱠᱟᱛᱮ ᱜᱮ ᱱᱚᱣᱟᱧ ᱪᱤᱱᱛᱟᱹ ᱵᱷᱟᱵᱽᱱᱟ ᱟᱠᱟᱫᱟ ᱡᱮ ᱱᱚᱣᱟ ᱡᱟᱦᱟᱸ ᱫᱚ ᱴᱨᱮᱱᱤᱝ ᱥᱮᱱᱴᱟᱨ, ᱡᱟᱦᱟᱸ ᱫᱚ ᱥᱮᱪᱮᱫ ᱟᱠᱷᱲᱟ ᱟᱵᱚ ᱱᱚᱣᱟ ᱠᱚᱨᱮ ᱵᱟᱹᱱᱩᱜ ᱟᱠᱟᱫᱟ, ᱮᱵᱚᱝ ᱥᱟᱱᱛᱟᱲᱤ ᱛᱮ ᱡᱮ ᱱᱚᱜᱼᱚᱭ ᱴᱨᱮᱱᱤᱝ ᱥᱮᱱᱴᱟᱨ ᱠᱷᱩᱞᱟᱹᱣ ᱦᱩᱭ ᱠᱟᱱᱟ, ᱩᱱᱠᱩ ᱡᱟᱦᱟᱸᱭ ᱠᱚ ᱰᱟᱠᱛᱟᱨ ᱵᱟᱹᱵᱩ ᱠᱚ ᱱᱚᱰᱮ ᱦᱮᱡ ᱥᱮᱴᱮᱨ ᱢᱮᱱᱟᱜ ᱠᱚᱣᱟ, ᱡᱮ 4 ᱢᱟᱦᱟ ᱟᱛᱮ ᱡᱟᱦᱟᱸ ᱴᱨᱮᱱᱤᱝ ᱠᱚ ᱮᱢᱟᱜ ᱠᱚᱣᱟ, ᱱᱩᱠᱩ ᱫᱚ ᱡᱚᱛᱚ ᱥᱟᱱᱛᱟᱲᱤ ᱰᱟᱠᱛᱟᱨ ᱜᱮ᱾ ᱮᱵᱚᱝ ᱱᱩᱠᱩ ᱰᱟᱠᱛᱟᱨ ᱴᱷᱮᱡ ᱠᱷᱚᱡ ᱡᱮ ᱟᱵᱚᱣᱟᱜ ᱡᱮ ᱵᱷᱟᱥᱟ, ᱡᱮ ᱨᱚᱲ ᱨᱮᱱᱟᱜ ᱟᱲᱟᱝ ᱛᱟᱵᱚᱱ, ᱩᱲᱤᱥᱥᱟ ᱨᱮᱱ ᱦᱚᱭᱛᱳ ᱵᱟᱝᱞᱟ ᱵᱟᱝᱠᱚ ᱵᱩᱡᱟ, ᱡᱷᱟᱲᱠᱷᱚᱸᱰ ᱨᱮᱱ ᱦᱚᱭᱛᱳ ᱵᱟᱝᱞᱟ ᱵᱟᱝᱠᱚ ᱵᱩᱡᱟ, ᱟᱵᱚᱨᱮᱱ ᱦᱚᱭᱛᱳ ᱵᱮᱝᱜᱚᱞ ᱨᱮᱱ ᱦᱤᱱᱫᱤ ᱵᱟᱝᱠᱚ ᱵᱩᱡᱟ, ᱩᱲᱤᱭᱟ ᱵᱷᱟᱥᱟ ᱵᱟᱝᱠᱚ ᱵᱩᱡᱟ᱾ ᱠᱤᱱᱛᱩ ᱱᱚᱰᱮ ᱫᱚ ᱱᱚᱜᱼᱚᱭ ᱡᱮ ᱥᱟᱱᱛᱟᱲ ᱠᱟᱱᱟ ᱵᱚᱱ, ᱱᱚᱣᱟ ᱜᱮ ᱩᱯᱨᱩᱢ᱾ ᱟᱵᱚ ᱫᱚ ᱵᱷᱟᱨᱚᱛ ᱫᱤᱥᱚᱢ ᱪᱮᱫᱟᱜ, ᱟᱢᱮᱨᱤᱠᱟ ᱨᱮᱱ ᱡᱩᱫᱤ ᱠᱳᱱᱳ ᱥᱟᱱᱛᱟᱲ ᱢᱮᱱᱟᱜ ᱠᱚᱣᱟ, ᱩᱱᱠᱩ ᱦᱚᱸ ᱥᱟᱱᱛᱟᱲᱤ ᱵᱷᱟᱥᱟ ᱫᱚ ᱢᱤᱫ ᱜᱮᱛᱟ ᱵᱚᱱᱟ᱾ ᱟᱫᱚ ᱠᱟᱡᱮᱭ ᱱᱚᱰᱮ ᱢᱤᱫᱚᱜ ᱞᱟᱹᱜᱤᱫ ᱜᱮ ᱟᱠᱷᱲᱟ ᱠᱚᱨᱟᱣ ᱦᱩᱭ ᱠᱟᱱᱟ ᱱᱚᱣᱟ ᱢᱚᱝᱜᱚᱞ ᱴᱩᱰᱩ ᱰᱮᱨᱟ, ᱡᱮ ᱢᱤᱫ ᱠᱟᱛᱮ ᱢᱤᱫ ᱫᱷᱟᱣ ᱛᱮ ᱡᱩᱫᱤ ᱱᱚᱣᱟ ᱱᱮᱴᱣᱟᱨᱠ ᱨᱮ ᱛᱟᱦᱮᱱᱟ, ᱮᱴᱟᱜ ᱨᱮᱱ ᱡᱩᱫᱤ ᱩᱲᱤᱥᱥᱟ ᱨᱮᱱ ᱥᱩᱠᱨᱤ ᱩᱱᱤᱭᱟᱜ ᱪᱮᱫ ᱚᱥᱩᱵᱤᱫᱷᱟ ᱦᱩᱭ ᱠᱟᱱ ᱛᱟᱭᱟ, ᱱᱚᱰᱮ ᱠᱷᱚᱱ ᱵᱮᱝᱜᱚᱞ ᱠᱷᱚᱱ ᱩᱱᱤ ᱥᱟᱯᱳᱨᱴ ᱮ ᱧᱟᱢᱟ, ᱵᱮᱝᱜᱚᱞ ᱨᱮᱱ ᱥᱩᱠᱨᱤ ᱪᱤᱠᱟᱹᱣ ᱠᱟᱱᱟ, ᱩᱱᱤ ᱡᱷᱟᱲᱠᱷᱚᱸᱰ ᱠᱷᱚᱱ ᱮ ᱧᱟᱢᱟ᱾ ᱟᱵᱚ ᱫᱚ ᱢᱤᱫᱴᱮᱱ ᱯᱚᱨᱤᱵᱟᱨ ᱨᱮᱱ, ᱚᱨᱛᱷᱟᱛ ᱱᱚᱣᱟ ᱰᱮᱨᱟ ᱨᱮ ᱡᱚᱠᱷᱚᱱ ᱵᱚᱱ ᱦᱮᱡ ᱠᱟᱱᱟ, ᱟᱫᱚ ᱤᱱᱟᱹᱜᱮ ᱥᱚᱯᱚᱛ ᱵᱚᱱ ᱦᱟᱛᱟᱣᱟ ᱡᱮ ᱟᱵᱚ ᱫᱚ ᱟᱹᱫᱤᱵᱟᱹᱥᱤ ᱠᱟᱱᱟ ᱵᱚᱱ, ᱟᱵᱚ ᱫᱚ ᱥᱟᱱᱛᱟᱲ ᱠᱟᱱᱟ ᱵᱚᱱ, ᱟᱵᱚ ᱫᱚ ᱢᱤᱫᱴᱮᱱ ᱤᱭᱩᱱᱤᱴ ᱨᱮᱵᱚᱱ ᱛᱟᱦᱮᱱᱟ, ᱢᱤᱫᱴᱮᱱ ᱜᱟᱶᱛᱟ ᱨᱮᱵᱚᱱ ᱛᱟᱦᱮᱱᱟ, ᱛᱚᱵᱮ ᱠᱷᱟᱱ ᱜᱮ ᱟᱵᱚ ᱵᱚᱱ ᱞᱟᱦᱟ ᱫᱟᱲᱮᱭᱟᱜᱼᱟ᱾ ᱟᱨ ᱛᱟᱪᱷᱟᱲᱟ ᱫᱚ ᱟᱵᱚ ᱡᱟᱦᱟᱸᱭ ᱠᱚ ᱢᱮᱱᱟᱜ ᱠᱚᱣᱟ ᱮᱴᱟᱜ ᱮᱴᱟᱜ ᱱᱟᱱᱟ ᱨᱚᱠᱚᱢ ᱡᱟᱦᱟᱸᱭ ᱥᱚᱨᱠᱟᱨ ᱠᱟᱱ ᱜᱮ, ᱟᱵᱚᱣᱟᱜ ᱪᱷᱟᱹᱴᱭᱟᱹᱨ ᱞᱮᱠᱟᱭ ᱪᱷᱟᱹᱴᱭᱟᱹᱨ ᱠᱟᱵᱚᱱᱟ ᱡᱮ ᱪᱟᱥ ᱟᱵᱟᱫ, ᱥᱟᱱᱛᱟᱲ ᱨᱮᱱ ᱤᱧ ᱫᱚ ᱟᱯᱮ ᱨᱮᱱ ᱦᱤᱛᱯᱤᱸᱰᱚ ᱠᱟᱹᱱᱟᱹᱧ, ᱟᱯᱮ ᱨᱮᱱ ᱫᱚ ᱦᱟᱱᱟ ᱠᱟᱹᱱᱟᱹᱧ, ᱱᱚᱣᱟ ᱠᱟᱹᱱᱟᱹᱧ ᱠᱚ ᱢᱮᱱᱟ, ᱚᱱᱟ ᱠᱚᱫᱚ ᱡᱚᱛᱚ ᱠᱟᱛᱷᱟ ᱜᱮ ᱢᱤᱪᱷᱟᱹ ᱜᱮᱭᱟ᱾ ᱟᱵᱚ ᱛᱮ ᱟᱵᱚ ᱡᱩᱫᱤ ᱵᱟᱝᱵᱚᱱ ᱛᱤᱸᱜᱩ ᱫᱟᱲᱮᱭᱟᱜᱼᱟ, ᱛᱟᱦᱚᱞᱮ ᱠᱷᱟᱡ ᱫᱚ ᱟᱵᱚ ᱧᱮᱞ ᱞᱟᱹᱜᱤᱫ ᱫᱚ ᱵᱟᱝ ᱠᱟᱱᱟ᱾ ᱩᱱᱠᱩ ᱫᱚ ᱟᱵᱚ ᱮᱥᱴᱤ ᱠᱚ ᱧᱩᱛᱩᱢ ᱛᱮ, ᱟᱹᱫᱤᱵᱟᱹᱥᱤ ᱧᱩᱛᱩᱢ ᱛᱮ ᱥᱩᱱᱫᱚᱨ ᱟᱠᱚ ᱥᱟᱨᱴᱤᱯᱷᱤᱠᱮᱴ ᱠᱚ ᱵᱮᱱᱟᱣ ᱠᱟᱫᱟ᱾ ᱟᱵᱚᱣᱟᱜ ᱡᱟᱦᱟᱸ ᱪᱟᱹᱠᱨᱤ ᱠᱚ ᱮᱦᱚᱵ ᱠᱟᱛᱮ, ᱟᱵᱚᱣᱟᱜ ᱵᱮᱵᱽᱥᱟ ᱠᱷᱚᱡ ᱮᱦᱚᱵ ᱠᱟᱛᱮ, ᱢᱟᱱᱮ ᱟᱵᱚᱣᱟᱜ ᱫᱚ ᱮᱥᱴᱤᱣᱟᱜ ᱠᱟᱱᱟ ᱱᱚᱣᱟ, ᱟᱹᱫᱤᱵᱟᱹᱥᱤᱣᱟᱜ ᱠᱟᱱᱟ ᱱᱚᱣᱟ ᱥᱩᱠᱨᱤ ᱪᱟᱥ ᱫᱚ᱾ ᱫᱩ ᱧᱮᱞ ᱠᱚᱯᱮ, ᱩᱱᱠᱩ ᱫᱤᱠᱩ ᱵᱟᱵᱲᱮ ᱠᱷᱚᱡ ᱮᱦᱚᱵ ᱠᱟᱛᱮ ᱮᱴᱟᱜ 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 ᱡᱟᱹᱛᱤ ᱠᱚ ᱟᱨᱠᱤ, ᱪᱷᱟᱹᱛᱤᱠ ᱡᱟᱹᱛᱤ ᱠᱚ ᱱᱚᱣᱟ ᱯᱷᱟᱨᱢ ᱵᱮᱱᱟᱣ ᱠᱟᱛᱮ ᱠᱚ ᱫᱩᱲᱩᱵ ᱟᱠᱟᱱᱟ᱾ ᱟᱵᱚ ᱩᱱᱠᱩ ᱴᱷᱮᱱ ᱠᱷᱚᱱ ᱥᱩᱠᱨᱤ ᱵᱚᱱ ᱟᱹᱜᱩᱭᱮᱫ ᱠᱚᱣᱟ, ᱛᱟᱨᱯᱚᱨᱮ ᱟᱵᱚ ᱥᱩᱠᱨᱤ ᱵᱚᱱ ᱡᱚᱢᱮᱫ ᱠᱚᱛᱟ ᱠᱚᱣᱟ ᱩᱱᱠᱩ ᱨᱮᱱ᱾ ᱚᱱᱟ ᱫᱚ ᱮᱠᱴᱩ ᱞᱟᱡᱟᱣ ᱨᱮᱱᱟᱜ ᱠᱟᱛᱷᱟ ᱠᱟᱱ ᱜᱮᱭᱟ᱾ ᱠᱟᱡᱮᱭ ᱟᱵᱚ ᱛᱮ ᱟᱵᱚᱨᱮᱱ ᱡᱤᱱᱤᱥ ᱵᱚᱱ ᱯᱟᱸᱡᱟ ᱴᱷᱟᱹᱣᱠᱟᱹ ᱠᱟᱛᱮ ᱟᱵᱚ ᱵᱚᱱ ᱪᱟᱥ ᱠᱚᱣᱟ, ᱟᱵᱚ ᱵᱚᱱ ᱟᱹᱥᱩᱞ ᱠᱚᱣᱟ, ᱟᱵᱚ ᱱᱟᱯᱟᱭ ᱛᱮ ᱵᱚᱱ ᱫᱚᱦᱚ ᱠᱚᱣᱟ, ᱟᱵᱚ ᱚᱲᱟᱜ ᱨᱮᱱ ᱜᱤᱫᱽᱨᱟᱹ ᱡᱟᱛᱮ ᱵᱚᱱ ᱦᱟᱨᱟ ᱵᱩᱨᱩ ᱫᱟᱲᱮᱭᱟᱠᱚ, ᱚᱲᱟᱜ ᱫᱩᱣᱟᱹᱨ ᱡᱟᱛᱮ ᱵᱚᱱ ᱵᱮᱱᱟᱣ ᱫᱟᱲᱮᱭᱟᱜᱼᱟ, ᱟᱵᱚ ᱵᱚᱱ ᱱᱤᱡᱮᱨᱟᱜ ᱡᱟᱸᱜᱟ ᱱᱤᱡᱮ ᱛᱮᱵᱚᱱ ᱛᱤᱸᱜᱩ ᱫᱟᱲᱮᱭᱟᱜᱼᱟ᱾ ᱱᱚᱰᱮ ᱫᱚ ᱠᱩᱲᱤ ᱦᱚᱯᱚᱱ ᱠᱚᱲᱟ ᱦᱚᱯᱚᱱ ᱠᱳᱱᱳ ᱵᱟᱪᱷᱱᱟᱣ ᱵᱚᱞᱮ ᱠᱳᱱᱳ ᱵᱟᱹᱱᱩᱜᱼᱟ᱾ ᱡᱚᱛᱚ ᱦᱚᱲᱟᱜ ᱥᱚᱢᱟᱱ ᱚᱫᱷᱤᱠᱟᱨ᱾ ᱟᱨ ᱡᱚᱛᱚ ᱦᱚᱲ ᱵᱚᱱ ᱥᱮᱬᱟ ᱞᱮᱠᱷᱟᱡ ᱟᱵᱚ ᱫᱚ ᱡᱚᱛᱚ ᱨᱚᱠᱚᱢ ᱠᱟᱹᱢᱤ ᱡᱚᱠᱷᱚᱱ ᱫᱷᱤᱨᱤ ᱠᱷᱚᱡ ᱨᱟᱹᱯᱩᱫ ᱠᱷᱚᱡ ᱡᱚᱛᱚ ᱵᱚᱱ ᱫᱟᱲᱮᱭᱟᱜᱼᱟ, ᱱᱚᱣᱟ ᱦᱚᱸᱵᱚᱱ ᱟᱵᱚᱨᱮᱱ ᱛᱤᱨᱞᱟᱹ ᱠᱚᱦᱚᱸ ᱠᱚ ᱫᱟᱲᱮᱭᱟᱜᱼᱟ ᱮᱵᱚᱝ ᱟᱵᱚᱨᱮᱱ ᱠᱚᱲᱟ ᱦᱚᱯᱚᱱ ᱠᱚᱦᱚᱸ ᱠᱚ ᱫᱟᱲᱮᱭᱟᱜᱼᱟ᱾ ᱱᱚᱣᱟ ᱠᱟᱛᱷᱟ ᱜᱤᱧ ᱢᱮᱱ ᱞᱟᱹᱜᱤᱫᱚᱜ ᱠᱟᱱᱟ ᱵᱤᱥᱮᱥ ᱠᱟᱭᱛᱮ᱾ ᱟᱭᱢᱟ ᱥᱟᱨᱦᱟᱣ ᱡᱤᱛᱮᱱ ᱴᱩᱰᱩ ᱜᱚᱢᱠᱮ᱾ ᱛᱮᱦᱮᱧ ᱡᱟᱦᱟᱸᱭ ᱴᱨᱮᱱᱟᱨ ᱠᱚ ᱠᱟᱱᱟ ᱠᱚ, ᱟᱵᱚᱣᱟᱜ ᱡᱟᱱᱟᱢ ᱟᱲᱟᱝ ᱛᱮ ᱴᱷᱟᱢ ᱴᱷᱟᱢ ᱠᱚ ᱥᱮᱬᱟ ᱟᱵᱚᱱᱟ᱾ ᱛᱚ ᱱᱚᱝᱠᱟᱱ ᱴᱨᱮᱱᱟᱨ ᱠᱚ ᱱᱚᱰᱮ ᱢᱮᱱᱟᱜ ᱠᱚᱣᱟ, ᱪᱮᱫᱟᱜ ᱮᱢ ᱵᱚᱛᱚᱨᱚᱜ ᱠᱟᱱᱟ? ᱠᱟᱨᱚᱱ ᱚᱸᱰᱮ ᱜᱚᱢᱠᱮᱭ ᱞᱟᱹᱭ ᱠᱮᱫ ᱞᱮᱠᱟ, ᱡᱤᱛᱮᱱ ᱴᱩᱰᱩ, ᱟᱢ ᱟᱢᱮᱨᱤᱠᱟ ᱨᱮᱢ ᱛᱟᱦᱮᱸ ᱨᱮᱦᱚᱸ ᱥᱟᱱᱛᱟᱲ ᱡᱩᱫᱤ ᱨᱚᱲᱮᱢ ᱵᱟᱲᱟᱭᱟ, ᱦᱤᱡᱩᱜ ᱢᱮ ᱱᱚᱣᱟ ᱡᱟᱭᱜᱟ ᱨᱮ, welcome ᱟᱢ ᱞᱟᱹᱜᱤᱫ ᱢᱮᱱᱟᱜᱼᱟ᱾ ᱛᱚ ᱜᱚᱢᱠᱮ ᱢᱟ ᱟᱭᱢᱟ ᱥᱟᱨᱦᱟᱣ, ᱟᱵᱮᱱᱟᱜ ᱩᱯᱨᱩᱢ ᱵᱮᱱ ᱞᱟᱹᱭᱟ᱾ ᱦᱮᱸ, ᱟᱭᱢᱟ ᱥᱟᱨᱦᱟᱣ᱾ ᱟᱹᱞᱤᱧ ᱫᱚ ᱧᱩᱛᱩᱢ ᱛᱟᱹᱞᱤᱧ ᱫᱚ ᱥᱚᱱᱟᱛᱚᱱ ᱴᱩᱰᱩ ᱟᱨ ᱠᱮᱥᱤᱭᱟᱲᱤ ᱛᱷᱟᱱᱟ, ᱯᱚᱪᱷᱤᱢ ᱢᱮᱫᱤᱱᱤᱯᱩᱨ᱾ ᱛᱮᱦᱮᱧ ᱟᱵᱮᱱ ᱴᱨᱮᱱᱟᱨ ᱦᱩᱭ ᱠᱟᱛᱮᱫ ᱯᱚᱪᱷᱤᱢ ᱢᱮᱫᱤᱱᱤᱯᱩᱨ ᱠᱷᱚᱱ ᱱᱚᱰᱮ ᱴᱨᱮᱱᱤᱝ ᱞᱟᱹᱜᱤᱫ ᱵᱮᱱ ᱥᱮᱴᱮᱨ ᱟᱠᱟᱱᱟ, ᱢᱮᱱᱠᱷᱟᱱ ᱱᱚᱣᱟ ᱡᱟᱭᱜᱟ ᱨᱮ ᱛᱤᱸᱜᱩ ᱠᱟᱛᱮᱫ ᱟᱵᱮᱱ ᱫᱤᱥᱚᱢ ᱦᱚᱲ ᱞᱟᱹᱜᱤᱫ ᱪᱮᱫ ᱞᱮᱠᱟᱱ ᱠᱟᱛᱷᱟ ᱵᱮᱱ ᱫᱚᱦᱚᱭᱟ? ᱟᱹᱞᱤᱧ ᱞᱤᱧ ᱢᱮᱱᱟ ᱠᱚᱣᱟ ᱡᱮ ᱡᱟᱦᱟᱸ ᱛᱤᱱᱟᱹᱜ ᱜᱮ ᱫᱤᱥᱚᱢ ᱨᱮ ᱵᱮᱠᱟᱨ ᱜᱤᱫᱽᱨᱟᱹ ᱢᱮᱱᱟᱜ ᱵᱚᱱᱟ, ᱦᱮᱸ ᱥᱮ, ᱥᱟᱱᱛᱟᱲ ᱜᱤᱫᱽᱨᱟᱹ, ᱛᱚ ᱱᱚᱰᱮ ᱦᱤᱡᱩᱜ ᱛᱟᱵᱚᱱ ᱯᱮ, ᱥᱩᱠᱨᱤ ᱟᱹᱥᱩᱞ ᱠᱚ ᱛᱟᱵᱚᱱ ᱯᱮ, ᱢᱟᱱᱮ ᱵᱮᱠᱟᱨ ᱟᱞᱚ ᱯᱮ ᱛᱟᱦᱮᱱ ᱢᱟ ᱟᱨ ᱴᱟᱭᱤᱢ ᱟᱞᱚ ᱯᱮ ᱤᱱᱵᱷᱮᱥᱴ ᱢᱟ᱾ ᱥᱚᱢᱚᱭ ᱮᱢᱚᱱ ᱢᱤᱫᱴᱟᱝ ᱡᱤᱱᱤᱥ ᱠᱟᱱᱟ, ᱟᱹᱞᱤᱧ ᱴᱷᱮᱱ ᱥᱮ ᱫᱤᱥᱚᱢ ᱦᱚᱲ ᱴᱷᱮᱱ ᱚᱱᱟ ᱜᱮᱞᱤᱧ ᱞᱟᱹᱭ ᱟᱠᱚᱣᱟ ᱡᱮ ᱥᱚᱢᱚᱭ ᱫᱚ ᱟᱹᱰᱤ ᱢᱟᱨᱟᱝ ᱜᱩᱨᱩᱛᱛᱚᱯᱩᱨᱱᱚ ᱡᱤᱱᱤᱥ ᱠᱟᱱᱟ, ᱦᱮᱸ ᱥᱮ᱾ ᱥᱚᱢᱚᱭ ᱨᱮᱱᱟᱜ ᱠᱟᱹᱢᱤ ᱡᱩᱫᱤ ᱥᱚᱢᱚᱭ ᱨᱮᱢ ᱠᱚᱨᱟᱣ ᱫᱟᱲᱮᱭᱟᱜᱼᱟ ᱥᱮ ᱵᱟᱝᱟ, ᱛᱟᱦᱚᱞᱮ ᱯᱚᱨᱮ ᱛᱮ ᱥᱚᱢᱚᱭ ᱟᱨᱚ ᱟᱢᱮᱢ ᱧᱟᱢᱟ᱾ ᱢᱮᱱᱫᱚ ᱱᱤᱛᱚᱜ ᱠᱷᱚᱱ ᱜᱮ ᱟᱢ ᱠᱚᱨᱟᱣ ᱢᱮ, ᱡᱮ ᱛᱟᱦᱚᱞᱮ ᱦᱟᱲᱟᱢ ᱵᱚᱭᱮᱥ ᱨᱮ ᱟᱢ ᱚᱱᱟ ᱡᱤᱱᱤᱥᱴᱟᱢ ᱫᱩᱲᱩᱵ ᱠᱟᱛᱮᱢ ᱵᱷᱳᱜᱽ ᱫᱟᱲᱮᱭᱟᱜᱼᱟ᱾ ᱱᱤᱛᱚᱜ ᱠᱷᱚᱱ ᱡᱩᱫᱤ ᱴᱟᱠᱟᱢ ᱠᱟᱢᱟᱣᱟ, ᱛᱟᱦᱚᱞᱮ ᱫᱷᱤᱱᱟᱹᱝ ᱦᱟᱲᱟᱢ ᱵᱚᱭᱮᱥ ᱨᱮ ᱡᱟᱦᱟᱸᱭ ᱜᱮ ᱵᱟᱝ ᱡᱟᱦᱟᱸᱭ ᱫᱚ ᱧᱮᱞ ᱢᱮᱭᱟ, ᱵᱟᱝ ᱭᱟ ᱯᱚᱭᱥᱟ ᱢᱮᱱᱟᱜ ᱛᱟᱭᱟ, ᱩᱱᱤ ᱦᱟᱲᱟᱢ ᱫᱚ ᱤᱫᱤᱭᱮᱭᱟ, ᱦᱮᱸ ᱥᱮ᱾ ᱟᱨ ᱡᱩᱫᱤ ᱯᱚᱭᱥᱟ ᱡᱩᱫᱤ ᱵᱟᱝ ᱛᱟᱦᱮᱱ ᱛᱟᱢᱟ ᱥᱮ, ᱫᱷᱮᱥ ᱥᱟᱲᱟ ᱱᱩᱭ ᱫᱚ ᱵᱟᱫ ᱠᱟᱭ ᱢᱮᱥᱮ ᱭᱟ, ᱛᱟᱦᱮᱸ ᱦᱚᱪᱚᱣᱟᱭ ᱢᱮ, ᱚᱱᱠᱟ ᱦᱚᱸ ᱢᱤᱫᱴᱟᱝ ᱵᱮᱯᱟᱨ ᱢᱮᱱᱟᱜ ᱟᱠᱟᱫᱟ᱾ ᱟᱵᱚ ᱵᱟᱵᱟ ᱛᱟᱠᱚᱣᱟᱜ ᱢᱟᱱᱮ ᱧᱮᱞᱟᱢ, ᱡᱷᱚᱛᱚ ᱦᱚᱲ ᱫᱚ ᱚᱱᱠᱟ ᱥᱮᱴᱤᱥᱯᱷᱟᱭ ᱵᱟᱠᱚ ᱛᱟᱦᱮᱱ ᱠᱟᱱᱟ ᱡᱮ ᱟᱹᱰᱤ ᱢᱟᱨᱟᱝ ᱥᱚᱢᱯᱚᱫ ᱢᱮᱱᱟᱜ ᱛᱟᱠᱚᱣᱟ, ᱦᱮᱸ ᱥᱮ᱾ ᱥᱳ ᱢᱤᱫᱴᱟᱝ ᱜᱮᱠᱚ ᱞᱟᱹᱭᱟ ᱡᱮ, "ᱮ, ᱤᱧ ᱵᱟᱵᱟᱣᱟᱜ ᱫᱚ ᱪᱮᱫ ᱦᱚᱸ ᱵᱟᱹᱪᱩᱜ ᱟᱹᱱᱤᱡ, ᱤᱧ ᱫᱚ ᱪᱮᱫ ᱤᱧ ᱪᱤᱠᱟᱹᱭᱟ?" ᱱᱚᱣᱟ ᱫᱚ ᱟᱹᱰᱤ ᱵᱷᱩᱞ ᱛᱷᱤᱭᱳᱨᱤ ᱠᱟᱱᱟ ᱤᱧ ᱴᱷᱮᱱ ᱫᱚ᱾ ᱚᱱᱟᱛᱤᱧ ᱞᱟᱹᱭᱟ, ᱟᱢ ᱡᱚᱱᱢᱚᱢ ᱮᱢ ᱟᱠᱟᱫ ᱢᱮᱭᱟ ᱢᱟ ᱵᱟᱵᱟ, ᱟᱢᱟᱜ ᱜᱮ ᱚᱱᱟ ᱟᱹᱰᱤ ᱢᱟᱨᱟᱝ ᱡᱤᱱᱤᱥᱮ ᱮᱢ ᱟᱠᱟᱫ ᱢᱮᱭᱟ, ᱡᱮᱴᱟ ᱟᱢᱮᱢ ᱧᱟᱢ ᱟᱠᱟᱫᱟ᱾ ᱮᱵᱟᱨᱮ ᱟᱢ ᱜᱮ ᱠᱚᱨᱟᱣ ᱞᱟᱜᱟᱣ ᱟᱢᱟ, ᱟᱢ ᱪᱮᱫ ᱮᱢ ᱪᱤᱠᱟᱹᱭᱟ ᱵᱟᱢ ᱪᱤᱠᱟᱹᱭᱟ, ᱟᱢ ᱜᱮ ᱱᱚᱣᱟ ᱯᱚᱨᱤᱵᱮᱥ ᱨᱮ ᱟᱢᱟᱜ ᱡᱟᱭᱜᱟ ᱟᱢ ᱛᱮᱜᱮ ᱴᱷᱟᱶ ᱮᱢ ᱦᱩᱭᱩᱜ ᱛᱟᱢᱟ, ᱟᱢᱟᱜ ᱡᱟᱭᱜᱟ ᱟᱢ ᱛᱮᱜᱮ ᱛᱮᱭᱟᱨ ᱦᱩᱭ ᱟᱢᱟ, ᱦᱮᱸ ᱥᱮ᱾ ᱚᱛᱚᱭᱮᱵ ᱟᱢ ᱠᱟᱹᱢᱤ ᱠᱟᱛᱮ ᱮᱢ ᱴᱟᱠᱟᱢ ᱟᱨᱡᱟᱣᱟ, ᱚᱱᱟ ᱦᱚᱸ ᱢᱤᱫᱴᱟᱝ ᱠᱟᱱᱟ, ᱥᱮ ᱟᱢ ᱵᱮᱵᱽᱥᱟ ᱵᱷᱤᱛᱛᱤᱠ ᱛᱮᱢ ᱟᱨᱡᱟᱣᱟ, ᱚᱱᱟ ᱦᱚᱸ ᱢᱤᱫᱴᱟᱝ ᱵᱷᱤᱛᱛᱤᱠ ᱠᱟᱱᱟ᱾ ᱡᱮᱴᱩᱠᱩ ᱫᱟᱲᱮ ᱠᱟᱜ ᱢᱮᱭᱟ, ᱯᱟᱲᱦᱟᱣ ᱠᱟᱜ ᱢᱮᱭᱟ, ᱯᱟᱲᱦᱟᱣ ᱠᱟᱛᱮ ᱚᱱᱟᱢ ᱜᱚᱢᱠᱮ ᱠᱚ ᱞᱟᱹᱭ ᱠᱮᱫ ᱞᱮᱠᱟ ᱡᱮ ᱫᱩᱲᱩᱵ ᱛᱷᱤᱨ ᱚᱱᱠᱟ ᱞᱮᱠᱷᱟᱱ ᱫᱚ ᱵᱟᱝ ᱜᱟᱱᱚᱜᱼᱟ᱾ ᱟᱢ ᱡᱟᱦᱟᱸ ᱥᱮᱫ ᱠᱟᱛᱮ ᱜᱮ ᱟᱢ ᱯᱩᱭᱥᱟᱹ ᱫᱚ ᱠᱟᱢᱟᱣ ᱦᱩᱭᱩᱜ ᱛᱟᱢᱟ, ᱟᱨ ᱯᱩᱭᱥᱟᱹ ᱵᱟᱝᱠᱷᱟᱱ ᱫᱚ ᱪᱮᱫ ᱦᱚᱸ ᱵᱟᱹᱪᱩᱜ ᱟᱹᱱᱤᱡ᱾ ᱟᱢ ᱯᱚᱭᱥᱟ ᱡᱩᱫᱤ ᱛᱟᱦᱮᱱ ᱛᱟᱢᱟ, ᱟᱢ ᱡᱟᱦᱟᱸ ᱞᱮᱠᱟ ᱛᱮᱜᱮᱢ ᱴᱨᱤᱴᱢᱮᱱᱴᱚᱜᱼᱟ, ᱦᱮᱸ ᱥᱮ? ᱯᱚᱭᱥᱟ ᱡᱩᱫᱤ ᱵᱟᱝ ᱛᱟᱦᱮᱱ ᱛᱟᱢᱟ, ᱪᱮᱫ ᱨᱮᱦᱚᱸ ᱡᱟᱭᱜᱟ ᱵᱟᱢ ᱧᱟᱢᱟ᱾ ᱯᱚᱭᱥᱟ ᱡᱩᱫᱤ ᱛᱟᱦᱮᱱ ᱛᱟᱢᱟ, ᱡᱷᱚᱛᱚ ᱨᱮᱜᱮ ᱟᱢ ᱡᱟᱭᱜᱟᱢ ᱧᱟᱢᱟ᱾ ᱡᱟᱦᱟᱸ ᱛᱤᱱᱟᱹᱜ ᱤᱱᱰᱟᱥᱴᱨᱤ ᱯᱷᱤᱱᱰᱟᱥᱴᱨᱤ ᱧᱮᱞᱮᱫ ᱠᱟᱱᱟ, ᱵᱟᱝ ᱩᱱᱤ ᱯᱚᱭᱥᱟ ᱵᱟᱞᱟ ᱠᱟᱱᱟ, ᱩᱱᱤ ᱫᱚ ᱜᱟᱛᱮ ᱦᱩᱭᱩᱜᱼᱟ, ᱚᱱᱠᱟ ᱦᱚᱸ ᱦᱩᱭ ᱫᱟᱲᱮᱭᱟᱜᱼᱟ, ᱦᱮᱸ ᱥᱮ? ᱟᱨ ᱡᱟᱦᱟᱸᱭ ᱜᱮ ᱡᱮ ᱠᱚ ᱨᱮᱸᱜᱮᱡ ᱱᱟᱪᱟᱨ ᱜᱮᱭᱟ ᱠᱚ ᱥᱮ, ᱩᱱᱠᱩ ᱫᱚ ᱚᱱᱟ ᱢᱟᱱᱮ ᱮᱢᱚᱱ ᱵᱷᱟᱵᱽ ᱛᱮᱠᱚ ᱧᱮᱞ ᱠᱚᱣᱟ, ᱩᱱᱠᱩ ᱫᱚ ᱟᱹᱰᱤ ᱞᱟᱛᱟᱨ ᱡᱟᱹᱛ ᱜᱮᱠᱚ ᱧᱮᱞ ᱠᱚᱣᱟ᱾ ᱡᱟᱨ ᱡᱚᱱᱱᱚ ᱜᱮ ᱡᱷᱚᱛᱚ ᱜᱤᱧ ᱞᱟᱹᱭ ᱟᱯᱮᱭᱟ ᱡᱮ ᱵᱮᱠᱟᱨ ᱫᱚ ᱟᱞᱚᱯᱮ ᱛᱟᱦᱮᱱᱟ᱾ ᱟᱢ ᱡᱟᱦᱟᱸᱢ ᱴᱟᱨᱜᱮᱴᱮᱜᱼᱟ 5-7 ᱵᱚᱪᱷᱚᱨ ᱥᱩᱫᱷᱩ ᱚᱱᱟ ᱜᱮ ᱯᱷᱳᱠᱟᱥ ᱠᱟᱜ ᱢᱮ, ᱟᱫᱟᱨᱣᱟᱭᱤᱡᱽ ᱫᱚ ᱟᱞᱚᱢ ᱯᱷᱳᱠᱟᱥᱟ ᱮᱴᱟᱜ ᱥᱮᱫ ᱫᱚ, ᱛᱟᱦᱚᱞᱮ ᱠᱷᱟᱱ ᱴᱟᱨᱜᱮᱴ ᱨᱮᱢ ᱥᱮᱴᱮᱨ ᱫᱟᱲᱮᱭᱟᱜᱼᱟ᱾ ᱟᱨ ᱡᱩᱫᱤ ᱟᱫᱟᱨᱥ ᱣᱟᱭᱤᱡᱽ ᱨᱮᱢ ᱢᱮᱥᱟ ᱟᱠᱟᱱᱟ, ᱛᱟᱦᱚᱞᱮ ᱟᱢ ᱫᱚ ᱴᱟᱨᱜᱮᱴ ᱨᱮ ᱵᱟᱢ ᱥᱮᱴᱮᱨ ᱫᱟᱲᱮᱭᱟᱜᱼᱟ, ᱤᱱᱟᱹ ᱢᱟᱲᱟᱝ ᱨᱮᱜᱮᱢ ᱪᱟᱵᱟ ᱡᱚᱝᱟᱜᱼᱟ᱾ ᱢᱟᱱᱮ ᱜᱚᱢᱠᱮᱭ ᱢᱮᱱᱮᱜᱼᱟ, ᱟᱞᱚᱢ ᱜᱟᱯᱟ ᱜᱟᱯᱟᱜᱼᱟ, ᱵᱟᱠᱷᱟᱱ ᱥᱟᱱᱟᱢᱟᱜ ᱪᱟᱵᱟᱜᱼᱟ᱾ ᱢᱩᱪᱟᱹᱫ ᱫᱤᱱ ᱨᱮ ᱟᱢ ᱫᱚ ᱥᱟᱛᱤ ᱞᱟᱛᱟᱨ ᱨᱮ, ᱯᱤᱸᱰᱟᱹ ᱪᱮᱛᱟᱱ ᱨᱮ ᱜᱩᱱᱴᱷᱤ ᱦᱟᱹᱲᱩᱵ ᱠᱟᱛᱮᱢ ᱫᱩᱲᱩᱵ ᱠᱚᱜᱼᱟ ᱦᱟᱲᱟᱢ ᱵᱚᱭᱮᱥ ᱨᱮ᱾ ᱢᱮᱱᱠᱷᱟᱱ ᱚᱱᱠᱟ ᱫᱚ ᱟᱞᱚ, ᱥᱚᱢᱚᱭ ᱨᱮ ᱦᱤᱡᱩᱜ ᱢᱮ, ᱚᱠᱛᱚ ᱢᱮᱱᱟᱜᱼᱟ᱾ ᱡᱟᱛᱮ ᱱᱚᱣᱟ ᱴᱨᱮᱱᱤᱝ ᱥᱮᱥᱚᱱ ᱨᱮᱠᱚ ᱦᱤᱡᱩᱜ, ᱵᱤᱴᱮᱡᱽ ᱯᱷᱟᱨᱢ ᱣᱟᱞᱟ ᱴᱨᱮᱱᱤᱝ ᱥᱮᱱᱴᱟᱨ ᱨᱮ ᱡᱟᱛᱮ ᱦᱮᱡ ᱠᱟᱛᱮ ᱥᱤᱠᱷᱱᱟᱹᱛ ᱧᱟᱢ ᱠᱟᱛᱮ ᱠᱚ ᱪᱟᱞᱟᱜᱼᱟ᱾ ᱱᱚᱰᱮ ᱫᱚ ᱟᱹᱰᱤ ᱱᱟᱭ ᱱᱟᱯᱟᱭ ᱛᱮ ᱟᱞᱮ ᱫᱚ ᱥᱟᱱᱛᱟᱞᱤ ᱯᱟᱹᱨᱥᱤ ᱛᱮᱞᱮ ᱪᱮᱫ ᱟᱠᱚ ᱠᱟᱱᱟ, ᱮᱠᱫᱚᱢ ᱢᱚᱡᱽ ᱛᱮ, ᱫᱩᱞᱟᱹᱲ ᱛᱮ, ᱩᱱᱠᱩ ᱡᱟᱛᱮ ᱥᱮᱬᱟ ᱠᱟᱛᱮ, ᱥᱮᱱ ᱠᱟᱛᱮ ᱢᱚᱡᱽ ᱯᱷᱟᱨᱢ ᱠᱚ ᱵᱮᱱᱟᱣ ᱫᱟᱲᱮᱭᱟᱜ, ᱢᱚᱡᱽ ᱵᱨᱤᱰ ᱤᱫᱤ ᱠᱟᱛᱮ ᱢᱚᱡᱽ ᱯᱷᱟᱨᱢ ᱠᱚ ᱵᱮᱱᱟᱣ ᱫᱟᱲᱮᱭᱟᱜ, ᱱᱚᱣᱟ ᱞᱮ ᱢᱮᱱ ᱮᱫᱟ ᱟᱞᱮ ᱫᱚ᱾ ᱡᱚᱦᱟᱨ ᱜᱮ, ᱤᱧ ᱫᱚ ᱵᱤᱠᱟᱥ ᱢᱩᱨᱢᱩ᱾ ᱤᱧ ᱫᱚ ᱛᱤᱦᱤᱧ ᱫᱚᱠᱠᱷᱤᱱ ᱫᱤᱱᱟᱡᱽᱯᱩᱨ ᱰᱤᱥᱴᱨᱤᱠ ᱠᱷᱚᱱ ᱤᱧ ᱥᱚᱦᱚᱨ ᱥᱮᱴᱮᱨ ᱠᱟᱱᱟ᱾ ᱛᱚ ᱡᱟᱭᱦᱳᱠ, ᱤᱧ ᱫᱚᱧ ᱥᱚᱦᱚᱨ ᱥᱮᱴᱮᱨ ᱠᱟᱱᱟ, ᱤᱧ ᱨᱮᱱ ᱱᱩᱭ ᱢᱮᱱ ᱜᱟᱛᱮ ᱠᱚᱲᱟ ᱡᱮᱴᱟ ᱢᱮᱱᱟᱭᱟ, ᱱᱩᱭ ᱫᱚᱭ ᱰᱟᱠᱛᱟᱨ ᱵᱟᱹᱵᱩ ᱠᱟᱱᱟ, ᱥᱮᱢᱚᱞ᱾ ᱛᱚ ᱩᱱᱤᱜᱮ, ᱛᱚ ᱤᱧ ᱫᱚ ᱢᱤᱫᱴᱮᱡ ᱪᱷᱳᱴᱳ ᱠᱷᱟᱴᱳ ᱵᱤᱡᱽᱱᱮᱥ ᱢᱮᱱ ᱠᱟᱱ ᱜᱤᱭᱟᱹᱧ᱾ ᱛᱚ ᱤᱧ ᱡᱚᱠᱷᱚᱱ ᱞᱟᱭᱤᱯᱷ ᱨᱮ ᱵᱤᱮ ᱠᱚᱢᱯᱞᱤᱴ ᱠᱤᱫᱟᱹᱧ, ᱜᱨᱮᱡᱩᱭᱮᱥᱚᱱ ᱠᱚᱢᱯᱞᱤᱴ ᱠᱟᱛᱮ ᱤᱧ ᱠᱟᱹᱢᱤ ᱵᱟᱹᱧ ᱧᱟᱢ ᱞᱮᱫᱟ᱾ ᱛᱚ ᱤᱧ ᱢᱤᱫ ᱫᱤᱱ ᱪᱤᱱᱛᱟᱹ ᱠᱮᱫᱟ ᱡᱮ ᱟᱭᱢᱟ ᱵᱤᱮ ᱯᱟᱥ ᱠᱚᱲᱟ ᱠᱚ ᱴᱳᱴᱳ ᱵᱷᱮᱱ ᱠᱚ ᱪᱟᱹᱞᱩ ᱵᱟᱲᱟᱭᱮᱫᱟ ᱥᱮ ᱮᱴᱟᱜ ᱦᱚᱲ ᱴᱷᱮᱱ ᱞᱮᱵᱟᱨ ᱜᱤᱨᱤ ᱠᱚ ᱠᱚᱨᱟᱣ ᱮᱫᱟ᱾ ᱛᱚ ᱤᱧ ᱫᱚ ᱚᱱᱟ ᱠᱚ ᱠᱷᱚᱡ ᱥᱟᱦᱟᱣ ᱠᱟᱛᱮ ᱤᱧ ᱢᱮᱱᱫᱟ, ᱡᱩᱫᱤ ᱤᱧ ᱠᱚᱨᱟᱣ ᱠᱷᱟᱡ ᱡᱮᱠᱳᱱᱳ ᱵᱤᱡᱽᱱᱮᱥ ᱤᱧ ᱠᱚᱨᱟᱣᱟ᱾ ᱛᱚ ᱚᱱᱟ ᱤᱭᱟᱹᱛᱮ ᱤᱧ ᱵᱤᱡᱽᱱᱮᱥ ᱨᱮ ᱟᱹᱰᱤ ᱤᱱᱴᱟᱨᱮᱥᱴ ᱢᱤᱱᱟᱹᱧᱟ᱾ ᱟᱨ ᱱᱚᱣᱟ ᱥᱩᱠᱨᱤ ᱦᱚᱸ ᱢᱤᱫᱴᱮᱡ ᱟᱹᱰᱤ ᱱᱟᱯᱟᱭ, ᱟᱹᱥᱩᱞ ᱦᱚᱸ ᱟᱹᱰᱤ ᱱᱟᱯᱟᱭ ᱵᱤᱡᱽᱱᱮᱥ ᱠᱟᱱᱟ᱾ ᱚᱱᱟ ᱤᱭᱟᱹᱛᱮ ᱤᱧ ᱡᱚᱛᱚ ᱵᱤᱡᱽᱱᱮᱥ ᱤᱧ ᱫᱚ ᱟᱹᱰᱤᱧ ᱠᱩᱥᱤᱭᱟᱜᱼᱟ᱾ ᱚᱱᱟ ᱤᱭᱟᱹᱛᱮ ᱢᱮᱱᱫᱟᱹᱧ ᱪᱚᱞᱚ ᱛᱟᱦᱚᱞᱮ ᱤᱧ ᱦᱚᱸᱧ ᱪᱟᱞᱟᱣ ᱞᱮᱱᱜᱮ᱾ ᱟᱨ ᱡᱮᱦᱮᱛᱩ ᱤᱧ ᱵᱤᱵᱷᱤᱱᱱᱚ ᱠᱳᱢᱯᱟᱱᱤ ᱠᱚᱨᱮ ᱵᱤᱵᱷᱤᱱᱱᱚ ᱥᱴᱩᱰᱮᱱᱴ ᱠᱚ ᱤᱧ ᱴᱤᱪᱟᱨ ᱦᱤᱥᱟᱹᱵᱤᱧ ᱠᱟᱹᱢᱤ ᱟᱠᱟᱫᱟ᱾ ᱟᱨ ᱱᱚᱰᱮ ᱦᱚᱸ ᱚᱱᱟ ᱤᱭᱟᱹᱛᱮᱧ ᱢᱮᱱᱫᱟ ᱡᱮᱦᱮᱛᱩ ᱴᱨᱮᱱᱟᱨ ᱦᱤᱥᱟᱹᱵᱮ ᱠᱟᱹᱢᱤ ᱞᱮᱠᱷᱟᱡ ᱟᱹᱰᱤ ᱱᱟᱯᱟᱭᱚᱜᱼᱟ᱾ ᱟᱨ ᱡᱚᱛᱚ ᱠᱚ ᱥᱤᱠᱷᱱᱟᱹᱛ ᱡᱚᱛᱚ ᱥᱮᱫ ᱛᱤᱧ ᱮᱢ ᱫᱟᱲᱮᱭᱟᱠᱚᱣᱟ᱾ ᱚᱱᱟ ᱤᱭᱟᱹᱛᱮ ᱡᱚᱛᱚ ᱥᱮᱫ ᱠᱷᱚᱡ ᱜᱮ ᱥᱤᱠᱷᱱᱟᱹᱛ ᱥᱮᱫ ᱛᱮ ᱤᱧ ᱪᱮᱥᱴᱟᱭᱮᱫᱟ ᱡᱟᱛᱮ ᱤᱧ ᱱᱟᱯᱟᱭ ᱛᱮ ᱡᱮᱢᱚᱱ ᱠᱚ ᱱᱚᱰᱮ ᱠᱚ ᱴᱨᱮᱱᱤᱝ ᱫᱟᱲᱮᱭᱟᱜ᱾ ᱜᱚᱢᱠᱮ ᱟᱭᱟᱜ ᱥᱟᱱᱟᱢᱟᱜ ᱟᱭᱟᱜ ᱡᱟᱦᱟᱸ ᱴᱨᱮᱱᱤᱝ ᱠᱟᱱ ᱛᱟᱭᱟ, ᱱᱚᱣᱟ ᱩᱡᱟᱹᱲ ᱟᱠᱚ ᱞᱟᱹᱜᱤᱫ ᱜᱮ ᱱᱚᱣᱟ ᱡᱟᱭᱜᱟᱭ ᱥᱮᱴᱮᱨ ᱟᱠᱟᱱᱟ᱾ ᱜᱚᱢᱠᱮ, ᱟᱵᱮᱱᱟᱜ ᱩᱯᱨᱩᱢ ᱦᱟᱸᱜ ᱠᱟᱹᱴᱤᱡ ᱞᱤᱧ ᱡᱚᱦᱟᱨ ᱜᱮ, ᱟᱹᱞᱤᱧᱟᱜ ᱧᱩᱛᱩᱢ ᱩᱯᱮᱱ ᱦᱮᱢᱵᱨᱚᱢ᱾ ᱟᱹᱞᱤᱧᱟᱜ ᱚᱲᱟᱜ ᱫᱚ ᱯᱚᱥᱪᱤᱢ ᱢᱮᱫᱽᱱᱟᱯᱩᱨ, ᱟᱱᱚᱱᱫᱚᱯᱩᱨ, ᱠᱮᱥᱯᱩᱨ᱾ ᱟᱭᱢᱟ ᱥᱟᱨᱦᱟᱣ ᱜᱚᱢᱠᱮ ᱟᱭᱟᱜ ᱩᱯᱨᱩᱢ ᱞᱟᱹᱭ ᱞᱟᱹᱜᱤᱫ᱾ ᱢᱟᱥᱮ ᱟᱵᱮᱱ ᱦᱚᱸ ᱛᱮᱦᱮᱧ ᱱᱚᱣᱟ ᱡᱟᱭᱜᱟ ᱨᱮ ᱛᱤᱸᱜᱩ ᱠᱟᱛᱮ ᱪᱮᱫ ᱞᱮᱠᱟᱱ ᱠᱟᱛᱷᱟ ᱵᱮᱱ ᱫᱚᱦᱚᱭᱟ? ᱟᱫᱚ ᱱᱚᱣᱟ ᱜᱮ ᱯᱩᱭᱞᱩ ᱨᱮ ᱱᱚᱣᱟ ᱜᱤᱧ ᱞᱟᱹᱭᱟ ᱡᱮ ᱫᱤᱥᱚᱢ ᱨᱮᱱ ᱡᱟᱦᱟᱸᱭ ᱠᱚᱯᱮ ᱧᱮᱞ ᱮᱫᱟ, ᱟᱹᱰᱤ ᱟᱭᱢᱟ ᱥᱟᱨᱦᱟᱣ, ᱥᱟᱢᱵᱷᱮᱲ ᱥᱟᱨᱦᱟᱣ ᱪᱟᱞ ᱟᱯᱮᱭᱟ᱾ ᱛᱚ ᱟᱵᱚ ᱠᱷᱮᱨᱣᱟᱞ ᱦᱚᱯᱚᱱ ᱠᱚ ᱥᱮ ᱥᱟᱱᱛᱟᱲ ᱠᱚ ᱟᱹᱛ ᱵᱩᱱᱤᱭᱟᱹᱫ ᱨᱮᱜᱮ ᱡᱚᱢᱥᱤᱢ ᱵᱤᱱᱛᱤ ᱠᱚᱨᱮ ᱜᱮ ᱢᱮᱱᱟᱜ ᱛᱟᱵᱚᱱᱟ ᱥᱩᱠᱨᱤ ᱨᱮᱱᱟᱜ ᱤᱭᱟᱹ ᱫᱚ, ᱵᱚᱸᱜᱟ ᱵᱩᱨᱩ ᱨᱮᱱᱟᱜ ᱫᱚ, ᱥᱟᱱᱟᱢᱟᱜ ᱠᱟᱹᱢᱤ ᱨᱮᱜᱮ ᱥᱩᱠᱨᱤ ᱫᱚ᱾ ᱟᱫᱚ ᱟᱵᱚ ᱥᱟᱱᱛᱟᱲ ᱠᱚᱫᱚ ᱚᱠᱟ ᱞᱮᱠᱟ ᱥᱩᱠᱨᱤ ᱵᱚᱱ ᱪᱟᱥ ᱠᱮᱠᱚᱣᱟ, ᱡᱮ ᱟᱹᱭᱴᱷᱟᱹ ᱫᱟᱠᱟ ᱪᱮᱫᱟᱜ ᱵᱟᱹᱲᱛᱤᱜᱼᱟ, ᱜᱤᱰᱤ ᱠᱟᱜᱼᱟ ᱠᱚ, ᱛᱚ ᱱᱚᱣᱟ ᱱᱚᱥᱴᱚᱜ ᱠᱟᱱᱟ, ᱚᱱᱟ ᱤᱭᱟᱹᱛᱮ ᱥᱩᱠᱨᱤ ᱵᱚᱱ ᱟᱹᱥᱩᱞ ᱠᱚᱣᱟ᱾ ᱟᱨ ᱯᱚᱨᱚᱵᱽ ᱯᱤᱦᱟᱹ ᱠᱚᱨᱮ ᱥᱩᱠᱨᱤ ᱠᱚ ᱞᱟᱜᱟᱜᱼᱟ, ᱡᱤᱞ ᱯᱤᱴᱷᱟᱹ, ᱦᱚᱸᱜᱼᱚ ᱱᱚᱝᱠᱟ ᱢᱟᱭᱤᱱᱰᱥᱮᱴ ᱠᱟᱛᱮ ᱵᱚᱱ ᱠᱚᱨᱟᱣ ᱠᱮᱠᱚᱣᱟ᱾ ᱠᱤᱱᱛᱩ ᱵᱚᱨᱛᱚᱢᱟᱱ ᱡᱟ ᱡᱩᱜᱽ ᱨᱮ ᱪᱟᱹᱠᱨᱤ ᱵᱟᱹᱠᱨᱤ ᱢᱟ ᱵᱟᱹᱱᱩᱜᱼᱟ, ᱟᱨ ᱡᱚᱛᱚ ᱠᱷᱚᱱᱟᱜ ᱥᱟᱨᱦᱟᱣᱤᱧ ᱪᱟᱞᱟᱭᱟ ᱫᱩᱨᱜᱟᱯᱩᱨ ᱨᱤᱱᱤᱡ ᱥᱚᱝᱠᱚᱨ ᱫᱟ, ᱩᱱᱤᱜᱮ ᱥᱮᱸᱫᱽᱨᱟ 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 ᱧᱟᱢ ᱠᱮᱫᱟᱭ ᱱᱚᱣᱟ ᱡᱟᱭᱜᱟ, ᱯᱞᱟᱥ ᱱᱚᱰᱮᱱᱤᱡ ᱵᱟᱵᱟ ᱡᱟᱦᱟᱸᱭ ᱪᱤᱨᱜᱟᱹᱞ ᱫᱟᱫᱟᱭᱤᱡ ᱵᱟᱵᱟ, ᱢᱟᱱᱮ ᱟᱯᱱᱟᱨ ᱦᱚᱸ ᱵᱟᱵᱟ, ᱛᱚ ᱵᱟᱵᱟ ᱜᱮ ᱵᱟᱵᱟ ᱜᱮᱠᱚ ᱛᱟᱦᱮᱱᱟ᱾ ᱛᱚ ᱱᱩᱠᱩᱣᱟᱜ ᱡᱟᱦᱟᱸ ᱟᱯᱱᱟᱨᱟᱜ ᱡᱟᱦᱟᱸ ᱩᱭᱦᱟᱹᱨ ᱵᱷᱟᱵᱽᱱᱟ ᱛᱟᱦᱮᱸ ᱞᱮᱱᱟ ᱟᱨ ᱵᱟᱵᱟᱣᱟᱜ ᱡᱟᱦᱟᱸ ᱩᱭᱦᱟᱹᱨ ᱵᱷᱟᱵᱽᱱᱟ, ᱱᱚᱣᱟ ᱦᱚᱭᱛᱳ ᱚᱠᱟ ᱡᱚᱱᱚᱢ ᱨᱮ ᱪᱚᱝ ᱵᱷᱟᱜᱮ ᱠᱟᱹᱢᱤ ᱦᱩᱭ ᱞᱮᱱᱛᱮ ᱛᱮᱦᱮᱧ ᱱᱚᱣᱟ ᱩᱢᱩᱞ ᱨᱮ ᱦᱮᱡ ᱦᱩᱭᱱᱟ᱾ ᱟᱹᱵᱤᱱ ᱵᱮᱠᱟᱨᱚᱛᱛᱚ ᱛᱮᱦᱮᱧ ᱡᱟ ᱵᱟᱹᱲᱛᱤ ᱠᱟᱱᱟ, ᱥᱩᱠᱨᱤ ᱪᱟᱥ ᱠᱟᱛᱮ ᱦᱚᱸ ᱞᱟᱭᱤᱯᱷ ᱨᱮ ᱡᱟ ᱥᱮᱴᱮᱞ ᱜᱟᱱᱚᱜᱼᱟ ᱥᱟᱭᱮᱱᱴᱤᱯᱷᱤᱠ ᱢᱟᱫᱽᱫᱷᱚᱢ ᱛᱮ, ᱮᱵᱚᱝ ᱱᱚᱰᱮ ᱠᱷᱚᱱᱟᱜ ᱟᱹᱵᱤᱱ ᱡᱟᱦᱟᱸ ᱴᱟᱠᱟ ᱵᱤᱱ ᱤᱱᱵᱷᱮᱥᱴᱟ, ᱚᱱᱟ ᱨᱮᱱᱟᱜ ᱰᱟᱵᱟᱞ ᱵᱤᱱ ᱨᱤᱴᱟᱨᱱ ᱵᱤᱱ ᱧᱟᱢᱟ᱾ ᱚᱝᱠᱚ ᱫᱚ ᱱᱚᱣᱟᱭ ᱞᱟᱹᱭᱟ᱾ ᱛᱚ ᱢᱤᱫᱴᱟᱝ ᱱᱚᱣᱟ ᱜᱮᱞᱤᱧ ᱞᱟᱹᱭᱟ ᱜᱚᱨᱚᱵ ᱠᱟᱛᱮ, ᱢᱤᱫᱴᱟᱝ ᱢᱟᱹᱱᱢᱤ 30 ᱵᱚᱪᱷᱚᱨ ᱦᱳᱠ, 22 ᱵᱚᱪᱷᱚᱨ ᱦᱳᱠ, 18 ᱵᱚᱪᱷᱚᱨ ᱡᱩᱫᱤ ᱪᱟᱹᱠᱨᱤᱭᱟᱭ, 62 ᱵᱚᱪᱷᱚᱨ ᱯᱚᱨᱡᱚᱱᱛᱚ ᱪᱟᱹᱠᱨᱤ ᱠᱟᱛᱮ ᱞᱟᱭᱤᱯᱷ ᱨᱮ ᱡᱟ ᱵᱟᱭ ᱟᱨᱱᱤᱝ ᱫᱟᱲᱮᱭᱟᱜᱼᱟ ᱥᱮ ᱟᱭᱟᱜ ᱞᱟᱭᱤᱯᱷ ᱥᱴᱟᱭᱤᱞ ᱡᱟ ᱵᱟᱭ ᱵᱤᱞᱚᱝ ᱫᱟᱲᱮᱭᱟᱜᱼᱟ, ᱜᱚᱨᱚᱵ ᱠᱟᱛᱮ ᱞᱤᱧ ᱞᱟᱹᱭᱟ, 3 ᱵᱚᱪᱷᱚᱨ ᱛᱷᱮᱠᱮ 5 ᱵᱚᱪᱷᱚᱨ ᱱᱚᱣᱟ ᱞᱟᱭᱤᱱ ᱨᱮ ᱡᱩᱫᱤ ᱪᱟᱥ ᱵᱷᱮᱫ ᱨᱮ ᱛᱟᱦᱮᱱᱟᱭ, ᱞᱟᱜᱟᱣ ᱵᱷᱮᱫ ᱨᱮ ᱛᱟᱦᱮᱱᱟᱭ, ᱜᱟᱹᱦᱤᱨ ᱯᱟᱹᱛᱭᱟᱹᱣ ᱢᱮᱱᱟᱜᱼᱟ, ᱩᱱᱤ ᱠᱟᱞᱳᱲᱯᱚᱛᱤ ᱫᱚ ᱵᱮᱱᱟᱜᱼᱟᱭ, 100% ᱥᱤᱭᱳᱨ᱾ ᱱᱚᱣᱟ ᱜᱮ ᱫᱤᱥᱚᱢ ᱦᱚᱲ ᱴᱷᱮᱱ ᱢᱮᱥᱮᱡᱽ ᱞᱤᱧ ᱮᱢᱟ ᱠᱤᱱᱟ᱾ ᱟᱭᱢᱟ ᱥᱟᱨᱦᱟᱣ᱾ ᱟᱸᱡᱚᱢᱮᱜᱼᱟ ᱵᱚᱱ, ᱥᱩᱫᱷᱩ ᱪᱟᱹᱠᱨᱤ ᱛᱟᱭᱱᱚᱢ ᱨᱮ ᱧᱤᱨᱟᱜ ᱠᱷᱟᱱ ᱜᱮ ᱠᱨᱳᱲᱯᱚᱛᱤ ᱢᱮᱱᱟᱜᱼᱟ, ᱚᱱᱠᱟ ᱫᱚ ᱵᱟᱝ᱾ ᱟᱢ ᱨᱮᱱ ᱜᱮ ᱢᱮᱱᱟᱜ ᱠᱚᱣᱟ ᱩᱱᱠᱩ ᱰᱷᱮᱲᱟ ᱰᱷᱮᱯᱮ ᱥᱩᱠᱨᱤ, ᱩᱱᱠᱩ ᱜᱮ ᱡᱚᱜᱟᱣ ᱡᱚᱛᱚᱱ ᱠᱚᱢ᱾ ᱟᱨ ᱚᱱᱟ ᱡᱚᱜᱟᱣ ᱡᱚᱛᱚᱱ ᱞᱟᱹᱜᱤᱫ ᱟᱢ ᱱᱚᱣᱟ ᱡᱟᱭᱜᱟ ᱨᱮ ᱥᱮᱴᱮᱨ ᱦᱩᱭᱩᱜ ᱛᱟᱢᱟ, ᱱᱚᱣᱟ ᱰᱮᱨᱟ ᱛᱮ ᱥᱮᱴᱮᱨ ᱦᱩᱭᱩᱜ ᱛᱟᱢᱟ, ᱢᱮᱱᱫᱚ ᱢᱚᱝᱜᱚᱞ ᱴᱩᱰᱩ ᱰᱮᱨᱟ ᱛᱮ, ᱡᱟᱦᱟᱸ ᱱᱚᱰᱮ ᱜᱚᱢᱠᱮ ᱛᱟᱠᱚ ᱱᱤᱛᱚᱜ ᱢᱮᱱᱟᱜ ᱠᱚᱣᱟ, ᱡᱟᱦᱟᱸᱭ ᱵᱟᱵᱟ ᱞᱮᱠᱟ ᱱᱤᱛᱚᱜ ᱛᱤᱸᱜᱩ ᱢᱮᱱᱟᱭᱟ ᱱᱚᱰᱮ, ᱡᱟᱦᱟᱸᱭ ᱞᱟᱹᱭ ᱠᱮᱫ ᱟᱵᱚᱨᱮᱱ ᱡᱤᱛᱮᱱ ᱴᱩᱰᱩ ᱜᱚᱢᱠᱮ, ᱚᱱᱟ ᱥᱟᱶᱛᱮ ᱟᱡᱨᱮᱱ ᱡᱟᱦᱟᱸᱭ ᱵᱟᱹᱵᱩ ᱛᱟᱹᱠᱤᱱ ᱥᱮ ᱡᱟᱦᱟᱸᱭ ᱵᱮᱴᱟ ᱢᱮᱱᱟᱭ ᱛᱟᱭᱟ, ᱢᱮᱱᱫᱚ ᱢᱟᱱᱚᱛᱟᱱ ᱪᱤᱨᱜᱟᱹᱞ ᱴᱩᱰᱩ ᱜᱚᱢᱠᱮ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱪᱤᱨᱜᱟᱹᱞ ᱴᱩᱰᱩ᱾ ᱛᱚ ᱟᱹᱞᱤᱧᱟᱜ ᱟᱹᱛᱩ ᱫᱤᱥᱚᱢ ᱫᱚ ᱦᱩᱭᱩᱜ ᱠᱟᱱᱟ ᱯᱩᱨᱩᱞᱤᱭᱟᱹ ᱡᱮᱞᱟ, ᱠᱟᱥᱤᱯᱩᱨ ᱛᱷᱟᱱᱟ, ᱵᱷᱟᱛᱩᱭᱠᱟᱸᱫ ᱟᱹᱛᱩ, ᱡᱟᱦᱟᱸ ᱫᱚᱯᱮ ᱧᱮᱞ ᱧᱟᱢ ᱮᱫᱟ ᱱᱚᱜᱼᱚᱭ ᱢᱚᱝᱜᱚᱞ ᱴᱩᱰᱩ ᱰᱮᱨᱟ, ᱴᱷᱤᱠ᱾ ᱡᱟᱦᱟᱸ ᱡᱟᱭᱜᱟ ᱨᱮ ᱱᱤᱛᱚᱜ ᱢᱮᱱᱟᱜ ᱵᱚᱱᱟ ᱟᱵᱚ᱾ ᱴᱷᱤᱠ᱾ ᱛᱚ ᱟᱭᱢᱟ ᱥᱟᱨᱦᱟᱣ ᱜᱚᱢᱠᱮ ᱜᱮ, ᱱᱩᱭ ᱡᱟᱦᱟᱸᱭ ᱪᱤᱨᱜᱟᱹᱞ ᱴᱩᱰᱩ ᱜᱚᱢᱠᱮ ᱠᱟᱱᱟ, ᱱᱩᱭ ᱜᱮ ᱯᱷᱟᱣᱩᱱᱰᱟᱨ ᱠᱟᱱ ᱛᱟᱵᱚᱱᱟᱭ᱾ ᱛᱚ ᱛᱮᱦᱮᱧᱟᱜ ᱡᱟᱦᱟᱸ ᱟᱵᱚᱣᱟᱜ ᱢᱮᱱ ᱡᱟᱦᱟᱸ ᱴᱚᱯᱤᱠ ᱠᱟᱱᱟ, ᱱᱚᱣᱟ ᱠᱚ ᱪᱮᱛᱟᱱ ᱨᱮ ᱠᱟᱹᱴᱤᱡ ᱵᱚᱱ ᱨᱚᱯᱚᱲ ᱧᱚᱜᱚᱜᱼᱟ᱾ ᱛᱚ ᱜᱚᱢᱠᱮ, ᱤᱧ ᱦᱟᱸᱜ ᱢᱮᱢᱮᱱ ᱥᱟᱱᱟᱧ ᱠᱟᱱᱟ, ᱱᱚᱰᱮ ᱡᱟᱦᱟᱸᱭ ᱥᱩᱠᱨᱤ ᱢᱮᱱᱟᱜ ᱠᱚᱣᱟ, ᱟᱹᱰᱤ ᱜᱟᱱ ᱥᱩᱠᱨᱤ ᱠᱚ ᱪᱟᱥᱮᱫ ᱠᱚᱣᱟ, ᱢᱮᱱᱠᱷᱟᱱ ᱟᱵᱚ ᱡᱟᱦᱟᱸ ᱞᱮᱠᱟ ᱠᱚ ᱢᱮᱱ ᱛᱟᱵᱚᱱᱟ ᱥᱮ, ᱥᱟᱱᱛᱟᱲ ᱢᱟ ᱥᱟᱱᱛᱟᱲ ᱠᱟᱱ ᱜᱮᱭᱟᱢ, ᱢᱮᱱᱠᱷᱟᱱ ᱚᱱᱟ ᱢᱚᱫᱽᱫᱷᱮ ᱦᱚᱸ ᱚᱠᱚᱭ ᱫᱚ ᱠᱟᱱᱟᱭ ᱢᱟᱱᱰᱤ, ᱚᱠᱚᱭ ᱫᱚ ᱠᱟᱱᱟᱭ ᱴᱩᱰᱩ, ᱚᱠᱚᱭ ᱫᱚ ᱠᱟᱱᱟᱭ ᱥᱚᱨᱮᱱ, ᱚᱱᱠᱟ ᱜᱮ ᱱᱚᱰᱮ ᱥᱩᱠᱨᱤ ᱦᱚᱸ ᱢᱮᱱᱟᱜ ᱠᱚᱣᱟ ᱡᱟᱹᱛ᱾ ᱢᱮᱱᱠᱷᱟᱱ ᱜᱚᱢᱠᱮ, ᱟᱹᱞᱤᱧ ᱠᱩᱞᱤ ᱥᱟᱱᱟᱭᱮᱫ ᱞᱤᱧᱟᱹ ᱡᱮ ᱱᱚᱰᱮ ᱪᱤᱞᱤ ᱪᱤᱞᱤ ᱡᱟᱹᱛ ᱨᱮᱱ ᱥᱩᱠᱨᱤ ᱢᱮᱱᱟᱜ ᱠᱚᱣᱟ? ᱱᱚᱰᱮ ᱢᱮᱱᱟᱜ ᱠᱚᱣᱟ ᱦᱮᱢᱥᱟᱭᱟᱨ ᱢᱮᱱᱟᱜ ᱠᱚᱣᱟ, ᱞᱟᱨᱡᱽ ᱦᱳᱣᱟᱭᱤᱴ ᱢᱮᱱᱟᱜ ᱠᱚᱣᱟ, ᱰᱤᱭᱳᱨᱚᱠ ᱢᱮᱱᱟᱜ ᱠᱚᱣᱟ᱾ ᱱᱚᱝᱠᱟ ᱯᱮᱭᱟ ᱡᱟᱹᱛ ᱨᱮᱱ ᱢᱮᱱᱟᱜ ᱠᱚᱣᱟ᱾ ᱟᱫᱚ ᱱᱤᱛᱚᱜ ᱡᱟᱦᱟᱸ ᱢᱟᱨᱟᱝ, ᱢᱟᱱᱮ ᱥᱮᱬᱟ ᱥᱮ ᱥᱮᱬᱟ ᱥᱩᱠᱨᱤ, ᱩᱱᱠᱩ ᱛᱤᱱᱟᱹᱜ ᱫᱤᱱ ᱠᱚ ᱦᱩᱭ ᱟᱠᱟᱱᱟ ᱟᱨ ᱛᱤᱱᱟᱹᱜ ᱵᱚᱰᱤ ᱣᱮᱴ ᱢᱮᱱᱟᱜ ᱛᱟᱠᱚᱣᱟ? ᱛᱚ ᱡᱟᱦᱟᱸ ᱞᱟᱹᱴᱩ ᱯᱷᱟᱨᱢ ᱨᱮ ᱢᱮᱱᱟᱜ ᱠᱚᱣᱟ, ᱩᱱᱠᱩ ᱫᱚ ᱯᱨᱟᱭ 9 ᱢᱟᱥ ᱯᱞᱟᱥ ᱢᱮᱱᱟᱜ ᱠᱚᱣᱟ, ᱯᱨᱟᱭ 2 ᱠᱩᱭᱤᱱᱴᱮᱞ ᱠᱟᱪᱷᱟ ᱠᱟᱪᱷᱤ ᱢᱮᱱᱟᱜ ᱠᱚᱣᱟ ᱡᱟᱦᱟᱸᱭ ᱞᱟᱹᱴᱩ ᱠᱚᱫᱚ᱾ 9 ᱢᱟᱥ ᱨᱮ 2 ᱠᱩᱭᱤᱱᱴᱮᱞ? 2 ᱠᱩᱭᱤᱱᱴᱮᱞ, 2 ᱠᱩᱭᱤᱱᱴᱮᱞ᱾ ᱟᱨ ᱡᱟᱦᱟᱸᱭ ᱱᱩᱠᱩ 4, 4.5 ᱢᱟᱥ ᱞᱮᱠᱟ ᱠᱚ ᱦᱩᱭᱩᱜ ᱠᱟᱱᱟ, ᱩᱱᱠᱩ ᱫᱚ ᱯᱨᱟᱭ 70-80 ᱠᱟᱪᱷᱟ ᱠᱟᱪᱷᱤ ᱠᱚ ᱵᱚᱞᱚ ᱟᱠᱟᱱᱟ᱾ ᱟᱫᱚ ᱡᱟᱦᱟᱸᱭ 2 ᱠᱩᱭᱤᱱᱴᱮᱞ ᱢᱮᱱᱟᱜ ᱠᱚᱣᱟ, ᱩᱱᱠᱩ ᱮᱵᱷᱨᱤᱰᱮ, ᱢᱟᱱᱮ ᱛᱮᱦᱮᱧ ᱡᱩᱫᱤ ᱡᱚᱢ ᱵᱮᱱ ᱮᱢᱟᱜ ᱠᱚᱣᱟ, ᱛᱤᱱᱟᱹᱜ ᱜᱟᱱ ᱯᱷᱤᱰ ᱮ ᱡᱚᱢᱟ? ᱱᱩᱠᱩ ᱞᱟᱹᱴᱩ ᱠᱚᱫᱚ ᱡᱟᱦᱟᱸᱭ 2 ᱠᱩᱭᱤᱱᱴᱮᱞ ᱢᱮᱠᱥᱤᱢᱟᱢ, ᱮᱸᱜᱟ ᱠᱚᱫᱚ ᱡᱟᱦᱟᱸᱭ ᱯᱨᱮᱜᱱᱮᱱᱴ ᱢᱮᱱᱟᱜ ᱠᱚᱣᱟ, ᱩᱱᱠᱩ ᱮᱠᱷᱚᱱ ᱢᱮᱠᱥᱤᱢᱟᱢ 3 ᱠᱮᱡᱤ ᱞᱮᱠᱟ ᱮᱢ ᱦᱩᱭᱩᱜ ᱠᱟᱱᱟ, ᱟᱨ ᱠᱩᱰᱩ ᱠᱚᱫᱚ 2 ᱠᱮᱡᱤ ᱠᱟᱛᱮ ᱮᱢ ᱦᱩᱭᱩᱜ ᱠᱟᱱᱟ ᱮᱠᱷᱚᱱ᱾ ᱟᱨ ᱡᱟᱦᱟᱸᱭ 70-80 ᱠᱮᱡᱤ ᱨᱮᱱ, ᱩᱱᱠᱩ ᱫᱚ ᱯᱟᱨ ᱰᱮ ᱩᱱᱠᱩ 2 ᱠᱮᱡᱤ ᱠᱟᱛᱮ ᱮᱢ ᱦᱩᱭᱩᱜ ᱠᱟᱱᱟ᱾ ᱟᱭᱢᱟ ᱥᱟᱨᱦᱟᱣ᱾ ᱛᱚ ᱡᱟᱦᱟᱸ ᱞᱮᱠᱟ ᱱᱚᱰᱮ ᱦᱟᱸᱜ ᱟᱵᱮᱱ ᱨᱮᱱ ᱵᱟᱵᱟ ᱦᱚᱸᱭ ᱞᱟᱹᱭ ᱞᱮᱜᱼᱟ, ᱢᱮᱱᱫᱚ ᱯᱩᱨᱟᱹ ᱨᱮᱰᱤ ᱠᱚᱨᱟ ᱡᱟᱦᱟᱸᱭ ᱥᱩᱠᱨᱤ ᱢᱮᱱᱟᱜ ᱠᱚᱣᱟ, ᱢᱮᱱᱫᱚ ᱠᱨᱚᱥ ᱠᱚᱨᱟ ᱡᱟᱦᱟᱸᱭ, ᱱᱩᱠᱩ ᱦᱚᱸ ᱵᱟᱝᱢᱟ ᱱᱚᱰᱮ ᱠᱷᱚᱡ ᱠᱚ ᱧᱟᱢᱚᱜ ᱠᱟᱱᱟ᱾ ᱟᱫᱚ ᱱᱚᱝᱠᱟᱱᱤᱡ ᱡᱩᱫᱤ ᱡᱟᱦᱟᱸᱭ ᱦᱟᱛᱟᱣ ᱥᱟᱱᱟᱭᱮᱭᱟ ᱢᱤᱫᱴᱮᱱ ᱥᱩᱠᱨᱤ, ᱟᱢᱫᱟᱡᱽ ᱛᱮ ᱢᱚᱴᱟᱢᱩᱴᱤ ᱟᱵᱮᱱᱟᱜ ᱟᱢᱫᱟᱡᱽ ᱨᱮ ᱛᱤᱱᱟᱹᱜ ᱜᱟᱱ ᱫᱟᱢᱮ ᱦᱩᱭ ᱫᱟᱲᱮᱭᱟᱜᱼᱟ ᱡᱟᱦᱟᱸᱭ ᱡᱩᱫᱤ ᱱᱚᱰᱮ ᱠᱷᱚᱡ ᱠᱤᱨᱤᱧᱮᱭᱟ? ᱛᱚ ᱡᱟᱦᱟᱸᱭ ᱨᱮᱰᱤ ᱠᱚᱨᱟ ᱟᱨᱠᱤ, ᱯᱨᱮᱜᱱᱮᱱᱴ ᱡᱟᱦᱟᱸᱭ ᱚᱞᱨᱮᱰᱤ ᱢᱮᱱᱟᱜ ᱠᱚᱣᱟ, ᱩᱱᱠᱩ ᱫᱚ ᱡᱟᱦᱟᱸᱭ ᱮᱢᱱᱤ ᱜᱤᱞᱴ ᱚᱱᱟ ᱫᱟᱢ ᱛᱮᱜᱮ ᱟᱨᱠᱤ, ᱡᱟᱦᱟᱸ ᱨᱮᱴ ᱠᱟᱱᱟ ᱚᱱᱟ ᱨᱮᱴ ᱛᱮ, ᱯᱞᱟᱥ ᱡᱩᱫᱤ ᱚᱱᱟ ᱠᱨᱚᱥ ᱵᱟ ᱨᱮᱰᱤ ᱠᱚᱨᱟ ᱦᱚᱛᱮᱡ ᱛᱮ ᱡᱟᱦᱟᱸᱭ ᱚᱱᱟ ᱵᱳᱨᱟᱜ ᱥᱤᱢᱮᱱᱴ ᱨᱮᱱᱟᱜ ᱫᱟᱢ ᱦᱤᱥᱟᱹᱵ ᱛᱮ ᱠᱤᱪᱷᱩ ᱪᱟᱨᱡᱽ ᱞᱟᱜᱟᱜᱼᱟ, 8,000, 10,000 ᱡᱮᱨᱚᱠᱚᱢ ᱟᱨᱠᱤ, ᱚᱱᱟ ᱠᱳᱣᱟᱞᱤᱴᱤ ᱦᱤᱥᱟᱹᱵ ᱛᱮ᱾ ᱵᱟᱹᱠᱤ ᱫᱚ ᱡᱟᱦᱟᱸ ᱫᱟᱢ ᱠᱟᱱᱟ ᱚᱱᱟ ᱫᱟᱢ ᱛᱮᱜᱮ, ᱠᱳᱱᱳ ᱦᱚᱯᱚᱱᱟᱜ ᱫᱟᱢ ᱫᱚ ᱠᱳᱱᱳ ᱥᱟᱵ ᱵᱟᱝ ᱦᱩᱭᱩᱜᱼᱟ, ᱥᱩᱫᱷᱩ ᱥᱤᱢᱮᱱᱴ ᱡᱟᱦᱟᱸ ᱢᱟᱱᱮ ᱵᱳᱨᱟᱜ ᱴᱟᱠᱟ ᱥᱟᱵ ᱦᱩᱭᱩᱜᱼᱟ ᱚᱸᱰᱮ ᱫᱚ᱾ ᱵᱟ, ᱛᱟᱹᱣ ᱥᱟᱢᱛᱷᱤᱝ ᱟᱹᱞᱤᱧ ᱵᱟᱲᱟᱭ ᱥᱟᱱᱟᱭᱮᱫ ᱞᱤᱧᱟᱹ, ᱮᱸᱰᱮᱠᱷᱟᱱ ᱩᱱᱤ ᱦᱚᱸ ᱟᱡ ᱚᱱᱠᱟ ᱠᱟᱛᱮ ᱨᱮᱰᱤ ᱫᱟᱲᱮᱭᱟᱜᱼᱟ ᱡᱮ ᱱᱤᱱᱟᱹᱜ ᱜᱟᱱ ᱥᱟᱵ ᱠᱟᱛᱮᱧ ᱪᱟᱞᱟᱣ ᱞᱮᱱᱠᱷᱟᱱ ᱚᱱᱟ ᱪᱤᱨᱜᱟᱹᱞ ᱴᱩᱰᱩ, ᱢᱟᱱᱮ, ᱥᱮ ᱚᱱᱟ ᱵᱤᱴᱮᱡᱽ ᱯᱷᱟᱨᱢ ᱵᱟᱞᱟ ᱠᱷᱚᱡ ᱤᱧ ᱥᱩᱠᱨᱤᱧ ᱛᱩᱞᱟᱹᱣ ᱫᱟᱲᱮᱭᱟᱜᱼᱟ ᱢᱚᱴᱟᱢᱩᱴᱤ ᱟᱱᱫᱟᱡᱽ ᱨᱮ ᱢᱤᱫᱴᱮᱡ ᱥᱩᱠᱨᱤ᱾ ᱮᱨᱯᱚᱨ ᱥᱩᱠᱨᱤᱭᱟᱜ ᱵᱚᱰᱤ ᱳᱭᱮᱴ ᱦᱤᱥᱟᱹᱵ ᱛᱮ ᱮᱠᱷᱚᱱ ᱟᱹᱞᱤᱧ ᱴᱷᱮᱡ ᱢᱮᱱᱟᱜ ᱠᱚᱣᱟ 1 ᱠᱩᱭᱤᱱᱴᱮᱞ, 60-70 ᱠᱮᱡᱤ, ᱡᱟᱦᱟᱸᱭ ᱢᱤᱫᱴᱮᱡ ᱯᱷᱤᱢᱮᱞ ᱢᱮᱱᱟᱜ ᱠᱚᱣᱟ 1.5 ᱠᱩᱭᱤᱱᱴᱮᱞ ᱯᱞᱟᱥ ᱢᱮᱱᱟᱜ ᱠᱚᱣᱟ ᱯᱷᱤᱢᱮᱞ ᱠᱚ᱾ ᱟᱹᱞᱤᱧ ᱡᱩᱫᱤ 1.5 ᱠᱩᱭᱤᱱᱴᱮᱞ ᱠᱨᱚᱥ ᱜᱤᱨᱤᱧ ᱞᱟᱹᱭᱟ? ᱦᱮᱸ, ᱮᱨᱯᱚᱨ ᱩᱱᱤ ᱫᱚ ᱠᱮᱡᱤ ᱦᱤᱥᱟᱹᱵ ᱛᱮ ᱥᱟᱵ ᱵᱮᱱ 25,000, 30,000 ᱴᱟᱠᱟ ᱦᱩᱭᱩᱜᱼᱟ᱾ ᱦᱮᱸ᱾ ᱛᱚ ᱟᱸᱡᱚᱢᱮᱜᱼᱟ ᱵᱚᱱ, ᱢᱚᱴᱟᱢᱩᱴᱤ ᱟᱯᱮ ᱦᱤᱱᱴᱥ ᱤᱧ ᱮᱢᱟᱜ ᱯᱮᱭᱟ᱾ ᱱᱚᱝᱠᱟ ᱠᱟᱛᱮ ᱯᱮ ᱦᱮᱡ ᱞᱮᱱ ᱠᱷᱟᱡ ᱜᱮ, ᱥᱟᱶᱛᱮ ᱡᱟᱦᱟᱸ ᱱᱟᱢᱵᱟᱨ ᱠᱟᱱᱟ ᱥᱮ, ᱥᱠᱨᱤᱱ ᱨᱮ ᱡᱟᱦᱟᱸ ᱥᱳᱜ ᱠᱟᱱᱟ ᱱᱟᱢᱵᱟᱨ ᱯᱮ ᱧᱮᱞ ᱧᱟᱢᱮᱜᱼᱟ, ᱱᱚᱣᱟ ᱫᱚ ᱟᱡ ᱵᱟᱵᱟ ᱡᱟᱦᱟᱸᱭ ᱠᱟᱱᱟᱭ, ᱡᱤᱛᱮᱱ ᱴᱩᱰᱩ ᱜᱚᱢᱠᱮ, ᱱᱩᱭᱟᱜ ᱱᱟᱢᱵᱟᱨ ᱦᱚᱸ ᱥᱳᱜ ᱠᱟᱱᱟ, ᱧᱮᱞᱮᱜᱼᱟ ᱯᱮ ᱡᱟᱦᱟᱸ ᱥᱠᱨᱤᱱ ᱨᱮ, ᱟᱨ ᱚᱱᱟ ᱥᱟᱶᱛᱮ ᱱᱩᱭ ᱡᱟᱦᱟᱸᱭ ᱢᱟᱱᱚᱛᱟᱱ ᱪᱤᱨᱜᱟᱹᱞ ᱜᱚᱢᱠᱮ, ᱱᱩᱭᱟᱜ ᱦᱚᱸ ᱱᱟᱢᱵᱟᱨ ᱠᱟᱱᱟ᱾ ᱟᱫᱚ ᱱᱚᱣᱟ ᱟᱹᱞᱤᱧ ᱢᱮᱢᱮᱱ ᱥᱟᱱᱟᱭᱮᱫ ᱞᱤᱧᱟᱹ, ᱢᱮᱱᱫᱚ ᱦᱚᱯᱚᱱ ᱦᱚᱸᱠᱚ ᱧᱟᱢᱚᱜᱼᱟ ᱱᱚᱸᱰᱮ ᱠᱤᱨᱤᱧ ᱛᱮ, ᱢᱮᱱᱠᱷᱟᱱ ᱡᱟᱦᱟᱸᱭ ᱦᱚᱯᱚᱱ ᱠᱚ ᱧᱟᱢᱚᱜᱼᱟ, ᱩᱱᱠᱩ ᱛᱤᱱᱟᱹᱜ ᱦᱚᱯᱚᱱ ᱠᱟᱛᱮ ᱛᱤᱱ ᱫᱤᱱ ᱦᱩᱭ ᱠᱟᱛᱮ ᱯᱮ ᱟᱹᱠᱷᱨᱤᱧᱮᱫ ᱠᱚᱣᱟ? ᱩᱱᱠᱩ ᱫᱚ 35 ᱠᱷᱚᱱ 45 ᱫᱤᱱ ᱢᱚᱫᱽᱫᱷᱮ ᱩᱭᱱᱤᱝ, ᱩᱭᱱᱤᱝ ᱢᱟᱱᱮ ᱛᱚᱣᱟ ᱪᱷᱟᱰᱟᱣ ᱢᱟᱱᱮ ᱟᱹᱠᱷᱨᱤᱧ ᱟᱨᱠᱤ᱾ ᱩᱱ ᱥᱚᱢᱚᱭ ᱛᱤᱱᱟᱹᱜ ᱵᱚᱰᱤ ᱣᱮᱴ ᱛᱟᱦᱮᱱ ᱠᱟᱱ ᱛᱟᱠᱚᱣᱟ? 8 ᱠᱷᱚᱡ 10᱾ 8 ᱠᱷᱚᱡ 10 ᱵᱚᱰᱤ ᱣᱮᱴ ᱨᱮ ᱛᱤᱱᱟᱹᱜ ᱜᱟᱱ ᱯᱷᱤᱰ ᱮ ᱡᱚᱢᱟ, ᱢᱟᱱᱮ ᱯᱟᱨ ᱰᱮ? ᱯᱟᱨ ᱰᱮ 8 ᱠᱷᱚᱡ 10 ᱨᱮ ᱩᱱᱤ ᱡᱚᱢ ᱫᱟᱲᱮᱭᱟᱜᱼᱟ ᱯᱟᱨ ᱰᱮ 400 ᱜᱨᱟᱢ, 400 ᱜᱨᱟᱢ ᱯᱟᱨ ᱰᱮ᱾ ᱟᱪᱪᱷᱟ, 8 ᱠᱷᱚᱡ 10 ᱠᱤᱞᱳ᱾ ᱩᱱᱤ ᱢᱚᱴᱟᱢᱩᱴᱤ ᱛᱤᱱᱟᱹᱜ ᱫᱟᱢ ᱦᱩᱭ ᱫᱟᱲᱮᱭᱟᱛᱟᱭᱟ? 5000 ᱴᱟᱠᱟ᱾ ᱟᱫᱚ ᱚᱱᱟ ᱫᱚ ᱡᱟᱦᱟᱸ ᱡᱟᱹᱛ ᱦᱤᱥᱟᱹᱵ ᱛᱮ, ᱢᱮᱱᱫᱚ ᱡᱟᱦᱟᱸ ᱵᱮᱱ ᱞᱟᱹᱭ ᱠᱮᱜᱼᱟ ᱰᱤᱭᱩᱨᱚᱠ ᱥᱮ ᱦᱮᱢᱥᱮᱨ ᱡᱟᱦᱟᱸ ᱵᱮᱱ ᱞᱟᱹᱭ ᱠᱮᱜᱼᱟ ᱥᱮ ᱡᱚᱛᱚ, ᱡᱚᱛᱚ ᱵᱨᱤᱰ ᱜᱮ᱾ ᱡᱚᱛᱚ ᱵᱨᱤᱰ ᱜᱮ᱾ ᱟᱭᱢᱟ ᱥᱟᱨᱦᱟᱣ᱾ ᱟᱫᱚ ᱱᱤᱛᱚᱜ ᱢᱮᱢᱮᱱ ᱥᱟᱱᱟᱭᱮᱫ ᱞᱤᱧᱟᱹ, ᱟᱵᱚ ᱡᱟᱦᱟᱸ ᱞᱮᱠᱟ ᱢᱮᱱᱟᱜ ᱵᱚᱱᱟ ᱢᱟᱱᱰᱤ, ᱴᱩᱰᱩ, ᱟᱹᱞᱤᱧ ᱨᱟᱢᱞᱟᱞ ᱢᱟᱱᱰᱤ, ᱟᱵᱮᱱ ᱴᱩᱰᱩ, ᱢᱮᱱᱠᱷᱟᱱ ᱱᱩᱠᱩ ᱦᱚᱸ ᱦᱤᱢᱥᱮᱨ, ᱰᱤᱭᱩᱨᱚᱠ, ᱱᱚᱣᱟ ᱠᱚᱫᱚ ᱪᱮᱫᱟᱜ ᱯᱮ ᱱᱚᱝᱠᱟ ᱯᱮ ᱧᱩᱛᱩᱢ ᱠᱮᱫ ᱠᱚᱣᱟ ᱥᱮ ᱚᱠᱚᱭ ᱧᱩᱛᱩᱢ ᱟᱠᱟᱫ? ᱵᱟ, ᱯᱤᱞᱪᱩ ᱦᱟᱲᱟᱢ ᱯᱤᱞᱪᱩ ᱵᱩᱲᱦᱤ ᱥᱮ ᱚᱠᱚᱭ? ᱵᱟ, ᱱᱩᱠᱩ ᱫᱚ ᱵᱨᱤᱰ ᱜᱮ ᱟᱞᱟᱫᱟ ᱟᱞᱟᱫᱟ ᱫᱤᱥᱚᱢ ᱨᱮᱱ ᱠᱟᱱᱟ ᱠᱚ, ᱡᱚᱛᱚ ᱵᱤᱫᱮᱥ ᱨᱮᱱ ᱠᱷᱚᱡ ᱠᱚ ᱯᱟᱪᱟᱨ ᱠᱟᱱᱟ ᱱᱩᱠᱩ ᱫᱚ᱾ ᱚᱱᱟᱛᱮ ᱚᱸᱰᱮ ᱚᱱᱟ ᱫᱤᱥᱚᱢ ᱠᱷᱚᱱ ᱡᱟᱦᱟᱸ ᱧᱩᱛᱩᱢ ᱠᱚ ᱫᱚᱦᱚ ᱟᱠᱟᱫ ᱠᱚᱣᱟ, ᱚᱱᱟ ᱦᱤᱥᱟᱹᱵ ᱛᱮᱜᱮ ᱱᱚᱰᱮ ᱡᱮᱦᱮᱛᱩ ᱰᱤᱭᱩᱨᱚᱠ ᱱᱩᱠᱩ, ᱡᱮᱢᱚᱱ ᱞᱟᱨᱡᱽ ᱦᱳᱣᱟᱭᱤᱴ ᱤᱝᱞᱮᱱᱰ ᱠᱚᱨᱮᱱ ᱠᱷᱚᱡ ᱠᱚ ᱦᱤᱡᱩᱜ ᱠᱟᱱᱟ, ᱵᱤᱵᱷᱤᱱᱱᱚ ᱫᱮᱥ ᱠᱷᱚᱡ, ᱛᱚ ᱚᱱᱟ ᱢᱤᱫᱴᱮᱡ ᱠᱚ ᱡᱟᱣᱨᱟᱣ ᱠᱟᱱᱟ, ᱛᱚ ᱟᱞᱟᱫᱟ ᱟᱞᱟᱫᱟ ᱧᱩᱛᱩᱢ ᱠᱟᱛᱮ ᱜᱮᱠᱚ ᱦᱮᱡ ᱠᱟᱱᱟ, ᱚᱸᱰᱮ ᱠᱷᱚᱱ ᱜᱮᱠᱚ ᱧᱩᱛᱩᱢ ᱦᱮᱡ ᱠᱟᱱᱟ᱾ ᱟᱹᱰᱤ ᱤᱱᱴᱟᱨᱮᱥᱴᱤᱝ, ᱢᱟᱱᱮ ᱟᱸᱡᱚᱢ ᱞᱮᱠᱟᱱᱟᱜ ᱠᱟᱛᱷᱟ ᱦᱚᱸ ᱠᱟᱱᱟ ᱟᱨ ᱥᱮᱬᱟᱭ ᱞᱮᱠᱟᱱᱟᱜ ᱦᱚᱸ ᱠᱟᱛᱷᱟ ᱠᱟᱱᱟ ᱟᱨ ᱟᱢᱟᱜ ᱡᱤᱭᱚᱱ ᱢᱟᱨᱥᱟᱞ ᱞᱮᱠᱟᱱᱟᱜ ᱠᱟᱛᱷᱟ ᱦᱚᱸ ᱠᱟᱱᱟ᱾ ᱟᱪᱪᱷᱟ, ᱱᱩᱠᱩ ᱡᱟᱦᱟᱸ ᱧᱩᱛᱩᱢ ᱟᱠᱟᱫ ᱠᱚᱛᱮ ᱪᱮᱫ ᱵᱷᱟᱞᱮ ᱥᱮ ᱪᱮᱫ ᱯᱚᱡᱤᱴᱤᱵᱷ ᱫᱤᱠ, ᱡᱩᱫᱤ ᱮᱠᱤ ᱠᱚ ᱛᱟᱦᱮᱸ ᱠᱚᱜᱼᱟ, ᱪᱮᱫ ᱥᱚᱢᱚᱥᱥᱟ ᱦᱩᱭ ᱠᱚᱜᱼᱟ? ᱥᱚᱢᱚᱥᱥᱟ ᱮᱭ ᱠᱟᱨᱚᱱᱮ, ᱪᱮᱫᱟᱜ ᱥᱮ ᱱᱩᱠᱩ ᱫᱚ ᱢᱤᱫᱴᱮᱱ ᱡᱟᱭᱜᱟ ᱨᱮᱱ ᱵᱨᱤᱰ ᱫᱚ ᱵᱟᱝ ᱠᱟᱱᱟ ᱠᱚ, ᱟᱞᱟᱫᱟ ᱟᱞᱟᱫᱟ ᱡᱟᱭᱜᱟ ᱨᱮᱱ ᱵᱨᱤᱰ ᱠᱟᱱᱟ ᱠᱚ᱾ ᱦᱮᱸ ᱥᱮ, ᱛᱚ ᱚᱱᱟ ᱦᱤᱥᱟᱹᱵ ᱛᱮ ᱡᱮ ᱡᱚᱛᱚ ᱵᱚᱱ ᱢᱤᱫ ᱞᱮᱠᱚ ᱠᱷᱟᱡ ᱫᱚ ᱵᱟᱝᱵᱚᱱ ᱪᱤᱱᱦᱟᱹᱣ ᱫᱟᱲᱮᱭᱟᱠᱚᱣᱟ, ᱦᱮᱸ ᱥᱮ ᱵᱟᱝ? ᱱᱩᱠᱩ ᱫᱚ ᱪᱤᱞᱤ ᱠᱟᱱᱟ ᱠᱚ᱾ ᱟᱨ ᱢᱤᱫᱴᱮᱡ ᱡᱚᱛᱚ ᱦᱚᱲ ᱢᱤᱫ ᱡᱩᱫᱤ ᱵᱚᱱ ᱛᱟᱦᱮᱱᱟ, ᱡᱟᱦᱟᱸᱭ ᱡᱮᱢᱚᱱ ᱵᱞᱟᱰ ᱞᱟᱭᱤᱱ ᱟᱵᱚ ᱴᱟᱭᱴᱮᱞ ᱦᱤᱥᱟᱹᱵ ᱛᱮᱜᱮ ᱵᱚᱱ ᱵᱩᱡᱽ ᱮᱫᱟ, ᱦᱮᱸ ᱥᱮ ᱵᱟᱝ? ᱱᱩᱠᱩ ᱫᱚ ᱟᱵᱚᱨᱮᱱ ᱜᱮ ᱢᱟᱨᱮ ᱠᱷᱚᱱ ᱵᱟ ᱢᱤᱫ ᱨᱤᱞᱮᱴᱤᱵᱷ ᱵᱚᱱ ᱛᱟᱦᱮᱸ ᱞᱮᱱᱟ, ᱚᱱᱟ ᱴᱟᱭᱴᱮᱞ ᱛᱮᱜᱮ ᱵᱚᱱ ᱵᱩᱡᱽ ᱮᱫᱟ, ᱦᱮᱸ ᱥᱮ ᱵᱟᱝ? ᱛᱚ ᱱᱩᱠᱩᱣᱟᱜ ᱦᱚᱸ ᱡᱩᱫᱤ ᱢᱤᱫ ᱜᱮᱠᱚ ᱛᱟᱦᱮᱸ ᱠᱚᱜᱼᱟ, ᱛᱟᱦᱚᱞᱮ ᱵᱟᱝ ᱵᱚᱱ ᱵᱩᱡᱽ ᱠᱮᱭᱟ ᱡᱮ ᱱᱩᱭ ᱫᱚ ᱪᱤᱞᱤ ᱵᱨᱤᱰ ᱨᱮᱱ ᱠᱟᱱᱟᱭ, ᱱᱩᱭ ᱫᱚ ᱪᱤᱞᱤ ᱵᱨᱤᱰ ᱨᱮᱱ, ᱡᱚᱛᱚ ᱜᱮ ᱢᱤᱫ ᱜᱮᱠᱚ ᱦᱩᱭ ᱠᱚᱜᱼᱟ᱾ ᱥᱮ ᱤᱱᱵᱨᱤᱰ ᱠᱟᱛᱮ, ᱢᱟᱱᱮ ᱱᱤᱭᱟᱹ ᱡᱟᱦᱟᱸ ᱥᱩᱠᱨᱤ ᱪᱟᱥ ᱨᱮᱱᱟᱜ ᱢᱟᱱᱮ ᱮᱢᱚᱱ ᱚᱵᱚᱱᱚᱛᱤ ᱥᱮᱫ ᱜᱮ ᱥᱮᱱ ᱠᱚᱜᱼᱟ, ᱦᱮᱸ ᱥᱮ ᱵᱟᱝ? ᱵᱷᱟᱞᱤ ᱠᱳᱣᱟᱞᱤᱴᱤ ᱨᱮᱱ ᱪᱤᱞᱤ ᱜᱮ ᱵᱟᱝ, ᱦᱚᱯᱚᱱ ᱦᱚᱸ ᱵᱟᱝ ᱠᱚ ᱦᱩᱭ ᱠᱚᱜᱼᱟ, ᱵᱳᱨ ᱦᱚᱸ ᱵᱟᱝ, ᱮᱸᱜᱟ ᱦᱚᱸ ᱵᱟᱝ, ᱥᱮᱥᱮ ᱥᱩᱠᱨᱤ ᱫᱚ ᱫᱷᱟᱹᱨᱛᱤ ᱠᱷᱚᱡ ᱜᱮᱠᱚ ᱟᱪᱪᱷᱟ, ᱟᱫᱚ ᱱᱚᱰᱮ ᱡᱟᱦᱟᱸᱭ ᱡᱟᱹᱛ ᱡᱮᱦᱮᱛᱩ ᱢᱮᱱᱟᱜ ᱠᱚᱣᱟ, ᱢᱮᱱᱫᱚ ᱰᱤᱭᱩᱨᱚᱠ ᱢᱮᱱᱟᱜ ᱠᱚᱣᱟ, ᱦᱤᱢᱥᱮᱨ ᱢᱮᱱᱟᱜ ᱠᱚᱣᱟ, ᱞᱟᱨᱡᱽ ᱦᱳᱣᱟᱭᱤᱴ ᱢᱮᱱᱟᱜ ᱠᱚᱣᱟ, ᱱᱩᱠᱩ ᱠᱚ ᱡᱟᱦᱟᱸ ᱦᱚᱯᱚᱱ ᱠᱚᱣᱟ ᱠᱚ, ᱱᱚᱣᱟ ᱨᱮᱱᱟᱜ ᱠᱤ ᱴᱟᱭᱤᱢ ᱴᱮᱵᱤᱞ ᱢᱮᱱᱟᱜ ᱛᱟᱠᱚᱣᱟ ᱡᱮ ᱱᱩᱭ ᱱᱤᱱᱟᱹᱜ ᱫᱤᱱ ᱵᱷᱤᱛᱤᱨ ᱛᱮ ᱦᱚᱯᱚᱱ ᱠᱚᱣᱟ, ᱱᱩᱭᱴᱟᱜ ᱫᱚ ᱱᱤᱱᱟᱹᱜ ᱫᱤᱱ ᱵᱷᱤᱛᱤᱨ ᱛᱮ? ᱱᱚᱝᱠᱟ ᱢᱮᱱᱟᱜ ᱛᱟᱠᱚᱣᱟ? ᱴᱟᱭᱤᱢ, ᱦᱮᱸ, ᱴᱟᱭᱤᱢ ᱩᱱᱠᱩ 3 ᱢᱟᱥ, 3 ᱥᱚᱯᱛᱟᱦᱚ, 3 ᱫᱤᱱ ᱯᱚᱨᱮ ᱠᱚ ᱦᱚᱯᱚᱱᱚᱜᱼᱟ᱾ ᱮᱢᱚᱱ 114 ᱫᱤᱱ ᱯᱚᱨ᱾ ᱠᱨᱚᱥ 114 ᱫᱤᱱ ᱯᱚᱨ ᱠᱚ ᱦᱚᱯᱚᱱᱚᱜᱼᱟ᱾ ᱟᱸᱡᱚᱢ ᱧᱟᱢᱚᱜᱼᱟ, ᱡᱩᱫᱤ ᱥᱟᱶᱛᱟ ᱮᱵᱷᱮᱱ ᱯᱚᱨᱤᱥᱠᱟᱨᱮ ᱞᱟᱹᱭ ᱟᱵᱚᱱᱟ, ᱡᱟᱦᱟᱸᱭ ᱦᱟᱥᱯᱟᱛᱟᱞ ᱨᱮ ᱟᱹᱰᱤ ᱩᱛᱟᱹᱨ ᱜᱚᱜᱚ ᱦᱚᱲ ᱜᱮ ᱵᱷᱚᱨᱛᱤ ᱠᱚ ᱛᱟᱦᱮᱱ ᱛᱟᱵᱚᱱᱟ, ᱟᱵᱚᱨᱮᱱ ᱜᱚᱜᱚ ᱛᱟᱠᱚ, ᱢᱮᱱᱠᱷᱟᱱ ᱟᱹᱰᱤ ᱩᱛᱟᱹᱨ ᱜᱮ ᱡᱟᱦᱟᱸᱭ ᱢᱟᱱᱮ ᱢᱤᱫᱴᱮᱱ ᱵᱟᱞᱮ ᱵᱮᱞᱛᱮᱧ ᱜᱤᱫᱽᱨᱟᱹᱭ ᱡᱟᱱᱟᱢᱮ ᱠᱟᱱᱟ, ᱱᱩᱭ ᱫᱚ ᱱᱤᱞᱢᱩᱱᱤ ᱨᱮᱱ ᱠᱟᱱᱟᱭ, ᱱᱩᱭ ᱫᱚ ᱦᱩᱞᱩᱫ ᱢᱩᱱᱤ ᱨᱮᱱ ᱠᱟᱱᱟᱭ, ᱱᱩᱭ ᱫᱚ ᱥᱩᱨᱩᱡᱽᱢᱩᱠᱷᱤ ᱨᱮᱱ ᱠᱟᱱᱟᱭ᱾ ᱟᱫᱚ ᱚᱱᱠᱟ ᱜᱮ ᱡᱩᱫᱤ ᱥᱩᱠᱨᱤ ᱠᱚᱣᱟᱜ ᱧᱩᱛᱩᱢ ᱦᱚᱸ ᱛᱟᱦᱮᱱᱟ ᱥᱮ, ᱤᱱᱟᱹᱠᱷᱟᱱ ᱟᱠᱚ ᱡᱟᱦᱟᱸ ᱠᱷᱟᱛᱟ ᱢᱮᱱᱴᱮᱱᱮᱱᱥ ᱦᱚᱸ ᱵᱷᱟᱞᱮ ᱥᱩᱵᱤᱫᱷᱟᱜ ᱛᱟᱠᱚᱣᱟ᱾ ᱱᱩᱭ ᱫᱚ ᱱᱚᱣᱟ ᱫᱤᱱ ᱨᱮ ᱦᱚᱯᱚᱱ ᱟᱠᱟᱫ ᱠᱚᱣᱟ, ᱱᱩᱭ ᱫᱚ ᱱᱚᱣᱟ ᱫᱤᱱ ᱨᱮ ᱦᱚᱯᱚᱱ ᱟᱠᱟᱫ ᱠᱚᱣᱟ, ᱱᱚᱣᱟ ᱠᱚ ᱢᱤᱫᱴᱮᱱ ᱵᱮᱯᱟᱨ ᱠᱟᱱᱟ, ᱟᱹᱰᱤ ᱢᱟᱨᱟᱝ ᱠᱟᱛᱷᱟ ᱠᱟᱱᱟ᱾ ᱛᱚ ᱜᱚᱢᱠᱮ, ᱢᱤᱫᱴᱮᱱ ᱵᱟᱲᱟᱭ ᱥᱟᱱᱟᱭᱤᱧ ᱠᱟᱱᱟ, ᱡᱩᱫᱤ, ᱤᱧ ᱦᱚᱸ ᱵᱟᱹᱧ ᱵᱟᱲᱟᱭᱟ, ᱡᱩᱫᱤ ᱰᱤᱭᱩᱨᱚᱠ ᱨᱮᱱ ᱠᱟᱱᱟᱭ, ᱟᱫᱚ ᱱᱩᱭ ᱫᱚ ᱚᱠᱚᱭ ᱥᱟᱞᱟᱜ ᱠᱨᱚᱥ ᱦᱚᱪᱚᱭ ᱦᱩᱭᱩᱜᱼᱟ? ᱟᱭᱟᱜ ᱢᱟᱱᱮ ᱡᱟᱦᱟᱸ ᱡᱟᱹᱛ ᱠᱟᱱ ᱛᱟᱭᱟ ᱰᱤᱭᱩᱨᱚᱠ ᱥᱟᱞᱟᱜ ᱜᱮ, ᱥᱮ ᱦᱤᱢᱥᱮᱨ ᱥᱟᱞᱟᱜ, ᱥᱮ ᱞᱟᱨᱡᱽ ᱦᱳᱣᱟᱭᱤᱴ ᱥᱟᱞᱟᱜ? ᱮᱨᱯᱚᱨ ᱠᱨᱚᱥ ᱫᱚ ᱡᱚᱛᱚ ᱥᱚᱸᱜᱮ, ᱟᱡ ᱨᱮᱱ ᱡᱟᱹᱛ ᱵᱟᱫ ᱠᱟᱛᱮ ᱡᱚᱛᱚ ᱥᱚᱸᱜᱮ ᱠᱨᱚᱥ ᱜᱟᱱᱚᱜᱼᱟ᱾ ᱟᱨ ᱡᱩᱫᱤ ᱟᱡ ᱨᱮᱱ ᱡᱟᱹᱛ ᱥᱚᱸᱜᱮ ᱜᱟᱱᱚᱜᱼᱟ, ᱛᱟᱦᱚᱞᱮ ᱢᱟᱱᱮ ᱵᱞᱟᱰ ᱞᱟᱭᱤᱱ ᱡᱮᱢᱚᱱ ᱮᱠᱤ ᱵᱟᱝ ᱦᱩᱭᱩᱜ, ᱵᱞᱟᱰ ᱞᱟᱭᱤᱱ ᱟᱞᱟᱫᱟ ᱦᱚᱣᱟ ᱪᱟᱹᱭ, ᱢᱟᱱᱮ ᱟᱞᱟᱫᱟ ᱟᱞᱟᱫᱟ ᱯᱷᱟᱨᱢ ᱠᱷᱚᱱ ᱵᱟ ᱟᱞᱟᱫᱟ ᱡᱟᱭᱜᱟ ᱠᱷᱚᱱ ᱟᱹᱜᱩ ᱠᱟᱛᱮ ᱱᱩᱭ ᱫᱚ ᱠᱨᱚᱥ ᱜᱟᱱᱚᱜᱼᱟ᱾ ᱡᱮᱢᱚᱱ ᱢᱤᱫᱴᱮᱡ ᱦᱚᱯᱚᱱ ᱱᱟᱠᱚ, ᱦᱚᱯᱚᱱ ᱠᱷᱚᱡ ᱞᱟᱹᱴᱩᱭ ᱱᱟᱠᱚ, ᱮᱨᱯᱚᱨ ᱡᱮᱦᱮᱛᱩ ᱟᱠᱚᱣᱟᱜ ᱵᱚᱭᱦᱟᱭ ᱱᱟᱠᱚ, ᱩᱱᱠᱩ ᱢᱚᱫᱽᱫᱷᱮ ᱫᱚ ᱠᱨᱚᱥ ᱵᱟᱝ ᱜᱟᱱᱚᱜᱼᱟ᱾ ᱟᱹᱰᱤ ᱢᱟᱨᱟᱝ ᱠᱟᱛᱷᱟ ᱠᱟᱱᱟ, ᱥᱟᱱᱛᱟᱲ ᱥᱟᱶᱛᱟ ᱨᱮᱱᱟᱜ ᱱᱟᱜᱟᱢ ᱥᱟᱞᱟᱜ ᱡᱩᱲᱤᱜ ᱠᱟᱱᱟ᱾ ᱡᱟᱦᱟᱸ ᱫᱚ ᱫᱤᱥᱟᱹᱭ ᱛᱟᱵᱚᱱ ᱯᱮ, ᱡᱟᱦᱟᱸᱭ ᱫᱚ ᱪᱟᱞᱟᱣ ᱞᱮᱱᱟ ᱠᱚ ᱥᱩᱲᱩ ᱠᱩᱡ ᱵᱤᱨ ᱛᱮ ᱠᱩᱲᱤ ᱠᱚᱫᱚ, ᱠᱚᱲᱟ ᱠᱚ ᱪᱟᱞᱟᱣ ᱞᱮᱱᱟ ᱠᱷᱟᱲᱮᱨᱟ ᱵᱤᱨ ᱥᱮᱸᱫᱽᱨᱟ, ᱧᱟᱯᱟᱢ ᱮᱱᱟ ᱠᱚ ᱪᱟᱯᱟᱠᱤᱭᱟᱹ ᱵᱟᱲᱮ ᱫᱟᱨᱮ ᱵᱩᱴᱟᱹ ᱨᱮ, ᱟᱨᱚ ᱟᱠᱚ ᱠᱷᱤᱞᱰᱩ ᱠᱷᱤᱞᱰᱩ ᱛᱮ ᱵᱟᱝᱢᱟ ᱠᱚ ᱵᱟᱯᱞᱟᱭᱮᱱᱟ᱾ ᱵᱟᱝᱢᱟ ᱵᱚᱭᱦᱟ ᱵᱚᱭᱦᱟ ᱠᱚ ᱵᱟᱯᱞᱟᱭᱮᱱ ᱛᱮ ᱥᱟᱹᱨᱤ ᱥᱟᱹᱨᱤ ᱥᱮᱸᱜᱮᱞ ᱫᱟᱜ ᱮ ᱡᱟᱹᱲᱤ ᱠᱮᱫᱟ, ᱢᱮᱱᱠᱷᱟᱱ ᱵᱟᱝ ᱡᱩᱛᱩᱜᱼᱟ, ᱵᱚᱭᱦᱟ ᱵᱟᱯᱞᱟ ᱵᱟᱝ ᱜᱟᱱᱚᱜᱼᱟ᱾ ᱚᱱᱟ ᱛᱮᱜᱮ ᱵᱟᱵᱚᱱ ᱵᱟᱯᱞᱟᱜ ᱠᱟᱱᱟ ᱢᱟᱱᱰᱤ ᱢᱟᱱᱰᱤ, ᱵᱟᱵᱚᱱ ᱵᱟᱯᱞᱟᱜ ᱠᱟᱱᱟ ᱴᱩᱰᱩ ᱴᱩᱰᱩ, ᱠᱟᱨᱚᱱ ᱩᱱᱤ ᱫᱚ ᱢᱤᱥᱨᱟ ᱠᱟᱱᱟᱭ ᱥᱮ ᱵᱚᱭᱦᱟ ᱠᱟᱱᱟᱭ, ᱚᱱᱠᱟ ᱜᱮ ᱵᱟᱝ ᱡᱩᱛᱩᱜᱼᱟ᱾ ᱞᱟᱨᱡᱽ ᱦᱳᱣᱟᱭᱤᱴ ᱥᱟᱞᱟᱜ ᱜᱮ ᱞᱟᱨᱡᱽ ᱦᱳᱣᱟᱭᱤᱴᱟᱜ ᱵᱟᱯᱞᱟ ᱵᱟᱝ ᱪᱟᱹᱞᱩᱜᱼᱟ, ᱢᱟᱱᱮ ᱩᱱᱠᱤᱱ ᱠᱨᱚᱥ ᱵᱟᱝ ᱜᱟᱱᱚᱜᱼᱟ᱾ ᱵᱩᱡᱽ ᱟᱵᱚᱱ ᱟᱵᱚᱣᱟᱜ ᱥᱟᱶᱛᱟ ᱥᱟᱞᱟᱜ ᱛᱤᱱᱟᱹᱜ ᱜᱟᱱ ᱜᱮ ᱢᱮᱪᱤᱝ ᱢᱮᱱᱟᱜᱼᱟ᱾ ᱡᱟᱦᱟᱸ ᱫᱚ ᱰᱤᱭᱳᱨᱚᱠ ᱥᱟᱞᱟᱜ ᱰᱤᱭᱳᱨᱚᱠᱟᱜ ᱥᱟᱢᱤ ᱥᱛᱨᱤ ᱥᱮ ᱢᱮᱞ ᱯᱷᱤᱢᱮᱞ ᱵᱟᱝ ᱜᱟᱱᱚᱜᱼᱟ, ᱚᱱᱠᱟ ᱞᱮᱠᱟᱛᱮ ᱱᱚᱣᱟ ᱦᱚᱸ ᱥᱮᱬᱟ ᱡᱚᱝ ᱨᱮᱱᱟᱜ ᱠᱟᱛᱷᱟ ᱠᱟᱱᱟ, ᱨᱟᱹᱥᱠᱟᱹ ᱥᱟᱞᱟᱜ ᱟᱢᱮᱢ ᱪᱟᱥ ᱫᱟᱲᱮᱭᱟᱜᱼᱟ᱾ ᱢᱮᱱᱫᱚ ᱞᱟᱨᱡᱽ ᱦᱳᱣᱟᱭᱤᱴ ᱥᱟᱞᱟᱜ ᱱᱩᱭ ᱫᱚ ᱵᱟᱵᱚᱱ ᱵᱟᱯᱞᱟᱭᱟ, ᱱᱩᱭ ᱫᱚ ᱦᱟᱹᱱᱤ ᱥᱟᱞᱟᱜ ᱵᱟᱯᱞᱟᱭᱟᱢ᱾ ᱢᱟᱱᱮ ᱟᱸᱡᱚᱢ ᱛᱮᱦᱚᱸ ᱨᱟᱹᱥᱠᱟᱹ, ᱤᱱᱴᱟᱨᱮᱥᱴᱤᱝ ᱠᱟᱱᱟ, ᱟᱨ ᱵᱤᱡᱽᱱᱮᱥ ᱨᱮᱦᱚᱸ ᱯᱨᱚᱯᱷᱤᱴ ᱢᱮᱱᱟᱜᱼᱟ, ᱟᱨ ᱠᱨᱳᱲᱯᱚᱛᱤ ᱦᱚᱸᱢ ᱵᱮᱱᱟᱣ ᱫᱟᱲᱮᱭᱟᱜᱼᱟ᱾ ᱟᱨ ᱪᱮᱫ ᱮ ᱢᱮᱱᱟ ᱜᱚᱢᱠᱮ? ᱢᱩᱪᱟᱹᱫ ᱨᱮ ᱡᱟᱦᱟᱸ ᱠᱟᱛᱷᱟ ᱟᱹᱞᱤᱧ ᱢᱮᱢᱮᱱ ᱥᱟᱱᱟᱭᱮᱫ ᱞᱤᱧᱟᱹ, ᱱᱚᱰᱮ ᱠᱷᱚᱱᱟᱜ A to Z ᱡᱟᱦᱟᱸ ᱛᱤᱱᱟᱹᱜ ᱥᱩᱠᱨᱤ ᱤᱫᱤ ᱠᱟᱛᱮᱫ, ᱛᱟᱛᱮ ᱢᱮᱰᱤᱥᱤᱱ ᱵᱮᱱ ᱞᱟᱹᱭ ᱠᱮᱫ, ᱯᱷᱤᱰ ᱵᱮᱱ ᱞᱟᱹᱭ ᱠᱮᱫ, ᱥᱟᱱᱟᱢ ᱞᱮᱠᱟᱱ ᱢᱮᱱᱴᱮᱱᱮᱱᱥ ᱡᱮ ᱠᱳᱱᱳ ᱱᱚᱰᱮ ᱠᱷᱚᱱ ᱥᱟᱱᱟᱢᱟᱜ ᱠᱚ ᱧᱟᱢ ᱫᱟᱲᱮᱭᱟᱜᱼᱟ ᱫᱤᱥᱚᱢ ᱦᱚᱲ ᱠᱚ᱾ ᱮᱠᱫᱚᱢ, ᱱᱚᱰᱮ ᱠᱷᱚᱱ ᱡᱚᱛᱚ ᱨᱚᱠᱚᱢ ᱜᱮ ᱥᱩᱵᱤᱫᱷᱟ ᱫᱚᱦᱚ ᱦᱩᱭᱩᱜ ᱠᱟᱱᱟ, ᱦᱟᱯᱮᱱ ᱫᱤᱱ ᱨᱮ ᱠᱚᱨᱟᱣ ᱦᱩᱭᱩᱜᱼᱟ ᱮᱵᱷᱮᱞᱮᱵᱮᱞ ᱟᱨᱠᱤ, ᱡᱮᱢᱚᱱ ᱢᱮᱰᱤᱥᱤᱱ ᱠᱷᱚᱱ ᱮᱦᱚᱵ ᱠᱟᱛᱮ, ᱯᱤᱜᱽᱞᱮᱴ ᱠᱷᱚᱱ ᱮᱦᱚᱵ ᱠᱟᱛᱮ, ᱛᱟᱨᱯᱚᱨᱮ ᱯᱷᱤᱰ, ᱡᱮᱢᱚᱱ ᱱᱤᱭᱟᱹ ᱢᱩᱦᱩᱨᱛᱮ ᱦᱚᱸ ᱡᱷᱟᱲᱠᱷᱚᱸᱰ ᱠᱚᱨᱮ ᱯᱷᱤᱰ ᱥᱟᱯᱞᱟᱭ ᱥᱮᱱᱚᱜ ᱠᱟᱱᱟ ᱟᱨᱠᱤ, ᱱᱚᱸᱰᱮ ᱠᱷᱚᱱ ᱯᱷᱤᱰ ᱠᱚ ᱦᱤᱡᱩᱜ, ᱢᱟᱱᱮ ᱤᱫᱤᱭ ᱫᱟᱠᱚ, ᱵᱟ ᱱᱚᱸᱰᱮ ᱠᱷᱚᱱ ᱱᱤᱡᱮᱨᱟᱜ ᱜᱟᱹᱰᱤ ᱛᱮ ᱟᱨᱠᱤ ᱠᱩᱞ ᱦᱩᱭᱩᱜ ᱠᱟᱱᱟ ᱡᱷᱟᱲᱠᱷᱚᱸᱰ ᱠᱚᱨᱮ᱾ ᱛᱟᱨᱯᱚᱨᱮ ᱟᱞᱟᱫᱟ ᱟᱞᱟᱫᱟ ᱰᱤᱥᱴᱨᱤᱠ ᱠᱚᱨᱮ ᱡᱮᱢᱚᱱ ᱢᱮᱰᱤᱥᱤᱱ ᱠᱚᱦᱚᱸ ᱠᱚ ᱦᱤᱡᱩᱜ ᱠᱟᱱᱟ, ᱮᱴᱟᱜ ᱰᱤᱥᱴᱨᱤᱠ ᱠᱷᱚᱱ ᱤᱫᱤᱭ ᱛᱟᱦᱮᱱᱟᱠᱚ ᱢᱮᱰᱤᱥᱤᱱ ᱠᱚ᱾ ᱛᱚ ᱮᱨᱯᱚᱨ ᱦᱟᱯᱮᱱ ᱫᱤᱱ ᱨᱮ ᱡᱮᱢᱚᱱ ᱡᱮ ᱢᱮᱰᱤᱥᱤᱱ ᱠᱚᱨᱮᱱᱟᱜ ᱦᱚᱸ ᱡᱮᱢᱚᱱ ᱱᱚᱸᱰᱮ ᱠᱷᱚᱱ ᱦᱳᱢ ᱰᱮᱞᱤᱵᱷᱟᱨᱤ ᱠᱚᱨᱟᱣ ᱦᱩᱭᱩᱜᱼᱟ, ᱯᱤᱜᱽᱞᱮᱴ ᱠᱚᱦᱚᱸ ᱦᱳᱢ ᱰᱮᱞᱤᱵᱷᱟᱨᱤ, ᱚᱰᱟᱨ ᱟᱠᱚ, ᱚᱱᱞᱟᱭᱤᱱ ᱛᱮᱠᱚ ᱚᱰᱟᱨᱟ᱾ ᱦᱟᱯᱮᱱ ᱫᱤᱱ ᱨᱮ ᱡᱮᱢᱚᱱ ᱠᱟᱴᱤᱝ ᱡᱤᱞ, ᱡᱮᱠᱳᱱᱳ ᱨᱮ ᱡᱤᱞ ᱨᱮᱱᱟᱜ ᱦᱚᱸ ᱢᱤᱫᱴᱮᱱ ᱡᱟᱦᱟᱸ ᱤ-ᱠᱚᱢᱟᱨᱥ ᱵᱤᱡᱽᱱᱮᱥ ᱨᱮᱱᱟᱜ ᱦᱚᱸ ᱪᱤᱱᱛᱟᱹ ᱵᱷᱟᱵᱽᱱᱟ ᱠᱚᱨᱟᱣ ᱦᱩᱭ ᱠᱟᱱᱟ, ᱡᱮ ᱚᱰᱟᱨ ᱞᱮᱠᱷᱟᱱ ᱦᱚᱸ ᱡᱤᱞ ᱜᱮᱫ ᱠᱟᱛᱮ ᱚᱲᱟᱜ ᱨᱮ ᱯᱳᱸᱪᱷᱟᱜᱼᱟ᱾ ᱟᱭᱢᱟ ᱥᱟᱨᱦᱟᱣ᱾ ᱢᱟᱱᱮ ᱡᱟᱦᱟᱸ ᱛᱤᱱᱟᱹᱜ ᱛᱮᱦᱮᱧᱟᱜ ᱡᱟᱦᱟᱸ ᱟᱸᱡᱚᱢ ᱠᱮᱜᱼᱟ ᱯᱮ, ᱢᱚᱴᱟᱢᱩᱴᱤ ᱯᱮ ᱵᱩᱡᱽ ᱫᱟᱲᱮᱭᱟᱫᱟ ᱦᱚᱯᱚᱱ ᱛᱤᱱᱟᱹᱜ ᱜᱟᱱ ᱫᱟᱢ ᱦᱩᱭ ᱫᱟᱲᱮᱭᱟᱜᱼᱟ, ᱢᱤᱫᱴᱮᱱ ᱠᱨᱚᱥ ᱠᱚᱨᱟ ᱡᱟᱦᱟᱸᱭ ᱯᱷᱤᱢᱮᱞ ᱠᱟᱱᱟᱭ, ᱩᱱᱤ ᱛᱤᱱᱟᱹᱜ ᱜᱟᱱᱮ ᱫᱟᱢ ᱫᱟᱲᱮᱭᱟᱜᱼᱟ᱾ ᱛᱚ ᱥᱟᱱᱟᱢ ᱫᱤᱥᱚᱢ ᱦᱚᱲ ᱠᱚ, ᱱᱚᱰᱮ ᱡᱟᱦᱟᱸ ᱵᱚᱱ ᱧᱮᱞᱮᱜᱼᱟ ᱱᱚᱣᱟ ᱠᱷᱮᱨᱣᱟᱞ ᱠᱚᱣᱟᱜ ᱰᱮᱨᱟ ᱨᱮ, ᱱᱚᱰᱮ ᱟᱭᱢᱟ ᱜᱟᱱ ᱦᱚᱲ ᱠᱚ ᱥᱮᱴᱮᱨᱚᱜ ᱠᱟᱱᱟ᱾ ᱥᱮᱨ, আপনার পরিচয়টা একটু বলবেন। আমি প্রশান্ত প্রামাণিক, বিটেক ফার্মওয়ালা, যে জিরগালের যে ফার্ম আছে, এই ফার্মের শুরুর থেকে আর কি আমরা সব রকম এখানে বিভিন্ন কাজের সাথে যুক্ত, ম্যানেজমেন্টের সাথে যুক্ত। তো আমার যেটা বলার সমস্ত মানুষের কাছে বা যারা এই চ্যানেল দেখছেন বা দেখবেন, যে একজন শিক্ষিত আদিবাসী ছেলে তার নিজের প্রচেষ্টাতে একটা নতুন ধরনের ইউনিক একটা উদ্যোগ তৈরি করেছে, যে উদ্যোগটা আমরা সমস্ত পশ্চিমবাংলার বিভিন্ন প্রান্তে, বিশেষ করে আদিবাসী, পিছিয়ে পড়া, সেই জায়গাতে এই ধরনের উদ্যোগ যাতে আরও তৈরি হয়। বর্তমান সময়ে চাকরি বাকরির কম, অথচ পড়াশোনা শিক্ষিত ছেলেরা অনেক আছে, সেই জায়গায় তারা দিশা পাচ্ছে না যে কী করব। সেইখানে একটা নতুন ধরনের দিশা দেখানোর জন্যে চিরগালের কাছ থেকে আমরা একটা উদ্যোগ পাচ্ছি, একটা ইন্সপিরেশন পাচ্ছি যে নিজের পায়ে নিজের উদ্যোগে একটা পিগ ফার্ম বা বিভিন্ন ফার্মিংয়ের মধ্য দিয়েও স্বনির্ভর হওয়া যায়। তাহলে আগামী দিনে আরও অন্যান্য জায়গার আদিবাসী এবং পিছিয়ে পড়া মানুষ তারা নিজেদের আর্থিকভাবে স্বনির্ভর করবে এবং আগামী দিনে চলার পথে তারা এগিয়ে যাবে, এটাই আমরা আশা করছি এবং সেই বার্তাটাই আমরা মানুষের কাছে দিতে চাইছি। ᱚᱥᱚᱝᱠᱷᱚ ᱫᱷᱚᱱᱱᱚᱵᱟᱫ᱾ ᱯᱨᱚᱥᱟᱱᱛᱚ ᱯᱚᱨᱟᱢᱟᱱᱤᱠ ᱢᱚᱦᱟᱥᱚᱭ ᱮᱠᱷᱟᱱᱮ ᱪᱷᱤᱞᱮᱱ ᱩᱯᱚᱥᱛᱷᱤᱛ᱾ ᱟᱨ ᱱᱚᱝᱠᱟᱱᱟᱜ ᱡᱟᱦᱟᱸ ᱠᱚ ᱵᱮᱥᱤᱠ ᱱᱚᱞᱮᱡᱽ ᱯᱮ ᱵᱩᱡᱽ ᱠᱮᱫ ᱜᱮᱭᱟ, ᱥᱟᱶᱛᱮ ᱥᱟᱱᱟᱢ ᱞᱮᱠᱟᱱᱟᱜ ᱵᱟᱲᱟᱭ ᱞᱟᱹᱜᱤᱫ ᱱᱚᱣᱟ ᱠᱚᱱᱴᱟᱠᱴ ᱱᱟᱢᱵᱟᱨ ᱨᱮ ᱡᱳᱜᱟᱡᱳᱜᱽ ᱛᱟᱵᱚᱱ ᱯᱮ᱾ ᱱᱩᱭ ᱟᱵᱚᱨᱮᱱ ᱢᱟᱱᱚᱛᱟᱱ ᱪᱤᱨᱜᱟᱹᱞ ᱴᱩᱰᱩ ᱜᱚᱢᱠᱮᱭᱟᱜ ᱥᱮ ᱟᱡᱨᱮᱱ ᱡᱟᱦᱟᱸᱭ ᱡᱟᱱᱟᱢ ᱵᱟᱵᱟ ᱠᱟᱱ ᱛᱟᱭᱟᱭ, ᱢᱮᱱᱫᱚ ᱢᱟᱱᱚᱛᱟᱱ ᱡᱤᱛᱮᱱ ᱴᱩᱰᱩ ᱜᱚᱢᱠᱮᱭᱟᱜ ᱱᱟᱢᱵᱟᱨ ᱨᱮ ᱡᱳᱜᱟᱡᱳᱜᱽ ᱛᱟᱵᱚᱱ ᱯᱮ, ᱥᱟᱱᱟᱢ ᱞᱮᱠᱟᱱᱟᱜ ᱰᱤᱴᱮᱞᱥ ᱯᱮ ᱧᱟᱢᱟ᱾ ᱟᱨ ᱱᱚᱣᱟ ᱡᱟᱭᱜᱟ ᱨᱮ ᱦᱤᱡᱩᱜ ᱛᱟᱵᱚᱱ ᱯᱮ, ᱫᱮᱞᱟ ᱢᱤᱫ ᱚᱲᱟᱜ ᱨᱮᱱ ᱦᱚᱲ ᱞᱮᱠᱟ ᱥᱟᱱᱟᱢ ᱞᱮᱠᱟᱱᱟᱜ ᱠᱟᱛᱷᱟ ᱮᱯᱮᱢ ᱪᱟᱯᱟᱞ ᱠᱟᱛᱮᱫ ᱟᱵᱚ ᱢᱟᱲᱟᱝ ᱥᱮᱫ ᱵᱚᱱ ᱞᱟᱦᱟᱜ ᱢᱟ, ᱟᱞᱚ ᱵᱚᱱ ᱛᱟᱦᱮᱱ ᱢᱟ ᱛᱟᱭᱱᱚᱢ ᱨᱮ ᱟᱹᱫᱤᱵᱟᱹᱥᱤ᱾